ᱥᱟᱱᱟᱢ ᱠᱚᱜᱮ ᱡᱚᱦᱟᱨ᱾ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ ᱟᱯᱮ ᱠᱚ ᱛᱟᱞᱟᱨᱮ᱾ ᱟᱫᱚ ᱛᱮᱦᱮᱧ ᱫᱚ ᱵᱤᱱᱛᱤ ᱜᱩᱨᱩ ᱞᱚᱵᱟ ᱢᱩᱨᱢᱩ ᱮᱥᱠᱟᱨ ᱥᱩᱢᱩᱝ ᱫᱚ ᱵᱟᱝᱟ, ᱟᱭᱟᱜ ᱪᱟᱹᱣᱨᱤᱭᱟᱹ ᱢᱮᱞᱟ ᱨᱮ ᱟᱡᱨᱮᱱ ᱪᱮᱞᱟ ᱠᱚᱲᱟ ᱠᱚ ᱟᱛᱮ ᱞᱮ ᱥᱚᱦᱚᱨ ᱥᱮᱴᱮᱨ ᱟᱠᱟᱱᱟ᱾ ᱟᱭᱟᱜ ᱪᱟᱹᱣᱨᱤᱭᱟᱹ ᱢᱮᱞᱟ ᱨᱮᱜᱮ ᱞᱮ ᱫᱩᱲᱩᱵ ᱟᱠᱟᱱᱟ ᱱᱟᱜ ᱠᱷᱟᱱ᱾ ᱟᱫᱚ ᱢᱤᱫ ᱢᱤᱫ ᱛᱮ ᱩᱯᱨᱩᱢ ᱞᱟᱹᱭ ᱞᱮᱜᱮ᱾ ᱦᱳᱭ᱾ ᱦᱮᱸ᱾ ᱟᱫᱚ ᱫᱟᱫᱟ ᱧᱩᱛᱩᱢ? ᱢᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱪᱷᱳᱴᱩᱞᱟᱞ ᱦᱮᱢᱵᱨᱚᱢ, ᱟᱹᱛᱩ ᱫᱚ ᱨᱟᱝᱜᱟᱢᱟᱹᱴᱤᱭᱟᱹ, ᱯᱚᱥᱪᱤᱢ ᱢᱮᱫᱤᱱᱯᱩᱨ, ᱡᱮᱞᱟ ᱡᱷᱟᱲᱜᱨᱟᱢ᱾ ᱟᱪᱪᱷᱟ, ᱱᱚᱛᱮ ᱨᱮ ᱫᱟᱫᱟ ᱢᱮᱱᱟᱭ ᱛᱟᱵᱚᱱᱟ᱾ ᱵᱟᱹᱡᱩᱱ ᱫᱟ, ᱢᱟ ᱩᱯᱨᱩᱢ ᱠᱟᱹᱴᱤᱡ ᱞᱟᱹᱭ ᱛᱟᱢ ᱠᱷᱟᱴᱚ ᱢᱟᱪᱷᱟ᱾ ᱤᱧ ᱫᱚ ᱜᱳᱨᱟᱪᱟᱸᱫᱽ ᱦᱮᱢᱵᱨᱚᱢ, ᱟᱹᱛᱩ ᱫᱚ ᱨᱚᱛᱚᱱ, ᱡᱮᱞᱟ ᱡᱷᱟᱲᱜᱨᱟᱢ, ᱵᱤᱱᱯᱩᱨ ᱛᱷᱟᱱᱟ᱾ ᱟᱪᱪᱷᱟ, ᱟᱪᱪᱷᱟ᱾ ᱟᱪᱪᱷᱟ, ᱱᱚᱛᱮ ᱨᱮ ᱵᱚᱭᱦᱟ ᱢᱮᱱᱟᱭ ᱛᱟᱵᱚᱱᱟ᱾ ᱤᱧᱟᱹᱜ ᱧᱩᱛᱩᱢ ᱫᱚ ᱰᱤᱵᱩ ᱢᱩᱨᱢᱩ, ᱟᱹᱛᱩ ᱫᱚ ᱥᱟᱞᱩᱠᱰᱚᱵᱟ ᱟᱨ ᱯᱳᱥᱴ ᱵᱤᱱᱯᱩᱨ, ᱡᱮᱞᱟ ᱡᱷᱟᱲᱜᱨᱟᱢ᱾ ᱱᱩᱭ ᱢᱟ ᱡᱚᱛᱚ ᱯᱮ ᱴᱷᱟᱹᱣᱠᱟᱹᱭᱟ᱾ ᱦᱳᱭ, ᱤᱧ ᱫᱚ ᱱᱟᱦᱟᱜ ᱡᱚᱛᱚ ᱜᱮ᱾ ᱢᱤᱥᱴᱟᱨ ᱰᱷᱮᱬᱮ᱾ ᱦᱳᱭ, ᱟᱭᱟᱜ ᱢᱚᱪᱟ ᱠᱷᱚᱱ ᱵᱚᱱ ᱟᱸᱡᱚᱢ ᱛᱟᱭᱟ ᱧᱩᱛᱩᱢ᱾ ᱦᱳᱭ, ᱟᱫᱚ ᱤᱧᱟᱹᱜ ᱧᱩᱛᱩᱢ ᱫᱚ ᱱᱟᱦᱟᱜ ᱦᱚᱯᱱᱟ ᱥᱚᱨᱮᱱ, ᱟᱫᱚ ᱫᱤᱥᱚᱢ ᱨᱮ ᱱᱟᱦᱟᱜ ᱢᱤᱥᱴᱟᱨ ᱰᱷᱮᱬᱮ ᱢᱮᱱᱛᱮ ᱠᱚ ᱩᱨᱩᱢᱤᱧᱟ᱾ ᱦᱮᱸ᱾ ᱟᱫᱚ ᱟᱹᱛᱩ ᱫᱚ ᱱᱟᱦᱟᱜ ᱢᱤᱱᱫᱤᱱᱤ ᱮᱱᱛᱮ᱾ ᱤᱧ ᱫᱚ ᱞᱚᱵᱟ ᱢᱩᱨᱢᱩ ᱤᱡ ᱥᱤᱨᱟᱹ ᱪᱮᱞᱟ ᱠᱟᱹᱱᱟᱹᱧ᱾ ᱟᱪᱪᱷᱟ᱾ ᱤᱧ ᱦᱚᱸ ᱞᱚᱵᱟ ᱜᱩᱨᱩ ᱤᱡ ᱜᱮ ᱪᱮᱞᱟ ᱠᱟᱱ ᱜᱤᱭᱟᱹᱧ᱾ ᱦᱮᱸ, ᱧᱩᱛᱩᱢ? ᱧᱩᱛᱩᱢ ᱫᱚ ᱪᱷᱟᱹᱠᱩ ᱢᱟᱱᱰᱤ᱾ ᱟᱪᱪᱷᱟ, ᱟᱹᱛᱩ? ᱟᱹᱛᱩ ᱢᱮᱫᱽᱱᱤ᱾ ᱢᱮᱫᱽᱱᱤ, ᱟᱪᱪᱷᱟ᱾ ᱟᱨ ᱠᱷᱟᱱ ᱱᱩᱭ ᱫᱚᱵᱚ ᱩᱨᱩᱢ ᱟᱠᱟᱫᱮ ᱜᱮᱭᱟ, ᱦᱮᱸ, ᱦᱮᱸ, ᱦᱮᱸ᱾ ᱵᱤᱱᱛᱤ ᱜᱩᱨᱩ ᱞᱚᱵᱟ ᱢᱩᱨᱢᱩ, ᱡᱟᱦᱟᱸ ᱫᱚ ᱫᱤᱱᱟᱹᱢ ᱫᱤᱱ ᱵᱚ ᱧᱮᱞᱮᱫ ᱜᱮᱭᱟ ᱟᱨ ᱵᱤᱦᱟᱨ, ᱵᱮᱝᱜᱚᱞ, ᱩᱲᱤᱥᱥᱟ ᱜᱚᱴᱟᱭ ᱥᱟᱸᱜᱷᱟᱨᱮᱫ ᱜᱮᱭᱟ ᱥᱟᱶᱛᱟ ᱟᱹᱜᱩ ᱠᱟᱛᱮ᱾ ᱟᱫᱚ ᱛᱮᱦᱮᱧ ᱫᱚ ᱠᱷᱟᱱ ᱟᱹᱰᱤ ᱢᱤᱫᱴᱟᱝ ᱜᱟᱞᱢᱟᱨᱟᱣ ᱨᱮᱵᱚ ᱦᱮᱡ ᱟᱠᱟᱱᱟ ᱱᱚᱝᱠᱟ, ᱱᱤᱭᱟᱹ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱨᱮᱜᱮ ᱢᱤᱫᱴᱟᱝ ᱵᱷᱤᱰᱤᱭᱳ ᱯᱳᱥᱴ ᱞᱮᱱᱟ, ᱥᱠᱨᱤᱱ ᱨᱮ ᱧᱮᱞᱚᱜ ᱠᱟᱱᱟ ᱠᱷᱟᱱ ᱚᱱᱟ ᱵᱷᱤᱰᱤᱭᱳ ᱨᱮᱱᱟᱜ ᱛᱷᱟᱢᱵᱮᱞ ᱛᱮᱫ᱾ ᱟᱫᱚ ᱚᱱᱟ ᱫᱚ ᱵᱟᱨ ᱦᱟᱹᱴᱤᱧ ᱛᱮ ᱦᱟᱹᱴᱤᱧ ᱞᱮᱱ ᱛᱟᱦᱮᱸᱜᱼᱟ, ᱯᱟᱨᱴ 1, ᱯᱟᱨᱴ 2᱾ ᱟᱫᱚ ᱚᱱᱟ ᱫᱚ ᱛᱟᱦᱮᱸ ᱠᱟᱱᱟ ᱠᱷᱟᱱ ᱟᱵᱚ ᱥᱟᱶᱛᱟ ᱨᱮᱱᱟᱜ ᱱᱟᱱᱟ ᱦᱩᱱᱟᱹᱨ ᱠᱩᱠᱞᱤ ᱛᱮᱞᱟ ᱥᱟᱶᱛᱮ ᱥᱮᱴᱮᱨ ᱛᱟᱦᱮᱸ ᱠᱟᱱᱟ ᱚᱱᱟ ᱠᱩᱠᱞᱤ ᱛᱮᱞᱟ ᱨᱮ ᱜᱟᱞᱚᱪ ᱟᱠᱷᱲᱟ ᱨᱤᱱᱤᱡ ᱫᱤᱯᱚᱠ ᱦᱮᱢᱵᱨᱚᱢ᱾ ᱫᱤᱯᱚᱠ ᱦᱮᱢᱵᱨᱚᱢ᱾ ᱫᱤᱯᱚᱠ ᱦᱮᱢᱵᱨᱚᱢ ᱥᱟᱶ ᱠᱩᱠᱞᱤ ᱨᱚᱯᱚᱲ, ᱚᱱᱮ ᱚᱱᱟ ᱵᱷᱤᱰᱤᱭᱳ ᱱᱟᱜ ᱠᱷᱟᱱ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱨᱮᱜᱮ ᱯᱳᱥᱴ ᱞᱮᱱᱟ᱾ ᱟᱫᱚ ᱚᱱᱟ ᱨᱮᱱᱟᱜ ᱚᱱᱟ ᱠᱚᱢᱮᱱᱴ ᱛᱟᱞᱟ ᱛᱮᱜᱮ ᱱᱟᱜ ᱠᱷᱟᱱ ᱛᱮᱦᱮᱧᱟᱜ ᱱᱚᱣᱟ ᱜᱟᱞᱢᱟᱨᱟᱣ ᱫᱚ ᱟᱹᱰᱤᱜᱟᱱ ᱧᱮᱧᱮᱞᱤᱭᱟᱹ ᱵᱚᱭᱦᱟ ᱠᱚᱜᱮ ᱱᱟᱦᱟᱜ ᱯᱮ ᱠᱚᱢᱮᱱᱴ ᱟᱠᱟᱫ ᱛᱟᱵᱚᱱᱟ᱾ ᱟᱹᱛᱷᱟᱹᱣᱲᱤ ᱧᱚᱜ ᱟᱹᱰᱤᱜᱟᱱ ᱯᱮ ᱨᱚᱲ ᱠᱟᱫᱟ ᱡᱮ ᱵᱟᱝ ᱱᱩᱭ ᱫᱚ ᱵᱚᱠᱟ ᱜᱩᱨᱩ, ᱠᱚᱠᱞᱚ ᱜᱩᱨᱩ, ᱦᱟᱺᱰᱤ ᱵᱟᱧᱪᱟᱣ ᱜᱩᱨᱩ᱾ ᱦᱮᱸ, ᱦᱟᱺᱰᱤ ᱵᱟᱠᱷᱨᱟ ᱛᱮ ᱠᱷᱟᱱ ᱱᱚᱝᱠᱟᱱᱟᱜ ᱜᱟᱞᱢᱟᱨᱟᱣ ᱛᱟᱦᱮᱸ ᱠᱟᱱᱟ ᱚᱱᱟ ᱵᱷᱤᱰᱤᱭᱳᱥ ᱨᱮ᱾ ᱟᱫᱚ ᱛᱮᱦᱮᱧ ᱱᱟᱜ ᱠᱷᱟᱱ ᱴᱷᱤᱠ ᱜᱮᱭᱟ, ᱚᱱᱟ ᱦᱚᱸ ᱦᱟᱸᱜ ᱠᱷᱟᱱ ᱜᱩᱨᱩ ᱵᱟᱵᱟ ᱫᱚ ᱡᱟᱹᱱᱤᱡ ᱠᱷᱟᱱ ᱵᱟᱭ ᱟᱹᱲᱤᱥᱚᱜ ᱠᱟᱱᱟ, ᱢᱟᱹᱱ ᱥᱟᱞᱟᱜ ᱜᱮ ᱚᱱᱟ ᱠᱚᱫᱚᱭ ᱟᱛᱟᱝ ᱫᱟᱨᱟᱢ ᱫᱟ ᱡᱟᱹᱱᱤᱡ ᱠᱷᱟᱱ, ᱥᱮ ᱪᱮᱫ? ᱵᱟᱝ, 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 ᱚᱱᱟ ᱫᱚ ᱟᱹᱲᱤᱥ ᱫᱚ ᱪᱮᱫ ᱦᱚᱸ ᱵᱟᱝ ᱠᱟᱱᱟ, ᱱᱚᱣᱟ ᱫᱚ ᱢᱟᱹᱱ ᱜᱮ ᱠᱟᱱᱟ᱾ ᱦᱳᱭ, ᱦᱳᱭ᱾ ᱟᱫᱚ ᱱᱚᱰᱮ ᱟᱨ ᱢᱤᱫᱴᱟᱝ ᱠᱟᱛᱷᱟᱧ ᱞᱟᱹᱭ ᱜᱚᱫᱟ᱾ ᱤᱧ ᱢᱟ ᱱᱟᱦᱟᱜ ᱜᱩᱨᱩ ᱢᱮᱱᱛᱮ ᱫᱚ ᱵᱟᱹᱧ ᱞᱟᱹᱭᱚᱜ ᱠᱟᱱᱟ ᱛᱚ᱾ ᱦᱳᱭ, ᱦᱳᱭ᱾ ᱟᱫᱚ ᱱᱟᱦᱟᱜ ᱟᱵᱚᱨᱮᱱ ᱢᱟᱨᱮ ᱜᱩᱨᱩ ᱠᱚ ᱥᱮᱫᱟᱭ ᱡᱟᱦᱟᱸ ᱠᱚ ᱠᱟᱹᱢᱤ ᱞᱮᱫ ᱫᱚ, ᱢᱟᱱᱮ ᱵᱤᱱᱛᱤ ᱞᱮᱫᱟ ᱠᱚ, ᱵᱟᱸᱠᱷᱮᱲ ᱞᱮᱫᱟ ᱠᱚ, ᱥᱮᱨᱮᱧ ᱞᱮᱫᱟ ᱠᱚ᱾ ᱟᱫᱚ ᱩᱱᱠᱩ ᱠᱚᱣᱟᱜ ᱧᱮᱞ ᱥᱮᱬᱟ, ᱟᱸᱡᱚᱢ ᱥᱮᱬᱟ ᱛᱮ ᱟᱯᱱᱟᱨ ᱦᱚᱸ, ᱢᱟᱱᱮ ᱟᱵᱚ ᱦᱚᱸ ᱚᱱᱟ ᱠᱚᱵᱚᱱ ᱫᱤᱥᱚᱢ ᱨᱮᱵᱚᱱ ᱠᱟᱹᱢᱤ ᱠᱟᱱ ᱛᱟᱦᱮᱸᱫ᱾ ᱠᱟᱱᱟ᱾ ᱟᱫᱚ ᱚᱱᱟ ᱠᱟᱹᱢᱤ ᱧᱮᱞ ᱠᱟᱛᱮ ᱜᱮ ᱡᱟᱦᱟᱸᱭ ᱵᱟᱝ ᱡᱟᱦᱟᱸᱭ ᱜᱩᱨᱩ ᱠᱚ ᱞᱟᱹᱭ ᱠᱟᱫᱟ᱾ ᱦᱳᱭ, ᱦᱳᱭ᱾ ᱵᱟᱠᱷᱟᱱ ᱤᱧ ᱛᱮᱫᱚ ᱜᱩᱨᱩ ᱫᱩᱧ ᱵᱟᱝ ᱠᱟᱱᱟ, ᱤᱠᱟᱹᱧ ᱛᱟᱵᱚᱱ ᱟᱯᱮ᱾ ᱟᱪᱪᱷᱟ, ᱟᱪᱪᱷᱟ᱾ ᱛᱚ ᱮᱱᱠᱷᱟᱱ ᱚᱱᱟ ᱠᱚᱢᱮᱱᱴ ᱜᱮ ᱱᱟᱜ ᱠᱷᱟᱱ ᱛᱮᱦᱮᱧ ᱫᱚ ᱧᱩᱛᱩᱢ ᱫᱚ ᱵᱟᱵᱚ ᱩᱪᱷᱟᱹᱱᱟ, ᱵᱟᱠᱷᱟᱱ ᱡᱟᱣ ᱫᱚ ᱠᱩᱠᱞᱤ ᱛᱮᱞᱟ ᱟᱠᱷᱲᱟ ᱨᱮ ᱱᱟᱜ ᱠᱷᱟᱱ ᱥᱮ ᱜᱟᱞᱢᱟᱨᱟᱣ ᱨᱮ ᱧᱩᱛᱩᱢ ᱠᱚ ᱩᱪᱷᱟᱹᱱᱚᱜ ᱜᱮᱭᱟ᱾ ᱟᱫᱚ ᱛᱮᱦᱮᱧ ᱫᱚ ᱱᱟᱜ ᱠᱷᱟᱱ ᱧᱩᱛᱩᱢ ᱫᱚ ᱵᱟᱵᱚ ᱩᱪᱷᱟᱹᱱᱟ, ᱡᱟᱥᱴ ᱯᱚᱭᱮᱱᱴ ᱨᱮᱵᱚ ᱦᱤᱡᱩᱜᱼᱟ᱾ ᱱᱚᱣᱟ ᱡᱟᱦᱟᱸ ᱠᱚᱢᱮᱱᱴ ᱨᱮ, ᱠᱚᱢᱮᱱᱴ ᱫᱚ ᱱᱚᱝᱠᱟ ᱠᱷᱟᱱ ᱛᱟᱦᱮᱸ ᱠᱟᱱᱟ ᱡᱮ, ᱟᱪᱪᱷᱟ ᱜᱩᱨᱩ ᱵᱟᱵᱟ, ᱢᱤᱫᱴᱟᱝ ᱜᱤᱫᱽᱨᱟᱹ ᱪᱚᱰᱚᱨ ᱥᱟᱨᱮᱡ ᱦᱟᱺᱰᱤ ᱧᱩ ᱦᱚᱪᱚ ᱞᱮᱠᱷᱟᱱ, ᱧᱩ ᱦᱚᱪᱚ ᱠᱤ ᱵᱷᱟᱜᱮᱭᱟ? ᱟᱨ ᱡᱩᱫᱤ ᱵᱷᱟᱜᱮᱭᱟ, ᱛᱚᱵᱮ ᱠᱷᱟᱱ ᱩᱱᱤ ᱜᱤᱫᱽᱨᱟᱹ ᱫᱚ ᱦᱟᱺᱰᱤ ᱧᱩ ᱫᱚᱭ ᱥᱮᱬᱟᱭ ᱜᱮᱭᱟ 100%᱾ ᱟᱯᱮ ᱞᱮᱠᱟᱱ ᱚᱵᱩᱡᱽ ᱢᱟᱹᱱᱢᱤ ᱠᱷᱟᱹᱛᱤᱨ ᱛᱮᱜᱮ ᱱᱚᱣᱟ ᱥᱟᱶᱛᱟ ᱫᱚ ᱰᱤᱝ ᱰᱟᱹᱵᱩᱨᱚᱜ ᱠᱟᱱᱟ᱾ ᱱᱚᱜᱼᱚ ᱱᱟ ᱵᱟᱠᱷᱨᱟ ᱛᱮ ᱛᱮᱦᱮᱧ ᱜᱩᱨᱩ ᱵᱟᱵᱟ ᱟᱢ ᱪᱮᱫ ᱮᱢ ᱢᱮᱱ ᱛᱟᱵᱚᱱᱟ ᱱᱚᱜᱼᱚ ᱱᱟ ᱠᱚᱢᱮᱱᱴ ᱛᱟᱞᱟᱛᱮ? ᱵᱟᱝ, ᱟᱹᱰᱤ ᱱᱟᱯᱟᱭ ᱠᱟᱛᱷᱟ ᱱᱚᱣᱟ᱾ ᱟᱹᱰᱤ ᱱᱟᱯᱟᱭ ᱠᱟᱛᱷᱟ, ᱟᱹᱰᱤ ᱨᱟᱹᱥᱠᱟᱹ᱾ ᱡᱟᱦᱟᱸᱭ ᱵᱚᱭᱦᱟ ᱠᱚ ᱱᱚᱣᱟ ᱠᱚᱠᱚ ᱠᱚᱢᱮᱱᱴ ᱠᱟᱫᱟ, ᱩᱱᱠᱩ ᱟᱵᱚ ᱥᱮᱫ ᱠᱷᱚᱱ ᱟᱹᱰᱤ ᱟᱹᱰᱤ ᱥᱟᱨᱦᱟᱣ᱾ ᱥᱟᱨᱦᱟᱣ ᱜᱮ᱾ ᱟᱫᱚ ᱛᱮᱦᱮᱧ ᱡᱟᱦᱟᱸ ᱱᱟᱦᱟᱜ ᱱᱤᱡᱮ ᱦᱟᱺᱰᱤ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱱᱚᱣᱟ ᱫᱚ ᱱᱤᱡᱮᱨᱟᱜ ᱟᱵᱤᱥᱠᱟᱨ ᱦᱚᱸ ᱵᱟᱝ ᱠᱟᱱᱟ, ᱟᱨ ᱱᱤᱡᱮᱨᱟᱜ ᱟᱭᱰᱤᱭᱟ ᱦᱚᱸ ᱵᱟᱝ ᱠᱟᱱᱟ, ᱜᱚᱵᱮᱥᱚᱱᱟ ᱦᱚᱸ ᱵᱟᱝ ᱠᱟᱱᱟ᱾ ᱱᱚᱣᱟ ᱫᱚ ᱫᱤᱥᱚᱢ ᱨᱮᱱ ᱜᱩᱨᱩ ᱠᱚᱣᱟᱜ ᱥᱮ ᱦᱟᱯᱲᱟᱢ ᱠᱚᱣᱟᱜ ᱠᱟᱛᱷᱟ ᱧᱮᱞ ᱟᱨ ᱟᱸᱡᱚᱢ ᱠᱟᱛᱮ ᱜᱮ ᱞᱟᱹᱭ ᱦᱩᱭᱩᱜ ᱠᱟᱱᱟ᱾ ᱪᱮᱫ ᱧᱮᱞᱚᱜ ᱠᱟᱱᱟ, ᱪᱮᱫ ᱟᱸᱡᱚᱢᱚᱜ ᱠᱟᱱᱟ? ᱟᱵᱚ ᱵᱚᱱ ᱧᱮᱞ ᱟᱠᱟᱫᱟ ᱡᱮ ᱟᱵᱚᱨᱮᱱ ᱦᱚᱲ ᱦᱟᱺᱰᱤ ᱯᱟᱹᱣᱨᱟᱹ ᱟᱹᱛᱷᱟᱹᱲᱤ ᱠᱚ ᱧᱩ ᱞᱮᱠᱷᱟᱱ ᱵᱩᱞᱩᱜ ᱠᱟᱱᱟ ᱠᱚ᱾ ᱟᱨ ᱟᱵᱚ ᱥᱚᱢᱟᱡᱽ ᱨᱮ ᱦᱟᱺᱰᱤ ᱫᱚᱵᱚᱱ ᱵᱚᱸᱜᱟᱭᱟ᱾ ᱵᱚᱸᱜᱟᱭᱟᱵᱚᱱ, ᱦᱳᱭ᱾ ᱵᱚᱸᱜᱟᱭᱟᱵᱚᱱ᱾ ᱱᱚᱣᱟ ᱫᱚ ᱥᱮᱫᱟᱭ ᱠᱷᱚᱱ ᱵᱚᱱ ᱧᱮᱞ ᱟᱹᱜᱩ ᱠᱟᱫᱟ, ᱱᱤᱛᱚᱜ ᱦᱚᱸ ᱪᱟᱞᱟᱜ ᱠᱟᱱ ᱜᱮᱭᱟ᱾ ᱟᱫᱚ ᱱᱚᱣᱟ ᱨᱮ ᱢᱤᱫ ᱵᱟᱨ ᱜᱚᱢᱠᱮ ᱥᱮ ᱜᱩᱨᱩ ᱵᱟᱵᱟ ᱠᱚ ᱥᱮ ᱯᱨᱮᱥᱤᱰᱮᱱᱴ ᱠᱚᱠᱚ ᱞᱟᱹᱭᱮᱫ ᱛᱟᱵᱚᱱᱟ ᱡᱮ ᱦᱟᱺᱰᱤ ᱫᱚ ᱴᱳᱴᱟᱞ ᱪᱚᱰᱚᱨ ᱫᱚ ᱵᱚᱱᱫᱚ ᱦᱩᱭᱩᱜᱼᱟ᱾ ᱟᱫᱚ ᱱᱚᱣᱟ ᱤᱧ ᱦᱟᱸᱜ ᱤᱧ ᱵᱤᱪᱟᱹᱨ ᱠᱮᱫᱟ ᱥᱮ ᱟᱵᱚ ᱵᱚᱱ ᱜᱟᱞᱢᱟᱨᱟᱣ ᱠᱮᱫᱟ ᱡᱮ ᱡᱟᱦᱟᱸ ᱪᱚᱰᱚᱨ ᱥᱟᱨᱮᱡ ᱦᱟᱺᱰᱤ, ᱚᱱᱟ ᱧᱩ ᱛᱮᱫᱚ ᱵᱟᱠᱚ ᱵᱩᱞᱩᱜᱼᱟ᱾ ᱪᱮᱫᱟᱜ ᱵᱟᱠᱚ ᱵᱩᱞᱩᱜᱼᱟ? ᱪᱚᱰᱚᱨ ᱦᱟᱺᱰᱤ ᱢᱟ ᱫᱤᱱᱟᱹᱢ ᱢᱟ ᱵᱟᱵᱚᱱ ᱫᱚᱦᱚ ᱫᱟᱲᱮᱭᱟᱜ ᱠᱟᱱᱟ ᱥᱮ᱾ ᱵᱟᱝᱟ᱾ ᱚᱱᱟ ᱫᱚ ᱡᱟᱦᱟᱸ ᱛᱤᱥ ᱨᱮᱵᱚᱱ ᱫᱚᱦᱚᱭᱟ᱾ ᱟᱨ ᱚᱱᱟ ᱦᱟᱺᱰᱤ ᱫᱚᱦᱚ ᱞᱟᱹᱜᱤᱫ ᱫᱚ ᱟᱹᱰᱤ ᱢᱟᱱᱮ ᱦᱟᱨᱠᱮᱛ ᱦᱩᱭᱩᱜᱼᱟ᱾ ᱱᱟᱣᱟ ᱴᱩᱠᱩᱡ ᱠᱤᱨᱤᱧ ᱟᱹᱜᱩ ᱦᱩᱭᱩᱜᱼᱟ, ᱚᱲᱟᱜ ᱯᱷᱟᱨᱪᱟ ᱦᱩᱭᱩᱜᱼᱟ, ᱜᱮᱸᱫᱟᱜ ᱛᱤᱠᱤ ᱥᱚᱵᱚᱫ ᱦᱩᱭᱩᱜᱼᱟ, ᱩᱠᱷᱩᱲ ᱨᱮ ᱪᱟᱣᱞᱮ ᱵᱮᱱᱟᱣ ᱦᱩᱭᱩᱜᱼᱟ, ᱨᱮᱸᱜᱮᱡ ᱛᱮ ᱛᱩᱯᱩ ᱯᱷᱟᱨᱪᱟ ᱠᱟᱛᱮ ᱛᱤᱠᱤ ᱥᱚᱵᱚᱫ ᱞᱩᱜᱽᱲᱤ ᱛᱮ ᱯᱟᱞᱟᱴ ᱠᱟᱛᱮ ᱫᱚᱦᱚ ᱦᱩᱭᱩᱜᱼᱟ᱾ ᱟᱨ ᱚᱱᱟ ᱦᱟᱺᱰᱤ ᱫᱚ ᱟᱹᱣᱨᱤ ᱪᱟᱞᱟ ᱨᱮ, ᱢᱟᱱᱮ ᱪᱟᱞᱟ ᱞᱮᱠᱷᱟᱱ ᱦᱟᱺᱰᱤ ᱦᱩᱭᱩᱜᱼᱟ, ᱟᱵᱚ ᱫᱚᱵᱚᱱ ᱵᱚᱸᱜᱟᱭᱟ ᱡᱷᱟᱨ ᱫᱟᱜ᱾ ᱡᱷᱟᱨ ᱫᱟᱜ᱾ ᱡᱷᱟᱨ ᱫᱟᱜ, ᱢᱟᱱᱮ ᱡᱟᱦᱟᱸ ᱵᱟᱝ ᱪᱟᱞᱟ ᱠᱟᱛᱮ ᱡᱟᱦᱟᱸ ᱡᱷᱟᱨ ᱛᱮᱫ ᱩᱰᱩᱠᱚᱜᱼᱟ, ᱚᱱᱟ ᱡᱷᱟᱨ ᱫᱟᱜ ᱵᱚᱱ ᱵᱚᱸᱜᱟᱭᱟ᱾ ᱟᱫᱚ ᱚᱱᱟ ᱞᱮᱠᱟᱛᱮ ᱡᱮ ᱦᱟᱺᱰᱤ ᱡᱩᱫᱤ ᱪᱚᱰᱚᱨ ᱵᱚᱱ ᱵᱚᱱᱫᱚᱭᱟ, ᱟᱵᱚᱣᱟᱜ ᱢᱤᱫᱴᱟᱝ ᱢᱤᱫ ᱯᱟᱦᱴᱟ ᱩᱯᱨᱩᱢ ᱟᱫᱚᱜᱼᱟ᱾ ᱟᱪᱪᱷᱟ᱾ ᱚᱱᱟᱛᱮ ᱡᱟᱦᱟᱸᱭ ᱟᱯᱱᱟᱨ ᱫᱚ ᱪᱤᱞᱤ ᱜᱩᱨᱩ ᱠᱟᱱᱟᱢ? ᱱᱚᱰᱮᱧ ᱫᱤᱥᱟᱹ ᱜᱚᱫᱮᱭᱟ ᱟᱵᱚᱭᱤᱡ ᱡᱟᱦᱟᱸᱭ ᱡᱚᱛᱚ ᱠᱷᱚᱱ ᱯᱚᱱᱰᱤᱛ ᱨᱚᱜᱷᱩᱱᱟᱛᱷ ᱢᱩᱨᱢᱩ, ᱱᱚᱣᱟ ᱫᱚ ᱠᱟᱛᱷᱟ ᱫᱚ ᱵᱟᱭ ᱨᱚᱲ ᱠᱟᱫᱟ, ᱢᱟᱱᱛᱟᱨ ᱠᱟᱱ ᱛᱟᱭᱟ᱾ ᱡᱮ ᱫᱷᱚᱨᱚᱢ ᱨᱮᱱᱟᱜ ᱦᱟᱺᱰᱤ ᱧᱩ ᱫᱚᱵᱚᱱ ᱧᱩᱭ ᱜᱮ, ᱡᱚᱠᱷᱟ ᱡᱟᱹᱱᱤᱡ ᱨᱟᱱ ᱞᱮᱠᱟ ᱧᱩ ᱜᱮ ᱵᱩᱜᱤᱭᱟ᱾ ᱫᱷᱚᱨᱚᱢ ᱨᱮᱱᱟᱜ ᱦᱟᱺᱰᱤ ᱧᱩ ᱫᱚᱵᱚᱱ ᱧᱩᱭ ᱜᱮ, ᱡᱚᱠᱷᱟ ᱡᱟᱹᱱᱤᱡ ᱨᱟᱱ ᱞᱮᱠᱟ ᱧᱩ ᱜᱮ ᱵᱩᱜᱤᱭᱟ᱾ ᱟᱹᱛᱷᱟᱹᱲ ᱧᱩ ᱫᱚ ᱮᱱᱠᱷᱟᱱ ᱦᱚᱲᱢᱚ ᱨᱮ ᱡᱤᱣᱤ ᱨᱮ ᱵᱤᱥ ᱞᱮᱠᱟᱭ ᱠᱟᱹᱢᱤᱭᱟ᱾ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱠᱟᱱᱟ᱾ ᱛᱟᱦᱞᱮ ᱯᱚᱱᱰᱤᱛ ᱨᱚᱜᱷᱩᱱᱟᱛᱷ ᱢᱩᱨᱢᱩ ᱡᱮ ᱱᱚᱣᱟᱭ ᱞᱟᱹᱭ ᱠᱟᱫᱟ, ᱛᱟᱦᱞᱮ ᱱᱩᱭ ᱫᱚ ᱪᱮᱫ ᱧᱩᱛᱩᱢ ᱠᱟᱛᱮ ᱵᱚᱱ ᱢᱟᱹᱱᱮᱭᱟ? ᱱᱚᱣᱟᱴᱟᱜ ᱫᱤᱥᱚᱢ ᱦᱚᱲ ᱴᱷᱮᱱ ᱤᱧᱟᱹᱜ ᱠᱩᱠᱞᱤ, ᱥᱮ ᱪᱮᱫ ᱞᱟᱹᱭ ᱫᱟᱢ ᱥᱮ ᱵᱟᱝ? ᱱᱚᱣᱟ ᱫᱚ ᱟᱹᱰᱤ ᱱᱟᱯᱟᱭ ᱜᱮ᱾ ᱱᱚᱣᱟ ᱫᱚ ᱜᱩᱨᱩ ᱵᱟᱵᱟᱭ ᱢᱮᱱ ᱠᱟᱫᱟ ᱥᱮ, ᱤᱧ ᱫᱚ ᱩᱱᱤᱭᱟᱜ ᱞᱟᱹᱭ ᱥᱮᱬᱟ ᱟᱸᱡᱚᱢ ᱛᱮ ᱞᱟᱹᱭ ᱟᱠᱟᱫ ᱛᱟᱵᱚᱱᱟᱹᱧ᱾ ᱮᱵᱚᱝ ᱚᱱᱟ ᱠᱚᱠᱞᱚ ᱜᱩᱨᱩ ᱢᱮᱱᱛᱮ ᱥᱚᱱᱢᱟᱱᱤᱧ ᱧᱟᱢ ᱠᱮᱫᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱛᱟᱦᱞᱮ ᱩᱱᱤ ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱠᱟᱫᱟ, ᱫᱚᱦᱲᱟᱭᱮᱫ ᱛᱟᱵᱚᱱᱟᱹᱧ ᱚᱱᱟ ᱠᱟᱛᱷᱟ ᱜᱮ, ᱩᱱᱤ ᱡᱮ ᱢᱮᱱ ᱠᱟᱫᱟ ᱡᱮ ᱫᱷᱚᱨᱚᱢ ᱨᱮᱱᱟᱜ ᱦᱟᱺᱰᱤ ᱧᱩ ᱫᱚᱵᱚᱱ ᱧᱩᱭ ᱜᱮ, ᱟᱨ ᱱᱚᱰᱮ ᱡᱟᱦᱟᱸ ᱴᱷᱮᱱ ᱢᱮᱱᱟᱜᱼᱟ ᱡᱮ ᱫᱷᱚᱨᱚᱢ ᱨᱮᱱᱟᱜ ᱦᱟᱺᱰᱤ ᱫᱚ ᱵᱟᱝ ᱠᱟᱱᱟ, ᱚᱱᱠᱟ ᱢᱮᱱᱟᱜᱼᱟ ᱥᱮ? ᱦᱮᱸ, ᱦᱮᱸ᱾ ᱫᱷᱚᱨᱚᱢ ᱨᱮᱱᱟᱜ ᱦᱟᱺᱰᱤ ᱵᱟᱝ ᱠᱟᱱᱟ᱾ ᱛᱟᱦᱞᱮ ᱩᱱᱤ ᱡᱮ ᱯᱚᱱᱰᱤᱛ ᱨᱚᱜᱷᱩᱱᱟᱛᱷ ᱢᱩᱨᱢᱩ ᱫᱷᱚᱨᱚᱢ ᱢᱮᱱᱛᱮ ᱞᱟᱹᱭ ᱠᱟᱫᱟ, ᱫᱷᱚᱨᱚᱢ ᱨᱮᱱᱟᱜ ᱦᱟᱺᱰᱤ ᱧᱩ ᱫᱚᱵᱚᱱ ᱧᱩᱭ ᱜᱮ, ᱛᱟᱦᱞᱮ ᱩᱱᱤ ᱢᱤᱫᱴᱟᱝ ᱞᱟᱹᱭ ᱛᱟᱵᱚᱱ ᱯᱮ, ᱩᱱᱤ ᱫᱚ ᱪᱤᱞᱤ ᱜᱩᱨᱩ ᱠᱟᱱᱟᱭ? ᱟᱪᱪᱷᱟ, ᱟᱪᱪᱷᱟ᱾ ᱟᱫᱚ ᱟᱨ ᱱᱚᱣᱟ ᱚᱸᱰᱮ ᱦᱟᱸᱜ ᱠᱷᱟᱱ ᱱᱚᱝᱠᱟ ᱦᱚᱸ ᱦᱟᱸᱜ ᱠᱷᱟᱱ ᱟᱨᱦᱚᱸ ᱠᱚᱢᱮᱱᱴ ᱦᱮᱡ ᱟᱠᱟᱱᱟ, ᱜᱩᱨᱩ ᱵᱟᱵᱟ, ᱦᱟᱺᱰᱤ ᱨᱮᱱᱟᱜ ᱱᱟᱜᱟᱢ ᱵᱟᱢ ᱵᱟᱲᱟᱭᱟ, ᱦᱟᱺᱰᱤ ᱵᱟᱢ ᱵᱟᱰᱟᱭᱟ, ᱦᱟᱺᱰᱤ ᱫᱚ ᱛᱤᱥ ᱦᱚᱸ ᱫᱷᱚᱨᱚᱢ ᱨᱮᱱᱟᱜ ᱫᱚ ᱵᱟᱝ ᱦᱩᱭ ᱫᱟᱲᱮᱭᱟᱜᱼᱟ᱾ ᱦᱳᱭ᱾ ᱦᱟᱺᱰᱤ ᱫᱚ ᱫᱷᱚᱨᱚᱢ ᱨᱮᱱᱟᱜ ᱡᱤᱱᱤᱥ ᱫᱚ ᱵᱟᱝ ᱠᱟᱱᱟ᱾ ᱦᱟᱺᱰᱤ ᱨᱮᱱᱟᱜ ᱡᱚᱛᱷᱟᱛ ᱱᱟᱜᱟᱢ ᱵᱟᱰᱟᱭ ᱞᱮᱢ, ᱤᱱᱟᱹ ᱛᱟᱭᱚᱢ ᱦᱟᱺᱰᱤ ᱨᱮᱱᱟᱜ ᱠᱟᱛᱷᱟᱢ ᱨᱚᱲᱟ᱾ ᱟᱨ ᱟᱢ ᱞᱮᱠᱟᱱ ᱠᱚᱠᱨᱚ ᱜᱩᱨᱩ ᱜᱮ ᱦᱟᱺᱰᱤ ᱦᱟᱺᱰᱤ ᱠᱚ ᱞᱟᱹᱭ ᱵᱟᱲᱟᱭᱟ᱾ ᱟᱫᱚ ᱚᱱᱟ ᱛᱮᱜᱮ ᱚᱱᱮ ᱯᱚᱱᱰᱤᱛ ᱜᱩᱨᱩ ᱜᱚᱢᱠᱮᱭᱟᱜ ᱠᱟᱛᱷᱟᱧ ᱞᱟᱹᱭ ᱠᱮᱫᱟ, ᱦᱳᱭ᱾ ᱦᱳᱭ᱾ ᱟᱨ ᱡᱩᱫᱤ ᱚᱱᱟ ᱯᱚᱱᱰᱤᱛ ᱨᱚᱜᱷᱩᱱᱟᱛᱷ ᱢᱩᱨᱢᱩ ᱚᱱᱟ ᱠᱟᱛᱷᱟ ᱵᱟᱭ ᱨᱚᱲ ᱠᱟᱫᱟ, ᱦᱳᱭ᱾ ᱱᱚᱣᱟ ᱦᱚᱸ ᱠᱚᱢᱮᱱᱴ ᱨᱮ ᱞᱟᱹᱭ ᱛᱟᱵᱚᱱ ᱯᱮ ᱡᱮ ᱱᱚᱣᱟ ᱫᱚ ᱮᱲᱮ ᱠᱟᱛᱷᱟᱢ ᱞᱟᱹᱭ ᱠᱮᱫᱟ᱾ ᱦᱮᱸ, ᱤᱧ ᱛᱚ ᱦᱟᱸᱜ ᱩᱱᱟᱹᱜ ᱚᱞᱚᱜ ᱯᱟᱲᱦᱟᱣ ᱠᱚ ᱵᱟᱹᱧ ᱵᱟᱲᱟᱭᱟ ᱥᱮ᱾ ᱦᱚᱸ, ᱦᱚᱸ᱾ ᱢᱤᱫᱩᱱ ᱠᱚᱨᱮ ᱯᱚᱛᱚᱵ ᱨᱮᱦᱚᱸᱧ ᱧᱮᱞ ᱟᱠᱟᱫ ᱜᱮᱭᱟ ᱱᱟᱦᱟᱜ, ᱟᱫᱚ ᱱᱤᱛᱚᱜ ᱫᱚ ᱚᱱᱟ ᱯᱨᱤᱥᱴᱷᱟ ᱴᱟᱜ ᱠᱟᱛᱷᱟᱧ ᱞᱟᱹᱭᱟ ᱱᱟᱦᱟᱜ, ᱡᱮ ᱱᱚᱣᱟ ᱵᱳᱭ ᱨᱤᱧ ᱧᱮᱞ ᱟᱠᱟᱫᱟ ᱥᱮ ᱱᱚᱣᱟ ᱯᱚᱛᱚᱵ ᱨᱤᱧ ᱧᱮᱞ ᱟᱠᱟᱫᱟ᱾ ᱛᱚ ᱚᱱᱟ ᱢᱟᱲᱟᱝ ᱨᱮ ᱠᱚᱢᱮᱱᱴ ᱞᱮᱯᱮ ᱡᱮ ᱚᱱᱟ ᱫᱚ ᱜᱩᱨᱩ ᱜᱚᱢᱠᱮ ᱠᱟᱛᱷᱟ ᱫᱚ ᱵᱟᱝ ᱠᱟᱱᱟ᱾ ᱦᱳᱭ᱾ ᱥᱮ ᱪᱮᱫ ᱮᱢ ᱞᱟᱹᱭᱫᱟ ᱫᱟᱫᱟ? ᱦᱳᱭ, ᱦᱳᱭ᱾ ᱡᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱞᱟᱹᱭ ᱠᱟᱫᱟ ᱡᱮ ᱫᱷᱚᱨᱚᱢ ᱨᱮᱱᱟᱜ ᱦᱟᱺᱰᱤ ᱧᱩ ᱫᱚᱵᱚᱱ ᱧᱩᱭ ᱜᱮ, ᱪᱚᱠᱷᱟ ᱡᱟᱹᱱᱤᱡ ᱨᱟᱱ ᱞᱮᱠᱟ ᱧᱩ ᱜᱮ ᱵᱩᱜᱤᱭᱟ, ᱱᱚᱣᱟ ᱫᱚ ᱩᱱᱤᱭᱟᱜ ᱠᱟᱛᱷᱟ ᱠᱟᱱᱟ ᱥᱮ ᱵᱟᱝ ᱠᱟᱱᱟ? ᱡᱩᱫᱤ ᱩᱱᱤᱭᱟᱜ ᱠᱟᱛᱷᱟ ᱠᱟᱱᱟ, ᱛᱟᱦᱚᱞᱮ ᱫᱷᱚᱨᱚᱢ ᱨᱮᱱᱟᱜ ᱦᱟᱺᱰᱤ ᱚᱱᱟ ᱣᱟᱨᱰ ᱮ ᱵᱮᱵᱚᱦᱟᱨ ᱟᱠᱟᱫᱟ᱾ ᱩᱱᱤ ᱨᱚᱲ ᱠᱟᱫᱟ ᱡᱮ ᱨᱚᱲ ᱫᱷᱚᱨᱚᱢ ᱨᱮᱱᱟᱜ ᱦᱟᱺᱰᱤ ᱠᱟᱱᱟ ᱢᱮᱱᱛᱮ᱾ ᱦᱳᱭ᱾ ᱟᱪᱪᱷᱟ᱾ ᱛᱟᱦᱚᱞᱮ ᱩᱱᱤ ᱪᱤᱞᱤ ᱵᱚᱱ ᱢᱮᱛᱟᱭᱟ? ᱱᱚᱣᱟ ᱛᱤᱧᱟᱹᱜ ᱠᱩᱠᱞᱤ᱾ ᱟᱫᱚ ᱱᱚᱰᱮ ᱱᱟᱦᱟᱜ, ᱟᱫᱚ ᱱᱤᱛᱚᱜ ᱫᱚ ᱱᱚᱜᱼᱚᱭ ᱢᱳᱵᱟᱭᱤᱞ ᱡᱩᱜᱽ ᱛᱚ, ᱟᱨ ᱫᱤᱥᱚᱢ ᱦᱚᱲ ᱠᱚ ᱠᱷᱚᱡᱚᱜ ᱠᱟᱱᱟ, ᱠᱩᱠᱞᱤ ᱠᱚ ᱮᱢ ᱮᱫᱟ, ᱛᱟᱦᱚᱞᱮ ᱱᱚᱣᱟ ᱨᱮᱵᱚᱱ ᱮᱢ ᱞᱮᱠᱷᱟᱱ ᱟᱹᱰᱤ ᱦᱚᱲ ᱠᱚ ᱟᱸᱡᱚᱢᱟ᱾ ᱦᱳᱭ, ᱦᱳᱭ᱾ ᱟᱫᱚ ᱠᱮᱣ ᱠᱮᱣ ᱫᱚᱠᱚ ᱠᱩᱥᱤᱭᱟᱜ ᱠᱟᱱᱟ, ᱠᱮᱣ ᱠᱮᱣ ᱫᱚᱠᱚ ᱟᱹᱲᱤᱥᱟᱜ ᱠᱟᱱᱟ᱾ ᱦᱩᱭᱩᱜ ᱜᱮᱭᱟ, ᱡᱟᱦᱟᱸ ᱠᱚ ᱵᱟᱵᱚᱱ ᱜᱟᱱ ᱫᱟ ᱚᱱᱟ ᱫᱚᱠᱚ ᱟᱹᱲᱤᱥᱟᱜ ᱠᱟᱱᱟ᱾ ᱟᱫᱚ ᱡᱟᱦᱟᱸ ᱠᱚ ᱵᱟᱵᱚᱱ ᱜᱟᱱ ᱫᱟ ᱚᱱᱟ ᱫᱚ ᱟᱵᱚ ᱵᱚᱱ ᱥᱮᱬᱟᱭᱟ᱾ ᱦᱳᱭ, ᱦᱳᱭ᱾ ᱥᱮ ᱪᱮᱫ ᱮᱢ ᱞᱟᱹᱭᱫᱟ ᱢᱤᱥᱴᱟᱨ ᱰᱷᱮᱬᱮ? ᱦᱮᱸ? ᱱᱚᱣᱟ ᱫᱚ ᱠᱟᱛᱷᱟ ᱠᱟᱱ ᱜᱮᱭᱟ᱾ ᱟᱵᱚ ᱫᱚ ᱵᱷᱩᱞ ᱪᱮᱫᱟᱜ ᱵᱚᱱ ᱞᱟᱹᱭᱟ? ᱦᱳᱭ᱾ ᱵᱟᱝ ᱵᱟᱲᱟᱭ ᱛᱮ ᱚᱱᱟ ᱫᱚᱞᱮ ᱞᱟᱹᱭ ᱟᱠᱟᱫᱟ, ᱛᱟᱦᱚᱞᱮ ᱚᱱᱟ ᱨᱮᱱᱟᱜ ᱡᱚᱛᱷᱟᱛ ᱟᱞᱮ ᱞᱟᱹᱭ ᱟᱞᱮ ᱯᱮ᱾ ᱦᱮᱸ, ᱦᱮᱸ᱾ ᱟᱫᱚ ᱱᱚᱰᱮ ᱫᱚ, ᱦᱳᱭ, ᱠᱩᱠᱞᱤ᱾ ᱟᱫᱚ ᱱᱚᱰᱮ ᱫᱚ ᱟᱵᱚ ᱫᱚᱵᱚᱱ ᱞᱟᱹᱭ ᱠᱟᱫᱟ ᱡᱮ ᱪᱚᱰᱚᱨ ᱥᱟᱨᱮᱡ ᱦᱟᱺᱰᱤ ᱫᱚ ᱜᱤᱫᱽᱨᱟᱹ ᱠᱚᱫᱚ ᱵᱟᱠᱚ ᱧᱩᱭᱟ᱾ ᱟᱵᱚᱣᱟᱜ ᱥᱟᱶᱛᱟ ᱛᱟᱞᱟᱨᱮ ᱢᱤᱫᱴᱟᱝ ᱠᱚᱲᱟ ᱜᱤᱫᱽᱨᱟᱹ ᱦᱟᱺᱰᱤ ᱧᱩ ᱨᱮᱱᱟᱜ ᱯᱟᱨᱢᱤᱥᱚᱱ ᱫᱚ ᱢᱚᱴᱟᱢᱩᱴᱤ ᱧᱟᱢ ᱮᱫᱟᱭ ᱵᱟᱯᱞᱟ ᱛᱟᱭᱱᱚᱢ᱾ ᱵᱟᱯᱞᱟ ᱛᱟᱭᱱᱚᱢ ᱡᱚᱠᱷᱚᱱ ᱠᱚ ᱯᱟᱹᱦᱲᱟᱹ ᱛᱟᱭᱟ, ᱦᱟᱺᱰᱤ ᱠᱚ ᱪᱚᱰᱚᱨ ᱦᱚᱪᱚᱭᱮᱭᱟ, ᱩᱱ ᱦᱤᱞᱳᱜ ᱠᱚ ᱢᱮᱛᱟᱭᱟ, "ᱢᱟ ᱠᱟᱹᱡ ᱪᱩᱞᱩᱝ ᱨᱮᱦᱚᱸ ᱧᱩᱭ ᱢᱮ᱾" ᱛᱟᱦᱚᱞᱮ ᱱᱚᱣᱟ ᱫᱚ ᱦᱟᱱᱟ ᱦᱟᱱᱟ ᱠᱟᱛᱷᱟ ᱨᱮ ᱦᱤᱡᱩᱜ ᱠᱟᱱᱟ ᱡᱮ ᱵᱟᱯᱞᱟ ᱠᱷᱟᱹᱛᱤᱨ ᱜᱮ ᱱᱚᱣᱟ ᱦᱟᱺᱰᱤ ᱪᱚᱞ ᱫᱚ᱾ ᱟᱫᱚ ᱱᱚᱰᱮ ᱡᱟᱦᱟᱸ ᱦᱟᱺᱰᱤ ᱨᱮᱱᱟᱜ ᱱᱟᱜᱟᱢ ᱵᱟᱵᱚᱱ ᱵᱟᱰᱟᱭᱟ, ᱛᱟᱦᱚᱞᱮ ᱟᱵᱚ ᱛᱤᱥ ᱢᱚᱴᱷᱮ ᱵᱚᱱ ᱠᱚᱭ ᱡᱚᱝᱟ? ᱦᱳᱭ᱾ ᱦᱟᱺᱰᱤ ᱨᱮᱱᱟᱜ ᱱᱟᱜᱟᱢ᱾ ᱱᱟᱜᱟᱢ, ᱦᱳᱭ᱾ ᱱᱤᱛᱚᱜ ᱫᱷᱟᱹᱨᱤᱡ ᱡᱟᱦᱟᱸ ᱧᱟᱢ ᱟᱠᱟᱱᱟ, ᱚᱱᱟ ᱫᱚ ᱦᱟᱸᱜ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱫᱚᱦᱚ ᱟᱠᱟᱫᱟ ᱦᱟᱺᱰᱤ ᱥᱟᱜᱟᱫ ᱪᱟᱞ ᱨᱮ, ᱮᱵᱚᱝ ᱚᱱᱟ ᱫᱚ ᱟᱹᱭᱩᱨ ᱟᱠᱟᱫ ᱠᱤᱱᱟ ᱢᱟᱨᱟᱝ ᱵᱩᱨᱩ᱾ ᱱᱚᱣᱟ ᱫᱚ ᱡᱚᱢᱥᱤᱢ ᱵᱤᱱᱛᱤ ᱨᱮᱵᱚᱱ ᱟᱸᱡᱚᱢ ᱟᱠᱟᱫᱟ᱾ ᱟᱫᱚ ᱡᱚᱢᱥᱤᱢ ᱵᱤᱱᱛᱤ ᱦᱚᱸ ᱟᱹᱰᱤ ᱠᱚ ᱠᱚᱢᱮᱱᱴ ᱟᱠᱟᱫᱟ, ᱟᱹᱰᱤ ᱡᱟᱭᱜᱟ ᱨᱮ ᱠᱚ ᱢᱮᱨᱚᱢ ᱡᱚᱢ ᱥᱮ ᱪᱮᱫ ᱚᱱᱠᱟ ᱠᱚ ᱞᱟᱹᱭ ᱟᱠᱟᱫ ᱜᱮᱭᱟ᱾ ᱟᱫᱚ ᱤᱧ ᱫᱩᱧ ᱵᱟᱲᱟᱭ ᱛᱟᱵᱚᱱᱟ ᱡᱮ ᱡᱚᱢᱥᱤᱢ ᱫᱚ ᱥᱟᱱᱛᱟᱲ ᱥᱟᱶ ᱢᱤᱫᱴᱟᱝ ᱵᱚᱸᱜᱟ ᱵᱩᱨᱩ ᱠᱟᱱᱟ, ᱟᱹᱰᱤ ᱢᱟᱨᱟᱝ ᱵᱚᱸᱜᱟ᱾ ᱮᱵᱚᱝ ᱡᱚᱢᱥᱤᱢ ᱵᱤᱱᱛᱤ ᱢᱮᱱᱛᱮ ᱢᱤᱫᱴᱟᱝ ᱵᱤᱱᱛᱤ ᱢᱮᱱᱟᱜᱼᱟ᱾ ᱚᱱᱟ ᱡᱚᱢᱥᱤᱢ ᱵᱤᱱᱛᱤ ᱨᱮ ᱦᱟᱺᱰᱤ ᱥᱤᱨᱡᱚᱱ ᱨᱮᱱᱟᱜ ᱠᱟᱛᱷᱟ ᱢᱮᱱᱟᱜᱼᱟ᱾ ᱟᱫᱚ ᱚᱱᱟ ᱡᱩᱫᱤ ᱦᱟᱸᱜ ᱵᱟᱝ ᱠᱟᱱᱟ, ᱛᱟᱦᱞᱮ ᱮᱴᱟᱜ ᱡᱟᱦᱟᱸᱭ ᱜᱚᱢᱠᱮ ᱞᱟᱹᱭ ᱠᱟᱱ, ᱩᱱᱤ ᱞᱟᱹᱭ ᱟᱵᱚᱱᱟᱭ ᱦᱟᱸᱜ ᱟᱵᱚ᱾ ᱦᱳᱭ, ᱦᱟᱺᱰᱤ ᱨᱮᱱᱟᱜ ᱱᱟᱜᱟᱢ᱾ ᱱᱟᱜᱟᱢ, ᱦᱳᱭ᱾ ᱟᱪᱪᱷᱟ, ᱟᱪᱪᱷᱟ᱾ ᱟᱪᱪᱷᱟ, ᱱᱚᱰᱮ ᱟᱠᱷᱟᱱ ᱟᱨᱦᱚᱸ ᱱᱚᱝᱠᱟ ᱠᱚ ᱨᱚᱲ ᱟᱠᱟᱫᱟ ᱡᱮ ᱟᱵᱚ ᱜᱮ ᱡᱩᱫᱤ ᱦᱟᱺᱰᱤ ᱜᱮ ᱡᱩᱫᱤ ᱟᱵᱚᱣᱟᱜ ᱫᱷᱚᱨᱚᱢ ᱨᱮᱱᱟᱜ ᱠᱟᱱᱟ ᱥᱮ ᱟᱵᱚᱣᱟᱜ ᱩᱯᱨᱩᱢ ᱠᱟᱱᱟ, ᱛᱟᱦᱚᱞᱮ ᱦᱟᱺᱰᱤ ᱴᱩᱠᱩᱡ ᱜᱮᱵᱚ ᱢᱟᱫᱽᱞᱤ ᱡᱚᱝᱟᱜᱼᱟ᱾ ᱦᱮᱸ᱾ ᱱᱚᱜᱼᱚ ᱱᱟ ᱵᱟᱠᱷᱨᱟ ᱟᱢ ᱪᱮᱫ ᱮᱢ ᱞᱟᱹᱭ ᱛᱟᱵᱚᱱᱟ? ᱦᱳᱭ, ᱟᱫᱚ ᱚᱱᱟ ᱦᱟᱸᱜ ᱚᱠᱟ ᱴᱷᱮᱱ, ᱚᱠᱟᱴᱟᱜ ᱵᱤᱱᱛᱤ ᱨᱮ ᱚᱱᱟ ᱢᱮᱱᱟᱜᱼᱟ ᱡᱮ ᱢᱟᱫᱽᱞᱤ ᱠᱟᱛᱷᱟ, ᱦᱮᱸ᱾ ᱚᱱᱟ ᱩᱱᱤ ᱞᱟᱹᱭ ᱞᱮᱠᱷᱟᱱ ᱚᱵᱚᱥᱥᱳᱭ ᱵᱚᱱ ᱢᱟᱫᱽᱞᱤᱭᱟ᱾ ᱦᱳᱭ, ᱵᱟᱝ, ᱟᱫᱚ ᱚᱱᱠᱟᱱᱟᱜ ᱠᱚ ᱚᱠᱟᱨᱮ ᱢᱮᱱᱟᱜᱼᱟ, ᱠᱷᱟᱱ ᱚᱱᱠᱟ ᱫᱚ ᱵᱟᱭ ᱨᱚᱲ ᱠᱟᱫᱟ᱾ ᱵᱟ, ᱟᱫᱚ ᱤᱧ ᱵᱟᱲᱟᱭ ᱦᱩᱭᱩᱜ ᱛᱟᱵᱚᱱᱟ ᱛᱚ᱾ ᱦᱳᱭ, ᱦᱳᱭ, ᱵᱟᱲᱟᱭ, ᱟᱪᱪᱷᱟ, ᱟᱪᱪᱷᱟ᱾ ᱩᱱᱤ ᱛᱚ ᱟᱡ ᱛᱮᱫᱚ ᱵᱟᱭ ᱢᱮᱱᱫᱟ᱾ ᱦᱳᱭ, ᱦᱳᱭ᱾ ᱟᱫᱚ ᱡᱟᱦᱟᱸ ᱨᱮᱜᱮ ᱧᱟᱢ ᱟᱠᱟᱫᱟᱭ᱾ ᱡᱟᱦᱟᱸ ᱨᱮᱜᱮ ᱧᱟᱢ ᱟᱠᱟᱫᱟᱭ ᱡᱮ ᱦᱟᱺᱰᱤ ᱫᱚᱠᱚ ᱢᱟᱫᱽᱞᱤᱭᱟ᱾ ᱥᱮ ᱪᱮᱫ ᱮᱢ ᱞᱟᱹᱭᱟ ᱜᱚᱢᱠᱮ? ᱚᱵᱚᱥᱥᱳᱭ ᱵᱚᱱ ᱢᱟᱫᱽᱞᱤᱭᱟ᱾ ᱢᱟᱫᱽᱞᱤ ᱵᱟᱲᱟ, ᱧᱮᱞ ᱵᱟᱲᱟ ᱟᱠᱟᱫ᱾ ᱧᱮᱞ ᱵᱟᱲᱟ ᱟᱠᱟᱫᱟ, ᱵᱟᱠᱷᱟᱱ ᱢᱮᱱᱟᱜ ᱛᱟᱵᱚᱱᱟ ᱚᱱᱟ ᱠᱚ, ᱚᱱᱟ ᱵᱟᱵᱚᱱ ᱵᱟᱲᱟᱭᱟ ᱛᱚ ᱦᱟᱸᱜ᱾ ᱵᱟᱵᱚᱱ ᱵᱟᱲᱟᱭᱟ᱾ ᱛᱟᱦᱞᱮ ᱚᱵᱚᱥᱥᱳᱭ ᱵᱚᱱ ᱚᱱᱟ ᱫᱤᱥᱚᱢ ᱦᱚᱲ ᱵᱚᱱ ᱞᱟᱹᱭ ᱟᱠᱚᱣᱟ ᱡᱮ ᱢᱟᱫᱽᱞᱤ ᱯᱮ, ᱟᱞᱮ ᱦᱚᱸᱞᱮ ᱢᱟᱫᱽᱞᱤᱭᱟ᱾ ᱦᱮᱸ ᱥᱮ ᱵᱟᱝ? ᱟᱫᱚ ᱱᱚᱰᱮ ᱱᱟᱦᱟᱜ ᱡᱮ ᱦᱟᱺᱰᱤ ᱜᱮ ᱮᱠᱢᱟᱛᱨᱚ ᱯᱚᱨᱤᱪᱤᱛᱤ ᱠᱟᱱᱟ, ᱚᱱᱟ ᱫᱚ ᱵᱟᱵᱚᱱ ᱞᱟᱹᱭ ᱫᱟ ᱛᱚ᱾ ᱦᱳᱭ᱾ ᱥᱮᱸᱫᱽᱨᱟ ᱢᱤᱫᱴᱟᱝ ᱯᱚᱨᱤᱪᱚᱭ ᱠᱟᱱᱟ᱾ ᱟᱵᱚᱣᱟᱜ ᱢᱟᱨᱟᱝᱵᱟ, ᱦᱚᱯᱚᱱᱵᱟ, ᱛᱟᱞᱟᱵᱟ ᱥᱟᱹᱜᱟᱹᱭ ᱡᱟᱦᱟᱸ, ᱚᱱᱟ ᱢᱤᱫᱴᱟᱝ ᱫᱷᱚᱨᱚᱢ ᱨᱮᱱᱟᱜ ᱩᱯᱨᱩᱢ ᱠᱟᱱ ᱛᱟᱵᱚᱱᱟ᱾ ᱟᱯᱜᱮ ᱵᱚᱸᱜᱟ ᱢᱤᱫᱴᱟᱝ ᱩᱯᱨᱩᱢ ᱠᱟᱱ ᱛᱟᱵᱚᱱᱟ᱾ ᱦᱳᱭ᱾ ᱡᱟᱦᱮᱨ ᱵᱚᱸᱜᱟ ᱢᱤᱫᱴᱟᱝ ᱩᱯᱨᱩᱢ ᱠᱟᱱ ᱛᱟᱵᱚᱱᱟ᱾ ᱟᱹᱰᱤ ᱟᱢᱫᱟ ᱩᱯᱨᱩᱢ ᱢᱮᱱᱟᱜ ᱛᱟᱵᱚᱱᱟ᱾ ᱮᱱᱮᱡ ᱥᱮᱨᱮᱧ, ᱞᱟᱠᱪᱟᱨ ᱢᱤᱫᱴᱟᱝ᱾ ᱛᱟᱦᱞᱮ ᱛᱩᱢᱫᱟᱜ ᱴᱟᱢᱟᱠ ᱫᱚ ᱟᱵᱚᱣᱟᱜ ᱞᱟᱠᱪᱟᱨ ᱠᱟᱱᱟ᱾ ᱛᱟᱦᱞᱮ ᱠᱤ ᱛᱩᱢᱫᱟᱜ ᱴᱟᱢᱟᱠ ᱜᱮ ᱥᱟᱨᱟᱫᱤᱱ ᱜᱩᱜᱩᱨ ᱜᱮᱵᱚᱱ ᱫᱚᱦᱚ ᱠᱟᱜᱼᱟ? ᱵᱟᱝᱟ᱾ ᱪᱮᱫᱟᱜ ᱵᱟᱝᱟ? ᱱᱚᱣᱟ ᱠᱤ ᱢᱟᱫᱽᱞᱤ ᱦᱩᱭᱩᱜ ᱛᱟᱵᱚᱱᱟ? ᱦᱳᱭ, ᱦᱳᱭ, ᱚᱱᱟᱴᱟᱜ ᱠᱟᱛᱷᱟ᱾ ᱚᱱᱮ ᱛᱚᱵᱮ ᱛᱚ ᱫᱷᱚᱨᱚᱢ ᱵᱚᱱ ᱯᱚᱨᱤᱪᱚᱭᱟ᱾ ᱦᱚᱸ᱾ ᱛᱟᱦᱞᱮ ᱟᱢ ᱫᱚ ᱚᱯᱷᱤᱥ ᱨᱮᱢ ᱪᱟᱹᱠᱨᱤ ᱨᱮᱦᱚᱸ ᱴᱟᱢᱟᱠ ᱜᱩᱜᱩ ᱠᱟᱜ ᱢᱮ, ᱦᱩᱲᱩ ᱤᱨᱮᱢ ᱪᱟᱞᱟᱜ ᱨᱮᱦᱚᱸ ᱴᱟᱢᱟᱠ ᱜᱩᱜᱩ ᱠᱟᱜ ᱢᱮ, ᱱᱚᱣᱟ ᱠᱟᱛᱷᱟ ᱯᱩᱨᱟᱹ ᱱᱚᱣᱟ ᱞᱟᱹᱭ ᱜᱟᱱᱚᱜᱼᱟ᱾ ᱦᱮᱸ, ᱢᱟᱫᱽᱞᱤ ᱡᱚᱝ ᱢᱮ᱾ ᱢᱟᱫᱽᱞᱤ ᱡᱚᱝ ᱢᱮ᱾ ᱩᱱᱤ ᱜᱚᱢᱠᱮᱭᱟᱜ ᱠᱟᱛᱷᱟ ᱞᱮᱠᱟ ᱛᱮᱫᱚ᱾ ᱦᱳᱭ, ᱦᱳᱭ, ᱦᱳᱭ᱾ ᱟᱪᱪᱷᱟ, ᱡᱟᱦᱟᱸ ᱞᱮᱠᱟᱭ ᱢᱮᱱᱮᱫ᱾ ᱛᱟᱦᱞᱮ ᱠᱚᱨᱟᱣ ᱟᱵᱚᱱ ᱚᱵᱚᱥᱥᱳᱭ, ᱡᱩᱫᱤ ᱚᱱᱟ ᱡᱚᱛᱷᱟᱛᱟᱜ ᱠᱟᱱ ᱠᱷᱟᱱ, ᱦᱮᱸ ᱥᱮ ᱵᱟᱝ? ᱦᱳᱭ᱾ ᱦᱟᱺᱰᱤ ᱴᱩᱠᱩᱡ ᱦᱚᱸᱵᱚᱱ ᱜᱩᱜᱩ ᱠᱟᱫᱟ, ᱟᱨ ᱴᱟᱢᱟᱠ ᱦᱚᱸᱵᱚᱱ ᱜᱩᱜᱩ ᱠᱟᱫᱟ᱾ ᱟᱨᱚ ᱪᱮᱫ ᱠᱚ ᱢᱮᱱᱟᱜ ᱛᱟᱵᱚᱱᱟ ᱦᱟᱸᱜ? ᱡᱮᱢᱚᱱ ᱦᱟᱴᱟᱜ ᱢᱮᱱᱟᱜ ᱛᱟᱵᱚᱱᱟ ᱛᱚ᱾ ᱟᱵᱚ ᱫᱚ ᱦᱟᱴᱟᱜ ᱛᱮᱵᱚᱱ ᱵᱚᱸᱜᱟᱜᱼᱟ ᱥᱮ? ᱱᱟᱭᱠᱮ ᱦᱟᱴᱟᱜ ᱦᱮᱨᱢᱮᱫ ᱛᱟᱵᱚᱱᱟ᱾ ᱛᱟᱦᱞᱮ ᱦᱟᱴᱟᱜ ᱫᱚ ᱵᱟᱢ ᱢᱟᱫᱽᱞᱤ ᱡᱚᱝᱟ? ᱫᱷᱚᱨᱚᱢ ᱨᱮᱱᱟᱜ ᱡᱟᱵᱚᱛᱤᱭᱚ ᱡᱩᱫᱤ ᱵᱚᱱ ᱢᱟᱫᱽᱞᱤ ᱠᱟᱜᱼᱟ, ᱛᱟᱦᱞᱮ ᱠᱷᱟᱱ ᱡᱟᱹᱱᱤᱡ ᱠᱷᱟᱱ ᱱᱩᱭ ᱜᱚᱢᱠᱮ ᱠᱩᱥᱤ ᱵᱩᱡᱷᱟᱹᱣᱟᱭ᱾ ᱦᱳᱭ᱾ ᱟᱫᱚ ᱚᱱᱟᱜᱮ ᱦᱟᱸᱜ ᱠᱷᱟᱱ ᱢᱟ ᱞᱟᱹᱭ ᱛᱚᱨᱟ ᱛᱟᱦᱮᱱ ᱠᱟᱱᱟ, ᱟᱯᱮ ᱦᱚᱸ ᱠᱟᱹᱴᱤᱡ ᱵᱤᱪᱟᱹᱨᱟ ᱛᱟᱵᱚᱱ ᱯᱮ ᱱᱚᱣᱟ ᱠᱟᱛᱷᱟ ᱠᱚ, ᱟᱨ ᱟᱨᱦᱚᱸ ᱠᱚᱢᱮᱱᱴ ᱛᱟᱞᱟᱛᱮ ᱢᱚᱴᱟᱢᱩᱴᱤ ᱞᱟᱹᱭ ᱛᱟᱵᱚᱱ ᱯᱮ᱾ ᱟᱫᱚ ᱱᱚᱰᱮ ᱦᱟᱸᱜ ᱠᱷᱟᱱ ᱟᱨᱦᱚᱸ ᱧᱮᱞ ᱟᱠᱟᱱᱟ ᱡᱮ ᱪᱷᱟᱹᱛᱤᱠ ᱠᱚ ᱦᱟᱸᱜ ᱠᱷᱟᱱ ᱛᱚᱣᱟ ᱠᱚ ᱵᱚᱸᱜᱟᱭ ᱜᱮᱭᱟ᱾ ᱦᱮᱸ᱾ ᱟᱫᱚ ᱚᱸᱰᱮ ᱫᱚ ᱵᱟᱝ ᱧᱮᱞ ᱠᱟᱱᱟ ᱡᱮ ᱪᱷᱟᱹᱛᱤᱠ ᱠᱚ ᱦᱟᱸᱜ ᱠᱷᱟᱱ ᱜᱟᱹᱭ ᱠᱚᱠᱚ ᱢᱟᱫᱽᱞᱤ ᱟᱠᱟᱫ ᱠᱚᱣᱟ ᱢᱮᱱᱛᱮ, ᱱᱚᱣᱟ ᱵᱟᱠᱷᱨᱟ ᱛᱮ ᱦᱟᱸᱜ ᱠᱷᱟᱱ ᱢᱤᱫ ᱵᱟᱨ ᱠᱟᱛᱷᱟ ᱞᱟᱹᱭ ᱛᱟᱵᱚᱱ ᱢᱮ ᱢᱟ᱾ ᱟᱫᱚ ᱢᱟ ᱰᱷᱮᱨ ᱟᱢ ᱜᱮ ᱪᱮᱫ ᱮᱢ ᱞᱟᱹᱭᱫᱟ? ᱩᱱᱠᱩ ᱵᱚᱱ ᱢᱮᱛᱟ ᱠᱚᱣᱟ ᱛᱟᱦᱚᱞᱮ ᱥᱮ ᱪᱮᱫ? ᱦᱳᱭ᱾ ᱟᱫᱚ ᱩᱱᱠᱩ ᱫᱚ ᱵᱟᱝ ᱠᱚ ᱧᱮᱞ ᱟᱠᱟᱱᱟ ᱛᱚ, ᱪᱮᱫᱟᱜ ᱥᱮ ᱩᱱᱠᱩᱣᱟᱜ ᱛᱚ ᱠᱷᱟᱱ ᱫᱷᱚᱨᱚᱢ ᱨᱮᱱᱟᱜ ᱯᱩᱡᱟᱹ ᱠᱟᱱ ᱛᱟᱠᱚᱣᱟ, ᱩᱱᱠᱩᱣᱟᱜ ᱫᱷᱚᱨᱚᱢ ᱨᱮᱱᱟᱜ ᱯᱩᱡᱟᱹ ᱠᱚᱨᱮ ᱦᱟᱸᱜ ᱠᱷᱟᱱ ᱛᱚᱣᱟ ᱠᱚ ᱵᱚᱸᱜᱟᱭᱟ, ᱦᱳᱭ᱾ ᱦᱳᱭ᱾ ᱦᱮᱸ ᱵᱟᱝ? ᱱᱚᱣᱟ ᱫᱚ ᱧᱮᱞ ᱟᱠᱟᱱᱟ, ᱵᱚᱸᱜᱟᱭ ᱫᱟᱠᱚ᱾ ᱦᱳᱭ᱾ ᱟᱫᱚ ᱩᱱᱠᱩ ᱦᱟᱸᱜ ᱠᱷᱟᱱ ᱯᱟᱞᱮᱱ ᱟᱢᱮᱢ ᱧᱮᱞ ᱟᱠᱟᱫ ᱠᱚᱣᱟ ᱦᱟᱸᱜ ᱠᱷᱟᱱ ᱚᱱᱠᱟ ᱡᱮ ᱦᱮᱸ, ᱵᱟᱝᱟ, ᱚᱱᱟ ᱚᱱᱠᱟ ᱫᱚ ᱵᱟᱹᱧ ᱧᱮᱞ ᱟᱠᱟᱫ ᱠᱚᱣᱟ, ᱚᱱᱟ ᱠᱚᱫᱚ ᱱᱟᱦᱟᱜ ᱵᱟᱝ ᱴᱷᱤᱠ ᱞᱮᱠᱟᱱᱟᱜ ᱠᱟᱱ ᱜᱮᱭᱟ ᱱᱟᱦᱟᱜ᱾ ᱦᱮᱸ᱾ ᱟᱫᱚ ᱡᱟᱦᱟᱸ ᱜᱮ ᱟᱠᱚ ᱚᱱᱟ ᱡᱟᱦᱟᱸ ᱨᱮᱜᱮ ᱠᱟᱹᱢᱤ ᱨᱮᱠᱚ ᱞᱟᱜᱟᱣᱟ, ᱡᱮ ᱚᱱᱟᱜᱮ ᱛᱮᱦᱮᱧ ᱢᱟᱫᱽᱞᱤ ᱠᱟᱛᱮ ᱚᱱᱠᱟ ᱜᱩᱜᱩ ᱠᱟᱜ ᱦᱩᱭᱩᱜᱼᱟ ᱥᱟᱨᱟᱫᱤᱱ, ᱥᱟᱨᱟ ᱜᱷᱟᱹᱲᱤᱡ, ᱚᱱᱠᱟ ᱫᱚ ᱵᱟᱝᱟ᱾ ᱚᱱᱟ ᱫᱚ ᱚᱠᱟ ᱥᱚᱢᱚᱭ ᱫᱚᱨᱠᱟᱨ, ᱩᱱ ᱥᱚᱢᱚᱭ ᱫᱚ ᱚᱠᱟ ᱥᱚᱢᱚᱭ ᱫᱚᱨᱠᱟᱨ, ᱚᱱᱟ ᱞᱟᱹᱠᱛᱤ ᱡᱟᱹᱱᱤᱡ ᱟᱵᱚ ᱵᱚᱱ ᱵᱮᱵᱚᱦᱟᱨᱟ᱾ ᱵᱮᱵᱚᱦᱟᱨᱟ᱾ ᱦᱳᱭ᱾ ᱟᱪᱪᱷᱟ, ᱟᱪᱪᱷᱟ, ᱵᱟᱝ, ᱟᱹᱰᱤ ᱪᱮᱦᱨᱟᱢ ᱞᱟᱹᱭ ᱠᱮᱫᱟ, ᱦᱳᱭ᱾ ᱟᱪᱪᱷᱟ, ᱱᱚᱰᱮ ᱟᱨᱚ ᱦᱟᱸᱜ ᱠᱷᱟᱱ ᱱᱚᱝᱠᱟ ᱦᱟᱸᱜ ᱠᱷᱟᱱ ᱠᱚ ᱟᱨᱦᱚᱸ ᱠᱚ ᱠᱚᱢᱮᱱᱴ ᱠᱟᱜ ᱛᱟᱵᱚᱱᱟ ᱟᱵᱚᱨᱮᱱ ᱧᱮᱧᱮᱞᱤᱭᱟᱹ ᱠᱚ, ᱡᱮ ᱜᱚᱡ ᱜᱩᱨ ᱨᱮ ᱟᱨ ᱵᱟᱝ ᱡᱮᱞᱮᱧ ᱰᱟᱦᱟᱨ ᱨᱮ ᱥᱮᱱᱚᱜ ᱨᱮ ᱟᱨᱠᱤ, ᱟᱵᱚ ᱫᱷᱚᱨᱚᱢ ᱰᱟᱠ ᱵᱚ ᱞᱟᱹᱭ ᱜᱮᱭᱟ᱾ ᱚᱱᱟ ᱫᱚ ᱚᱠᱟ ᱞᱮᱠᱟ ᱵᱚ ᱨᱚᱲᱟ, ᱴᱚᱴᱷᱟᱠᱤᱭᱟᱹ ᱴᱚᱴᱷᱟ ᱵᱷᱮᱜᱟᱨ ᱵᱷᱮᱜᱟᱨ ᱵᱚ ᱨᱚᱲ ᱜᱮᱭᱟ᱾ ᱦᱮᱸ, ᱦᱮᱸ᱾ ᱟᱫᱚ ᱨᱚᱲ ᱛᱮᱫ ᱫᱚ ᱢᱤᱫ ᱜᱮᱭᱟ ᱡᱟᱹᱱᱤᱡ ᱠᱷᱟᱱ, ᱡᱮ ᱵᱚᱞᱚ ᱦᱚᱨᱤ, ᱦᱚᱨᱤ ᱵᱚᱞ ᱦᱚᱨᱤ᱾ ᱦᱮᱸ᱾ ᱱᱚᱝᱠᱟ ᱵᱚ ᱨᱚᱲ ᱜᱮᱭᱟ᱾ ᱦᱚᱸ, ᱦᱚᱸ᱾ ᱟᱫᱚ ᱱᱚᱜᱼᱚᱭ ᱡᱮ ᱚᱱᱟ ᱦᱚᱨᱤ ᱠᱟᱛᱷᱟ ᱛᱮ, ᱦᱚᱸ᱾ ᱦᱚᱨᱤ ᱠᱟᱛᱷᱟ ᱫᱚ ᱵᱟᱝ ᱢᱟᱱᱟᱜ ᱠᱷᱟᱱ ᱪᱷᱟᱹᱛᱤᱠ ᱠᱚᱣᱟᱜ ᱠᱟᱱᱟ, ᱥᱮ ᱪᱷᱟᱹᱛᱤᱠᱤᱡ ᱵᱚᱸᱜᱟ ᱠᱟᱱᱟᱭ᱾ ᱟᱪᱪᱷᱟ, ᱟᱵᱚ ᱥᱟᱱᱛᱟᱲᱟᱜ ᱫᱚ ᱵᱟᱝ ᱠᱟᱱᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱫᱚ ᱱᱚᱜᱼᱚ ᱱᱚᱣᱟ ᱵᱟᱠᱷᱨᱟ ᱛᱮ ᱞᱟᱹᱭ ᱛᱟᱵᱚᱱ ᱢᱮ᱾ ᱟᱫᱚ ᱱᱟᱦᱟᱜ ᱦᱚᱨᱤ ᱫᱚ ᱤᱧ ᱫᱚ ᱦᱟᱸᱜ ᱱᱤᱝᱠᱟᱹᱧ ᱴᱷᱟᱹᱣᱠᱟᱹ ᱟᱠᱟᱫ ᱛᱟᱵᱚᱱᱟ, ᱡᱟᱦᱟᱸᱭ ᱫᱚ ᱪᱟᱸᱫᱚ ᱵᱚᱸᱜᱟ, ᱡᱟᱦᱟᱸᱭ ᱫᱚ ᱥᱤᱨᱡᱚᱱᱤᱭᱟᱹ, ᱡᱟᱦᱟᱸᱭ ᱫᱚ ᱴᱷᱟᱹᱠᱩᱨ, ᱩᱱᱤᱜᱮ ᱦᱚᱨᱤ ᱠᱟᱱᱟᱭ᱾ ᱟᱪᱪᱷᱟ᱾ ᱤᱧᱟᱹᱜ ᱵᱟᱰᱟᱭ ᱞᱮᱠᱟᱛᱮ ᱱᱟᱦᱟᱜ᱾ ᱟᱫᱚ ᱩᱱᱤ ᱡᱟᱦᱟᱸᱭ ᱥᱤᱨᱡᱚᱱᱤᱭᱟᱹ ᱟᱵᱚᱭ ᱥᱤᱨᱡᱚᱱ ᱟᱠᱟᱫ ᱵᱚᱱᱟ, ᱥᱮ ᱱᱚᱣᱟ ᱚᱣᱟᱝ ᱨᱮᱱ ᱥᱟᱱᱟᱢ ᱡᱤᱵᱽᱼᱡᱤᱭᱟᱹᱞᱤ ᱥᱤᱨᱡᱚᱱ ᱟᱠᱟᱫ ᱠᱚᱣᱟᱭ, ᱩᱱᱤ ᱫᱚ ᱱᱟᱦᱟᱜ ᱟᱵᱚ ᱫᱚ ᱥᱩᱱᱩᱢ ᱥᱤᱸᱫᱩᱨ ᱛᱮᱦᱚᱸ ᱵᱟᱵᱚᱱ ᱥᱮᱵᱟᱭ ᱠᱟᱱᱟ ᱛᱤᱥ ᱦᱚᱸ, ᱟᱨ ᱥᱤᱢ ᱢᱮᱨᱚᱢ ᱛᱮᱦᱚᱸ ᱵᱟᱝ, ᱜᱩᱲ ᱜᱚᱛᱚᱢ ᱛᱮᱦᱚᱸ ᱵᱟᱝ, ᱪᱮᱫ ᱛᱮᱦᱚᱸ ᱵᱟᱝ, ᱛᱚᱣᱟ ᱛᱟᱵᱮᱱ ᱛᱮᱦᱚᱸ ᱵᱟᱝ᱾ ᱟᱵᱚ ᱫᱚ ᱩᱱᱤ ᱫᱚ ᱢᱤᱫᱴᱟᱝ ᱚᱠᱛᱚ ᱨᱮᱵᱚᱱ ᱧᱩᱢᱮ ᱠᱟᱱᱟ᱾ ᱢᱤᱫᱴᱟᱝ ᱚᱠᱛᱚ ᱨᱮᱵᱚᱱ ᱧᱩᱢᱮ ᱠᱟᱱᱟ ᱦᱚᱨᱤ ᱧᱩᱢ ᱠᱟᱛᱮ᱾ ᱟᱫᱚ ᱡᱩᱫᱤ ᱱᱟᱦᱟᱜ ᱦᱚᱨᱤ ᱟᱵᱚᱣᱟᱜ ᱨᱚᱲ ᱵᱟᱝ ᱠᱟᱱᱟ, ᱛᱟᱦᱚᱞᱮ ᱵᱟᱵᱚᱱ ᱵᱮᱵᱚᱦᱟᱨᱟ᱾ ᱛᱟᱦᱚᱞᱮ ᱪᱟᱸᱫᱚ ᱵᱚᱸᱜᱟ ᱪᱮᱫ ᱧᱩᱛᱩᱢ ᱛᱮᱵᱚᱱ ᱵᱮᱵᱚᱦᱟᱨᱟ, ᱚᱱᱟ ᱵᱟᱲᱟᱭ ᱦᱩᱭᱩᱜ ᱛᱟᱵᱚᱱᱟ᱾ ᱦᱳᱭ᱾ ᱟᱫᱚ ᱚᱠᱚᱭ ᱜᱚᱢᱠᱮ ᱢᱮᱱ ᱠᱟᱫᱟ, ᱱᱮᱦᱚᱨ ᱠᱟᱛᱮ ᱵᱚᱱ ᱠᱩᱠᱞᱤ ᱡᱚᱝᱟ ᱡᱮ, ᱛᱟᱦᱚᱞᱮ ᱪᱮᱫ ᱞᱮᱠᱟ ᱠᱟᱛᱮ ᱵᱚᱱ ᱞᱟᱹᱭᱟ? ᱟᱫᱚ ᱱᱚᱣᱟ ᱦᱚᱸ ᱦᱟᱸᱜ ᱢᱤᱫ ᱥᱚᱢᱚᱭ ᱞᱟᱹᱭ ᱦᱩᱭ ᱟᱠᱟᱱ ᱜᱮᱭᱟ ᱡᱮ ᱦᱤᱨᱞᱟᱹ ᱢᱟᱨᱟᱝ ᱵᱩᱨᱩ ᱵᱚᱱ ᱢᱮᱱᱮᱫ ᱜᱮᱭᱟ ᱟᱹᱰᱤ ᱡᱟᱭᱜᱟ ᱨᱮ᱾ ᱦᱳᱭ᱾ ᱚᱱᱟ ᱦᱚᱸ ᱴᱷᱤᱠ ᱜᱮᱭᱟ, ᱢᱟᱱᱟᱣ ᱵᱟᱛᱟᱣ ᱫᱚᱨᱠᱟᱨ ᱠᱟᱱᱟ᱾ ᱫᱤᱥᱚᱢ ᱦᱚᱲ ᱡᱟᱦᱟᱸ ᱠᱚ ᱢᱟᱱᱟᱣ ᱵᱟᱛᱟᱣ, ᱚᱱᱟ ᱫᱚᱨᱠᱟᱨ ᱠᱟᱱ ᱛᱟᱵᱚᱱᱟ᱾ ᱟᱫᱚ ᱚᱱᱟᱨᱮ ᱱᱤᱱᱟᱹᱜ ᱫᱚ ᱦᱟᱸᱜ ᱤᱧ ᱞᱟᱹᱭ ᱟᱠᱟᱫ ᱛᱟᱵᱚᱱᱟ ᱡᱮ ᱢᱟᱨᱟᱝ ᱵᱩᱨᱩ ᱫᱚ ᱜᱩᱲ ᱛᱮ, ᱜᱚᱛᱚᱢ ᱛᱮ, ᱛᱚᱣᱟ ᱛᱮ, ᱛᱟᱵᱮᱱ ᱛᱮ, ᱨᱟᱱ ᱫᱟᱜ ᱛᱮ, ᱥᱤᱢ ᱥᱟᱺᱰᱤ ᱛᱮᱵᱚᱱ ᱥᱮᱵᱟᱭᱮ ᱠᱟᱱᱟ᱾ ᱥᱮᱵᱟᱭᱮ ᱠᱟᱱᱟ, ᱦᱳᱭ᱾ ᱛᱟᱦᱚᱞᱮ ᱩᱱᱤ ᱡᱩᱫᱤ ᱩᱱᱟᱹᱜ ᱛᱮᱵᱚᱱ ᱥᱮᱵᱟᱭᱮ ᱠᱟᱱᱟ, ᱧᱩᱛᱩᱢ ᱧᱩᱢ ᱠᱟᱛᱮ ᱞᱟᱹᱭ ᱨᱮᱱᱟᱜ ᱫᱚᱨᱠᱟᱨ ᱪᱮᱫ? ᱚᱱᱟ ᱨᱮ ᱛᱚᱯᱷᱟᱛ ᱵᱟᱝ ᱵᱩᱡᱷᱟᱹᱜ ᱠᱟᱱᱟ᱾ ᱛᱟᱦᱚᱞᱮ ᱮᱴᱟᱜ ᱮᱴᱟᱜ ᱵᱚᱸᱜᱟ ᱠᱚᱦᱚᱸ ᱛᱚᱵᱚᱱ ᱧᱩᱛᱩᱢ ᱧᱩᱢ ᱠᱟᱛᱮ ᱵᱚᱱ ᱫᱷᱚᱨᱚᱢ ᱵᱚᱱ ᱰᱟᱠ ᱫᱟᱲᱮᱭᱟᱭᱟ, ᱡᱟᱦᱮᱨ ᱟᱭᱳ ᱵᱚᱱ ᱧᱩᱢ ᱫᱟᱲᱮᱭᱟᱭᱟ, ᱢᱚᱬᱮ ᱠᱚᱵᱚᱱ ᱧᱩᱢ ᱫᱟᱲᱮᱭᱟᱠᱚᱣᱟ᱾ ᱩᱱᱠᱩ ᱪᱮᱫᱟᱜ ᱵᱟᱠᱚ ᱧᱟᱢᱚᱜ ᱠᱟᱱᱟ? ᱚᱱᱟ ᱛᱚᱯᱷᱟᱛ ᱵᱩᱡᱷᱟᱹᱣ ᱦᱩᱭᱩᱜᱼᱟ᱾ ᱡᱮᱦᱮᱛᱩ ᱚᱱᱟ ᱫᱚ ᱢᱩᱪᱟᱹᱫ ᱚᱵᱚᱥᱛᱷᱟ ᱨᱮ ᱠᱟᱱᱟ, ᱡᱟᱦᱟᱸ ᱫᱚ ᱢᱟᱨᱟᱝ ᱵᱩᱨᱩ ᱦᱚᱸᱭ ᱪᱷᱩᱛᱩᱜ ᱠᱟᱱᱟ ᱱᱟᱥᱮ ᱱᱟᱥᱮ ᱫᱚ, ᱚᱱᱟᱛᱮ ᱩᱱᱫᱚ ᱩᱱᱤ ᱦᱤᱨᱞᱟᱹ, ᱢᱟᱱᱮ ᱴᱷᱟᱹᱠᱩᱨ ᱦᱤᱨᱞᱟᱹ, ᱪᱟᱸᱫᱚ ᱵᱚᱸᱜᱟ ᱦᱤᱨᱞᱟᱹ, ᱚᱱᱠᱟᱱ ᱥᱚᱢᱚᱭ ᱨᱮ ᱪᱟᱸᱫᱚ ᱵᱚᱸᱜᱟ ᱧᱩᱛᱩᱢ ᱵᱚᱱ ᱞᱟᱹᱭ ᱮᱫᱟ᱾ ᱟᱪᱪᱷᱟ᱾ ᱟᱫᱚ ᱚᱱᱟ ᱠᱟᱛᱷᱟ ᱨᱮ ᱢᱤᱫᱴᱟᱝ ᱰᱷᱮᱬᱮ ᱥᱟᱞᱟᱜ ᱜᱮ ᱜᱟᱞᱢᱟᱨᱟᱣ ᱦᱩᱭᱩᱜ ᱠᱟᱱ ᱛᱟᱦᱮᱸᱫ ᱜᱚᱢᱠᱮ, ᱡᱮ ᱦᱩᱨᱤ ᱫᱚ ᱟᱵᱚᱣᱟᱜ ᱠᱟᱛᱷᱟ ᱵᱟᱝ ᱠᱟᱱᱟ, ᱵᱟᱵᱚᱱ ᱵᱮᱵᱚᱦᱟᱨᱟ, ᱟᱵᱚᱭᱤᱡ ᱵᱚᱸᱜᱟ ᱠᱟᱱᱟ, ᱵᱟᱵᱚᱱ ᱧᱩᱛᱩᱢᱮᱭᱟ᱾ ᱛᱟᱦᱞᱮ ᱱᱚᱜᱼᱚᱭ ᱡᱮ ᱢᱤᱫᱴᱟᱝ ᱥᱤᱸᱫᱩᱨ, ᱦᱳᱭ, ᱥᱤᱸᱫᱩᱨ ᱛᱚ ᱦᱚᱸ᱾ ᱟᱵᱚ ᱛᱚ ᱥᱤᱸᱫᱩᱨ ᱛᱮᱵᱚᱱ ᱵᱚᱸᱜᱟᱜ ᱠᱟᱱᱟ ᱥᱮ? ᱦᱮᱸ, ᱥᱤᱸᱫᱩᱨ ᱟᱛᱮ ᱜᱮᱵᱚᱱ ᱵᱚᱸᱜᱟᱜ ᱠᱟᱱᱟ᱾ ᱢᱟᱨᱟᱝ ᱵᱩᱨᱩ ᱵᱚᱱ ᱵᱚᱸᱜᱟᱭ ᱠᱟᱱᱟ ᱥᱤᱸᱫᱩᱨ ᱟᱛᱮ, ᱡᱟᱦᱮᱨ ᱟᱭᱳ ᱵᱚᱱ ᱵᱚᱸᱜᱟᱭ ᱠᱟᱱᱟ ᱥᱤᱸᱫᱩᱨ ᱟᱛᱮ, ᱢᱚᱬᱮ ᱠᱚ ᱛᱩᱨᱩᱭ ᱠᱚ, ᱮᱵᱚᱝ ᱟᱵᱜᱮ ᱵᱚᱸᱜᱟ ᱠᱚᱦᱚᱸ, ᱚᱲᱟᱜ ᱵᱚᱸᱜᱟ ᱠᱚ, ᱜᱚᱲᱟ ᱵᱚᱸᱜᱟ, ᱡᱚᱛᱚ ᱜᱮ ᱥᱤᱸᱫᱩᱨ ᱛᱮᱵᱚᱱ ᱵᱚᱸᱜᱟᱜ ᱠᱟᱱᱟ᱾ ᱟᱪᱪᱷᱟ, ᱥᱤᱸᱫᱩᱨ ᱠᱤ ᱟᱵᱚ ᱜᱮᱵᱚᱱ ᱨᱚᱲ ᱮᱫᱟ ᱥᱮ ᱟᱨ ᱫᱤᱠᱩ ᱠᱚ ᱨᱚᱲ ᱮᱫᱟ? ᱦᱮᱸ, ᱱᱚᱣᱟ ᱫᱚ ᱫᱤᱠᱩ ᱦᱚᱸᱠᱚ ᱨᱚᱲᱮᱫᱼᱟ᱾ ᱫᱟᱫᱟ, ᱫᱤᱠᱩ ᱠᱚ ᱨᱚᱲ ᱜᱮᱭᱟ? ᱦᱮᱸ, ᱫᱤᱠᱩ ᱠᱚ ᱨᱚᱲ᱾ ᱛᱟᱦᱞᱮ ᱫᱤᱠᱩ ᱦᱚᱸ ᱥᱤᱸᱫᱩᱨ ᱠᱚ ᱞᱟᱹᱭ ᱮᱫᱟ, ᱟᱵᱚ ᱦᱚᱸ ᱥᱤᱸᱫᱩᱨ ᱵᱚᱱ ᱞᱟᱹᱭ ᱮᱫᱟ᱾ ᱟᱫᱚ ᱫᱤᱠᱩ ᱫᱚ ᱨᱚᱲ ᱥᱩᱢᱩᱝ ᱫᱚ ᱵᱟᱝ, ᱩᱱᱠᱩ ᱫᱤᱠᱩ ᱦᱚᱸᱠᱚ ᱵᱮᱵᱚᱦᱟᱨ ᱜᱮᱭᱟ ᱠᱚ᱾ ᱵᱮᱵᱚᱦᱟᱨ ᱜᱮᱭᱟ ᱠᱚ ᱵᱚᱸᱜᱟ ᱵᱩᱨᱩ ᱠᱚᱨᱮ᱾ ᱵᱚᱸᱜᱟ ᱵᱩᱨᱩ ᱨᱮ, ᱦᱳᱭ᱾ ᱛᱟᱦᱞᱮ ᱱᱚᱣᱟ ᱦᱚᱸᱛᱚ ᱪᱮᱫ ᱟᱵᱚᱣᱟᱜ ᱵᱟᱝ ᱠᱟᱱᱟ? ᱡᱮᱞᱮᱠᱟ ᱴᱷᱟᱹᱠᱩᱨ ᱟᱵᱚᱭᱤᱡ ᱵᱟᱝ ᱠᱟᱱᱟ, ᱟᱵᱚ ᱦᱚᱸ ᱴᱷᱟᱹᱠᱩᱨ ᱵᱚᱱ ᱞᱟᱹᱭᱟ, ᱫᱤᱠᱩ ᱦᱚᱸ ᱴᱷᱟᱹᱠᱩᱨ ᱠᱚ ᱞᱟᱹᱭᱟ᱾ ᱟᱪᱪᱷᱟ᱾ ᱛᱟᱦᱞᱮ ᱟᱵᱚᱭᱤᱡ ᱴᱷᱟᱹᱠᱩᱨ ᱵᱟᱝ ᱠᱟᱱᱟᱭ, ᱛᱟᱦᱞᱮ ᱥᱤᱸᱫᱩᱨ ᱟᱵᱚ ᱵᱚᱱ ᱵᱮᱵᱚᱦᱟᱨᱟ ᱥᱮ ᱵᱟᱝ? ᱦᱩᱨᱤ ᱠᱟᱛᱷᱟ ᱟᱨᱠᱤ ᱵᱚᱱ ᱨᱚᱲ ᱠᱟᱱᱟ, ᱴᱷᱟᱹᱠᱩᱨᱟᱜ ᱫᱚ ᱠᱷᱟᱱ ᱵᱚᱱ ᱦᱤᱡᱩᱜᱼᱟ ᱛᱟᱭᱚᱢ᱾ ᱴᱷᱟᱹᱠᱩᱨ ᱫᱚ ᱯᱚᱨᱮᱛᱮ, ᱦᱳᱭ, ᱦᱩᱨᱤ, ᱦᱩᱨᱤ᱾ ᱦᱩᱨᱤ, ᱦᱳᱭ᱾ ᱦᱳᱭ, ᱦᱩᱨᱤᱭᱟᱜ ᱠᱟᱛᱷᱟ ᱜᱮ᱾ ᱦᱳᱭ᱾ ᱦᱩᱨᱤ ᱫᱤᱠᱩ ᱦᱚᱸᱠᱚ ᱨᱚᱲ ᱠᱟᱱᱟ, ᱟᱵᱚ ᱦᱚᱸᱵᱚᱱ ᱨᱚᱲ ᱠᱟᱱᱟ᱾ ᱚᱱᱟ ᱛᱮᱵᱚᱱ ᱜᱚᱴᱟ ᱠᱮᱫᱟ ᱡᱮ ᱦᱩᱨᱤ ᱫᱚ ᱟᱵᱚᱭᱤᱡ ᱫᱚ ᱵᱟᱝ ᱠᱟᱱᱟᱭ᱾ ᱟᱪᱪᱷᱟ᱾ ᱛᱟᱦᱞᱮ ᱵᱟᱵᱚᱱ ᱨᱚᱲᱟ᱾ ᱦᱩᱨᱤ ᱧᱩᱛᱩᱢ ᱵᱟᱵᱚᱱ ᱞᱟᱹᱭᱟ᱾ ᱛᱟᱦᱞᱮ ᱥᱤᱸᱫᱩᱨ ᱦᱚᱸ ᱚᱱᱠᱟ ᱜᱮ, ᱫᱤᱠᱩ ᱦᱚᱸᱠᱚ ᱞᱟᱹᱭᱫᱟ ᱥᱤᱸᱫᱩᱨ, ᱫᱤᱠᱩ ᱦᱚᱸᱠᱚ ᱵᱚᱸᱜᱟᱭᱮᱫᱟ ᱥᱤᱸᱫᱩᱨ, ᱟᱵᱚ ᱦᱚᱸᱵᱚᱱ ᱞᱟᱹᱭᱫᱟ ᱥᱤᱸᱫᱩᱨ, ᱟᱵᱚ ᱵᱚᱱ ᱵᱚᱸᱜᱟᱜ ᱠᱟᱱᱟ ᱥᱤᱸᱫᱩᱨ᱾ ᱛᱟᱦᱞᱮ ᱥᱤᱸᱫᱩᱨ ᱫᱚ ᱩᱱᱠᱩᱣᱟᱜ ᱠᱟᱱᱟ, ᱦᱟᱱᱟ ᱨᱮᱱᱟᱜ ᱠᱟᱛᱷᱟ ᱞᱮᱠᱟᱛᱮ᱾ ᱛᱟᱦᱞᱮ ᱵᱚᱱ ᱵᱚᱸᱜᱟᱭᱟ ᱥᱮ ᱵᱟᱝ? ᱟᱨ ᱵᱚᱸᱜᱟᱭ ᱠᱷᱟᱱ ᱵᱚᱱ ᱪᱮᱫ ᱵᱚᱱ ᱧᱩᱛᱩᱢᱚᱜᱼᱟ? ᱟᱫᱚ ᱚᱱᱠᱟ ᱧᱩᱛᱩᱢ ᱜᱚᱢᱠᱮ ᱟᱸᱡᱚᱢ ᱟᱠᱟᱫᱟ ᱥᱤᱸᱫᱩᱨ ᱨᱮᱱᱟᱜ ᱡᱟᱦᱟᱸ ᱧᱩᱛᱩᱢ? ᱥᱤᱸᱫᱩᱨ ᱨᱮᱱᱟᱜ ᱫᱚ ᱟᱫᱚ ᱮᱴᱟᱜ ᱧᱩᱛᱩᱢ ᱫᱚ ᱱᱟᱦᱟᱜ ᱱᱤᱛ ᱦᱟᱹᱵᱤᱡ ᱛᱮ ᱵᱟᱝ ᱵᱟᱰᱟᱭ ᱟᱠᱟᱱᱟ ᱮᱱᱛᱮ᱾ ᱛᱟᱦᱞᱮ ᱫᱤᱠᱩ ᱥᱤᱸᱫᱩᱨ ᱛᱮᱠᱚ ᱵᱚᱸᱜᱟᱜᱼᱟ, ᱚᱱᱟ ᱫᱚᱢ ᱧᱮᱞ ᱟᱠᱟᱫᱟ? ᱦᱮᱸ, ᱚᱱᱟ ᱫᱚᱧ ᱧᱮᱞ ᱟᱠᱟᱫ ᱜᱮᱭᱟ᱾ ᱛᱟᱦᱞᱮ ᱟᱵᱚ ᱫᱚ ᱥᱤᱸᱫᱩᱨ ᱛᱮ ᱵᱚᱸᱜᱟ ᱩᱪᱤᱛ ᱵᱟᱝ ᱠᱟᱱ ᱛᱟᱵᱚᱱᱟ᱾ ᱦᱳᱭ, ᱠᱟᱨᱚᱱ ᱡᱮᱦᱮᱛᱩ ᱜᱚᱢᱠᱮ ᱡᱟᱦᱟᱸ ᱟᱭᱟᱜ ᱠᱟᱛᱷᱟ ᱦᱤᱥᱟᱹᱵ ᱛᱮ, ᱟᱫᱚ ᱫᱤᱠᱩ ᱦᱚᱸ ᱡᱮᱦᱮᱛᱩ ᱠᱚ ᱵᱚᱸᱜᱟᱭᱮᱫᱟ, ᱛᱟᱦᱞᱮ ᱟᱵᱚ ᱫᱤᱠᱩᱣᱟᱜ ᱜᱮ ᱠᱟᱱᱟ᱾ ᱫᱤᱠᱩᱣᱟᱜ ᱜᱮ ᱠᱟᱱᱟ, ᱛᱟᱦᱞᱮ ᱟᱵᱚ ᱦᱚᱸ ᱥᱤᱸᱫᱩᱨ ᱞᱟᱜᱟᱣ ᱫᱚ ᱵᱟᱝ ᱴᱷᱤᱠ ᱠᱟᱱᱟ, ᱫᱤᱠᱩᱣᱟᱜ ᱜᱮᱵᱚᱱ ᱞᱟᱜᱟᱣᱮᱫ, ᱚᱱᱠᱟ ᱱᱟᱦᱟᱜ ᱮ ᱢᱮᱱᱮᱫᱼᱟ ᱛᱚ᱾ ᱦᱳᱭ, ᱦᱳᱭ, ᱦᱳᱭ᱾ ᱛᱟᱦᱞᱮ ᱟᱫᱚ ᱱᱤᱛᱚᱜ ᱟᱵᱚ ᱟᱹᱰᱤ ᱡᱳᱨ ᱵᱚᱱ ᱱᱮᱦᱚᱨᱚᱜᱼᱟ ᱩᱱᱤ ᱜᱚᱢᱠᱮ ᱴᱷᱮᱱ, ᱡᱮ ᱥᱤᱸᱫᱩᱨ ᱫᱚ ᱟᱵᱚᱣᱟᱜ ᱵᱚᱸᱜᱟ ᱜᱟᱱᱚᱜᱼᱟ ᱥᱮ ᱵᱟᱝ, ᱟᱨ ᱜᱟᱱᱚᱜ ᱠᱷᱟᱱ ᱚᱱᱟ ᱧᱩᱛᱩᱢ ᱪᱮᱫ? ᱱᱚᱣᱟ ᱠᱩᱠᱞᱤ ᱛᱟᱦᱮᱱᱟ ᱫᱤᱥᱚᱢ ᱦᱚᱲ ᱴᱷᱮᱱ᱾ ᱮᱠᱫᱚᱢ᱾ ᱥᱮ ᱥᱤᱸᱫᱩᱨ ᱧᱩᱛᱩᱢ ᱛᱮᱠᱚ ᱵᱮᱵᱚᱦᱟᱨᱟ᱾ ᱦᱳᱭ, ᱦᱳᱭ, ᱥᱮ ᱦᱳᱭ᱾ ᱚᱱᱟ ᱨᱮᱱᱟᱜ ᱨᱮᱴ ᱵᱷᱮᱜᱟᱨ ᱧᱩᱛᱩᱢ ᱢᱮᱱᱟᱜ ᱢᱮᱱᱟᱜᱼᱟ, ᱦᱳᱭ᱾ ᱟᱪᱪᱷᱟ᱾ ᱟᱫᱚ ᱥᱤᱸᱫᱩᱨ ᱢᱟ ᱫᱤᱠᱩᱣᱟᱜ ᱠᱟᱱᱟ ᱛᱚ ᱧᱩᱛᱩᱢ ᱢᱟ᱾ ᱱᱤᱦᱟᱹᱛ ᱠᱚᱢᱮᱱᱴ ᱠᱟᱛᱮ ᱞᱟᱹᱭ ᱛᱟᱵᱚᱱ ᱯᱮ, ᱡᱟᱦᱟᱸᱭ ᱮᱠᱫᱚᱢ ᱯᱮ ᱞᱟᱹᱭ ᱛᱟᱵᱚᱱᱟ, ᱦᱳᱭ᱾ ᱮᱠᱫᱚᱢ ᱯᱮ ᱞᱟᱹᱭ ᱛᱟᱵᱚᱱᱟ᱾ ᱵᱟᱠᱷᱟᱱ ᱟᱞᱮ ᱟᱹᱰᱤ ᱢᱩᱥᱠᱤᱞ ᱨᱮᱞᱮ ᱯᱟᱲᱟᱣ ᱜᱚᱫᱚᱜ ᱠᱟᱱᱟ᱾ ᱦᱮᱸ, ᱚᱱᱠᱟ ᱜᱮ ᱦᱟᱸᱜ ᱠᱷᱟᱱ ᱟᱨᱦᱚᱸ ᱠᱚ ᱨᱚᱲ ᱠᱟᱫᱟ ᱡᱮ ᱴᱷᱟᱹᱠᱩᱨ᱾ ᱦᱚᱸ᱾ ᱚᱱᱟ ᱴᱷᱟᱹᱠᱩᱨ ᱠᱟᱛᱷᱟ ᱦᱚᱸ ᱪᱮᱛᱟ ᱦᱟᱸᱜ ᱠᱷᱟᱱ ᱟᱵᱚ ᱥᱟᱱᱛᱟᱲᱟᱜ ᱫᱚ ᱵᱟᱝ ᱠᱟᱱᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱦᱟᱸᱜ ᱱᱤᱡᱮ ᱫᱚ ᱡᱟᱦᱟᱸᱢ ᱟᱸᱡᱚᱢ ᱟᱠᱟᱫᱟ ᱜᱩᱨᱩ, ᱚᱱᱟ ᱜᱮᱛᱚᱢ ᱥᱮᱬᱟ ᱟᱠᱟᱫᱟ᱾ ᱦᱳᱭ, ᱚᱱᱟ ᱫᱚ ᱟᱨ ᱚᱱᱠᱟ ᱞᱮᱠᱟ, ᱚᱱᱟ ᱟᱫᱷᱟᱨ ᱛᱮᱜᱮ ᱚᱱᱟ ᱟᱫᱷᱟᱨ ᱛᱮᱜᱮ, ᱦᱳᱭ᱾ ᱨᱚᱲ ᱦᱩᱭᱩᱜ ᱠᱟᱱᱟ᱾ ᱦᱮᱸ᱾ ᱚᱱᱟ ᱥᱮᱫᱟᱭ ᱦᱚᱲ ᱚᱠᱟ ᱞᱮᱠᱟ ᱠᱚ ᱮᱱᱮᱡ ᱟᱠᱟᱫᱟ, ᱚᱱᱠᱟ ᱜᱮᱵᱚᱱ ᱮᱱᱮᱡ ᱠᱟᱱᱟ᱾ ᱦᱳᱭ᱾ ᱥᱮᱫᱟᱭ ᱦᱚᱲ ᱚᱠᱟ ᱞᱮᱠᱟ ᱠᱚ ᱵᱚᱸᱜᱟ ᱟᱠᱟᱱᱟ, ᱚᱱᱠᱟ ᱜᱮᱵᱚᱱ ᱵᱚᱸᱜᱟᱜ ᱠᱟᱱᱟ᱾ ᱥᱮᱫᱟᱭ ᱦᱚᱲ ᱡᱟᱦᱟᱸ ᱞᱮᱠᱟ ᱠᱚ ᱨᱚᱲ ᱟᱠᱟᱫᱟ, ᱚᱱᱟ ᱜᱮᱵᱚᱱ᱾ ᱟᱪᱪᱷᱟ᱾ ᱟᱫᱚ ᱱᱤᱛᱚᱜ ᱵᱚᱱ ᱛᱩᱞᱟᱹ ᱡᱚᱠᱷᱟᱜ ᱠᱟᱱᱟ᱾ ᱦᱳᱭ, ᱦᱳᱭ᱾ ᱵᱮᱥᱟᱜ ᱫᱚᱵᱚᱱ ᱫᱚᱦᱚᱭᱟ, ᱵᱟᱹᱲᱤᱡᱟᱜ ᱫᱚᱵᱚᱱ ᱞᱮᱵᱫᱟ ᱜᱤᱰᱤ ᱠᱟᱜᱼᱟ᱾ ᱛᱟᱦᱞᱮ ᱴᱷᱟᱹᱠᱩᱨ ᱨᱮᱵᱚᱱ ᱦᱮᱡ ᱮᱱᱟ ᱱᱤᱛᱚᱜ ᱫᱚ᱾ ᱦᱳᱭ᱾ ᱟᱫᱚ ᱴᱷᱟᱹᱠᱩᱨ ᱦᱚᱸ ᱡᱩᱫᱤ ᱫᱤᱠᱩᱣᱟᱜ ᱨᱚᱲ ᱠᱟᱱᱟ, ᱚᱱᱟ ᱦᱚᱸᱵᱚᱱ ᱞᱮᱵᱫᱟ ᱜᱤᱰᱤᱭᱟ ᱚᱵᱚᱥᱥᱳᱭ ᱜᱮ᱾ ᱦᱮᱸ, ᱮᱠᱫᱚᱢ᱾ ᱛᱚᱵᱮ ᱚᱱᱟ ᱢᱟᱲᱟᱝ ᱨᱮ ᱩᱱᱤ ᱜᱚᱢᱠᱮ ᱴᱷᱮᱱ ᱥᱮ ᱫᱤᱥᱚᱢ ᱦᱚᱲ ᱴᱷᱮᱱ ᱱᱚᱣᱟ ᱤᱧᱟᱹᱜ ᱠᱩᱠᱞᱤ ᱛᱟᱦᱮᱱ ᱠᱟᱱᱟ, ᱦᱮᱸ, ᱡᱮ ᱟᱵᱚ ᱥᱟᱱᱛᱟᱲ ᱡᱟᱹᱛᱤ ᱫᱚ 12 ᱯᱟᱹᱨᱤᱥ ᱢᱮᱱᱟᱜ ᱵᱚᱱᱟ᱾ ᱦᱳᱭ᱾ 12 ᱯᱟᱹᱨᱤᱥ᱾ ᱟᱫᱚ ᱦᱟᱸᱥᱫᱟ ᱠᱚᱫᱚ ᱠᱚ ᱞᱟᱹᱭᱮᱫ ᱠᱚᱣᱟ ᱯᱩᱨᱩᱫᱷᱩᱞ, ᱢᱟᱱᱰᱤ ᱠᱚᱫᱚ ᱠᱤᱥᱟᱹᱲ, ᱥᱚᱨᱮᱱ ᱠᱚᱫᱚ ᱥᱤᱯᱟᱹᱦᱤ, ᱦᱮᱢᱵᱨᱚᱢ ᱠᱚᱫᱚ ᱠᱟᱨᱡᱤ, ᱠᱤᱥᱠᱩ ᱠᱚᱫᱚ ᱨᱟᱯᱟᱡᱽ, ᱴᱩᱰᱩ ᱠᱚᱫᱚ ᱨᱩᱥᱤᱠᱟ, ᱱᱚᱝᱠᱟ ᱢᱤᱫᱴᱟᱝ ᱢᱟᱹᱱ ᱧᱩᱛᱩᱢ ᱢᱮᱱᱟᱜ ᱛᱟᱠᱚᱣᱟ ᱥᱮ ᱡᱚᱛᱚᱣᱟᱜ᱾ ᱛᱟᱦᱞᱮ ᱚᱱᱠᱟ ᱜᱮᱧ ᱟᱸᱡᱚᱢ ᱞᱮᱫᱟ ᱡᱮ ᱵᱟᱝᱢᱟ ᱢᱩᱨᱢᱩ ᱠᱚᱫᱚ ᱴᱷᱟᱹᱠᱩᱨ ᱠᱟᱱᱟ ᱠᱚ᱾ ᱢᱩᱨᱢᱩ ᱠᱚᱫᱚ ᱴᱷᱟᱹᱠᱩᱨ᱾ ᱟᱸᱡᱚᱢ ᱦᱩᱭ ᱟᱠᱟᱱᱟ ᱦᱟᱸᱜ, ᱦᱳᱭ᱾ ᱟᱪᱪᱷᱟ, ᱟᱪᱪᱷᱟ᱾ ᱛᱟᱦᱞᱮ ᱛᱮᱦᱮᱧ ᱡᱩᱫᱤ ᱴᱷᱟᱹᱠᱩᱨ ᱠᱟᱛᱷᱟ ᱵᱟᱵᱚᱱ ᱵᱮᱵᱚᱦᱟᱨᱟ, ᱛᱟᱦᱞᱮ ᱩᱱᱤ ᱜᱚᱢᱠᱮ ᱴᱷᱮᱱ ᱵᱟ ᱫᱤᱥᱚᱢ ᱦᱚᱲ ᱴᱷᱮᱱ ᱠᱩᱠᱞᱤ ᱱᱚᱣᱟ ᱵᱚᱱ ᱫᱚᱦᱚᱭᱟ ᱡᱮ, "ᱵᱟᱵᱟ, ᱟᱞᱮ ᱢᱟ ᱴᱷᱟᱹᱠᱩᱨ ᱢᱟ ᱞᱮ ᱵᱟᱹᱛᱤᱞ ᱮᱫᱟ, ᱡᱮᱦᱮᱛᱩ ᱟᱵᱚᱣᱟᱜ ᱨᱚᱲ ᱵᱟᱝ ᱠᱟᱱᱟ, ᱵᱟᱹᱛᱤᱞ ᱦᱩᱭᱩᱜ ᱛᱟᱵᱚᱱᱟ ᱛᱚ, ᱵᱟᱹᱛᱤᱞ ᱦᱩᱭᱩᱜ ᱛᱟᱵᱚᱱᱟ᱾ ᱛᱟᱦᱞᱮ ᱢᱩᱨᱢᱩ ᱠᱚᱣᱟᱜ ᱚᱱᱟ ᱢᱟᱹᱱ ᱧᱩᱛᱩᱢ ᱪᱮᱫ ᱠᱟᱱᱟ?" ᱡᱮᱢᱚᱱ ᱥᱚᱨᱮᱱ ᱠᱚᱣᱟᱜ ᱛᱟᱭᱚᱢ ᱨᱮᱵᱚᱱ ᱞᱟᱹᱭᱫᱟ ᱥᱚᱨᱮᱱ ᱥᱤᱯᱟᱹᱦᱤ, ᱠᱤᱥᱠᱩ ᱠᱚᱣᱟᱜ ᱵᱚᱱ ᱞᱟᱹᱭᱫᱟ ᱠᱤᱥᱠᱩ ᱨᱟᱯᱟᱡᱽ, ᱴᱩᱰᱩ ᱨᱩᱥᱤᱠᱟ, ᱱᱚᱣᱟ ᱠᱚᱫᱚ ᱡᱚᱛᱚ ᱠᱚ ᱵᱟᱲᱟᱭ ᱜᱮ ᱛᱟᱵᱚᱱᱟ᱾ ᱛᱟᱦᱞᱮ ᱚᱱᱠᱟ ᱜᱮᱠᱚ ᱵᱟᱲᱟᱭ ᱛᱟᱦᱮᱸᱫ, ᱢᱩᱨᱢᱩ ᱴᱷᱟᱹᱠᱩᱨ ᱤᱧ ᱵᱟᱲᱟᱭ ᱛᱟᱦᱮᱸᱫ᱾ ᱛᱟᱦᱞᱮ ᱢᱩᱨᱢᱩ ᱛᱟᱭᱚᱢ ᱨᱮ ᱚᱱᱟ ᱪᱮᱫ ᱢᱟᱹᱱ ᱧᱩᱛᱩᱢᱤᱧ ᱞᱟᱜᱟᱣᱟ, ᱚᱱᱟ ᱠᱟᱹᱡ ᱮᱠᱫᱚᱢ ᱯᱮ ᱞᱟᱹᱭ ᱛᱟᱵᱚᱱᱟ᱾ ᱟᱨ ᱚᱱᱟ ᱡᱟᱦᱟᱸ ᱮᱢ ᱞᱟᱹᱭᱮᱫ ᱛᱟᱵᱚᱱᱟ ᱛᱮᱞᱟ ᱛᱮᱫ, ᱚᱱᱟ ᱚᱠᱟ ᱴᱷᱮᱱ ᱚᱱᱟ ᱨᱮᱱᱟᱜ ᱢᱮᱱᱟᱜᱼᱟ ᱥᱟᱹᱵᱩᱛ? ᱦᱳᱭ, ᱦᱳᱭ, ᱦᱳᱭ᱾ ᱡᱟᱦᱟᱸ ᱫᱷᱚᱨᱚᱢ ᱯᱩᱛᱷᱤ ᱨᱮ ᱥᱮ ᱡᱟᱦᱟᱸ ᱵᱤᱱᱛᱤ ᱵᱟᱠᱷᱮᱬ ᱨᱮ, ᱚᱠᱟ ᱴᱷᱮᱱ ᱚᱱᱟ ᱢᱩᱨᱢᱩ ᱯᱚᱨ ᱴᱷᱟᱹᱠᱩᱨ ᱵᱟᱫ ᱛᱮ ᱟᱨ ᱪᱮᱫ ᱠᱟᱛᱷᱟ ᱢᱮᱱᱟᱜᱼᱟ? ᱥᱮ ᱢᱩᱨᱢᱩ ᱠᱚᱣᱟᱜ ᱫᱚ ᱠᱳᱱᱳ ᱢᱟᱹᱱ ᱧᱩᱛᱩᱢ ᱜᱮ ᱵᱟᱹᱱᱩᱜᱼᱟ? ᱚᱱᱟ ᱞᱟᱹᱭ ᱫᱚᱨᱠᱟᱨ ᱠᱟᱱ ᱛᱟᱭᱟ ᱛᱚ? ᱮᱠᱫᱚᱢ ᱞᱟᱹᱭ ᱫᱚᱨᱠᱟᱨ᱾ ᱛᱟᱦᱞᱮ ᱮᱸᱰᱮᱠᱷᱟᱱ ᱛᱮᱦᱮᱧ ᱠᱷᱚᱱ ᱫᱚ ᱢᱩᱨᱢᱩ ᱴᱷᱟᱹᱠᱩᱨ ᱫᱚᱵᱚᱱ ᱵᱟᱫᱟ, ᱠᱟᱨᱚᱱ ᱴᱷᱟᱹᱠᱩᱨ ᱫᱚ ᱟᱵᱚᱣᱟᱜ ᱨᱚᱲ ᱫᱚ ᱵᱟᱝ ᱠᱟᱱᱟ᱾ ᱦᱮᱸ ᱥᱮ? ᱟᱨ ᱵᱟᱠᱷᱟᱱ ᱞᱟᱦᱟ ᱫᱚ ᱚᱱᱟ ᱜᱮᱵᱚᱱ ᱵᱟᱲᱟᱭ ᱛᱟᱦᱮᱸᱫ ᱡᱮ ᱢᱩᱨᱢᱩ ᱴᱷᱟᱹᱠᱩᱨ᱾ ᱢᱩᱨᱢᱩ ᱴᱷᱟᱹᱠᱩᱨ ᱢᱮᱱᱛᱮ᱾ ᱦᱮᱸ ᱥᱮ? ᱦᱮᱸ᱾ ᱛᱟᱦᱞᱮ ᱴᱷᱟᱹᱠᱩᱨ ᱠᱟᱛᱷᱟ ᱨᱮᱱᱟᱜ ᱢᱟᱱᱮ ᱮᱴᱟᱜ ᱪᱮᱫ ᱧᱩᱛᱩᱢ ᱢᱮᱱᱟᱜᱼᱟ, ᱚᱱᱟ ᱛᱮᱞᱟ ᱧᱟᱢ ᱨᱮ ᱟᱥ ᱨᱮᱵᱚᱱ ᱛᱟᱦᱮᱸᱭᱮᱱᱟ᱾ ᱛᱟᱦᱮᱸᱭᱮᱱᱟ, ᱦᱮᱸ᱾ ᱦᱳᱭ, ᱦᱳᱭ᱾ ᱱᱤᱦᱟᱹᱛ ᱜᱚᱢᱠᱮ ᱴᱷᱮᱱ ᱡᱟᱦᱟᱸᱭ ᱠᱚᱯᱮ ᱧᱮᱞᱮᱫ ᱛᱟᱵᱚᱱᱟ, ᱟᱯᱮ ᱠᱚᱴᱷᱮᱱ ᱦᱚᱸ ᱱᱚᱣᱟ ᱨᱮᱱᱟᱜ ᱛᱮᱞᱟ ᱨᱮ ᱟᱥ ᱨᱮᱞᱮ ᱛᱟᱦᱮᱱ ᱠᱟᱱᱟ ᱠᱷᱟᱱ, ᱠᱚᱢᱮᱱᱴ ᱛᱟᱞᱟᱛᱮ ᱟᱹᱰᱤ ᱩᱥᱟᱹᱨᱟ ᱯᱮ ᱞᱟᱹᱭ ᱛᱟᱵᱚᱱᱟ᱾ ᱟᱪᱪᱷᱟ, ᱚᱱᱟ ᱛᱟᱭᱚᱢ ᱱᱟᱜ ᱠᱷᱟᱱ ᱱᱚᱝᱠᱟ ᱠᱚ ᱢᱮᱱ ᱠᱟᱫᱟ ᱟᱨᱦᱚᱸ ᱧᱮᱧᱮᱞᱤᱭᱟᱹ ᱠᱚ ᱡᱮ ᱱᱩᱭ ᱫᱚᱭ ᱵᱚᱠᱟ ᱜᱮᱭᱟ᱾ ᱠᱟᱨᱚᱱ ᱫᱚ ᱢᱟᱹᱱᱢᱤ ᱜᱮ ᱢᱟᱹᱱᱢᱤ ᱥᱤᱨᱡᱚᱱ ᱫᱟᱲᱮᱭᱟᱢᱟ, ᱦᱮᱸ᱾ ᱦᱩᱨᱤ ᱫᱚ ᱵᱟᱝ᱾ ᱱᱚᱜᱼᱚ ᱱᱟ ᱵᱟᱠᱷᱨᱟ ᱛᱮ ᱪᱮᱫ ᱠᱟᱛᱷᱟᱢ ᱞᱟᱹᱭ ᱛᱟᱵᱚᱱᱟ? ᱟᱫᱚ ᱵᱚᱠᱟ ᱦᱚᱲ ᱫᱚ ᱦᱟᱸᱜ ᱪᱮᱫ ᱮᱢ ᱢᱮᱱᱟ? ᱱᱚᱰᱮ ᱢᱟ ᱱᱟᱦᱟᱜ ᱟᱭᱳ ᱵᱟᱵᱟ ᱴᱷᱮᱱ ᱜᱮᱵᱚᱱ ᱡᱟᱱᱟᱢ ᱠᱟᱱᱟ ᱥᱟᱹᱨᱤ ᱜᱮ᱾ ᱦᱮᱸ, ᱮᱠᱫᱚᱢ ᱦᱳᱭ᱾ ᱟᱫᱚ ᱛᱮᱦᱮᱧ ᱵᱷᱟᱨᱚᱛ ᱫᱤᱥᱚᱢ ᱨᱮ ᱢᱮᱱᱟᱜ ᱠᱚᱣᱟ 140 ᱠᱳᱴᱤ᱾ ᱦᱮᱸ, ᱦᱮᱸ᱾ ᱦᱮᱸ ᱥᱮ? ᱛᱚ 20 ᱵᱚᱪᱷᱚᱨ, 40 ᱵᱚᱪᱷᱚᱨ ᱞᱟᱦᱟ ᱫᱚ ᱩᱱᱟᱹᱜ ᱵᱟᱠᱚ ᱛᱟᱦᱮᱸ ᱠᱟᱱᱟ᱾ ᱵᱟᱠᱚ ᱛᱟᱦᱮᱸ ᱠᱟᱱᱟ᱾ ᱱᱚᱝᱠᱟ ᱜᱮ ᱱᱟᱦᱟᱜ ᱡᱟᱦᱟᱸ ᱵᱤᱱᱛᱤ ᱨᱮᱵᱚᱱ ᱟᱸᱡᱚᱢ ᱟᱠᱟᱫᱟ, ᱥᱤᱨᱡᱚᱱ ᱨᱮᱱᱟᱜ ᱫᱚ ᱢᱟᱹᱱᱢᱤ ᱜᱮ ᱵᱟᱠᱚ ᱛᱟᱦᱮᱸ ᱠᱟᱱᱟ᱾ ᱢᱤᱫ ᱚᱠᱛᱚ ᱮᱱᱛᱮ᱾ ᱢᱤᱫ ᱚᱠᱛᱚ᱾ ᱵᱤᱱᱛᱤ ᱨᱮᱵᱚᱱ ᱟᱸᱡᱚᱢ ᱟᱠᱟᱫᱟ, ᱧᱮᱞ ᱫᱚ ᱚᱱᱟ ᱥᱚᱢᱚᱭ ᱫᱚ ᱚᱠᱚᱭ ᱧᱮᱞ ᱞᱮᱫᱟᱭ? ᱩᱱ ᱫᱚ ᱵᱟᱵᱚᱱ ᱛᱟᱦᱮᱸ ᱠᱟᱱᱟ᱾ ᱚᱱᱟ ᱦᱚᱸ ᱡᱩᱫᱤ ᱡᱟᱦᱟᱸᱭ ᱞᱟᱹᱭᱟ, "ᱟᱢ ᱠᱤᱢ ᱧᱮᱞ ᱟᱠᱟᱫᱟ?" ᱱᱚᱝᱠᱟ ᱢᱤᱫᱴᱟᱝ ᱵᱟᱨᱭᱟ ᱠᱚ ᱠᱚᱢᱮᱱᱴ ᱟᱠᱟᱫᱟ ᱥᱮ ᱠᱚ ᱞᱟᱹᱭ ᱟᱠᱟᱫᱟ ᱡᱮ, ᱚᱱᱟ ᱜᱩᱨᱩ ᱵᱟᱵᱟ ᱠᱟᱛᱮ ᱠᱚ ᱨᱚᱲ ᱠᱟᱫᱤᱧᱟ, "ᱜᱩᱨᱩ ᱵᱟᱵᱟ, ᱟᱢ ᱢᱟᱢ ᱵᱤᱱᱛᱤ ᱠᱮᱫᱟ ᱯᱤᱞᱪᱩ ᱦᱟᱲᱟᱢ ᱯᱤᱞᱪᱩ ᱵᱩᱲᱦᱤ ᱠᱟᱛᱷᱟ᱾ ᱟᱪᱪᱷᱟ, ᱟᱢ ᱠᱤ ᱯᱤᱞᱪᱩ ᱦᱟᱲᱟᱢ ᱯᱤᱞᱪᱩ ᱵᱩᱲᱦᱤᱢ ᱧᱮᱞ ᱟᱠᱟᱫ ᱠᱤᱱᱟ?" ᱟᱫᱚ ᱤᱧ ᱫᱚ, "ᱵᱟᱝ ᱛᱚ, ᱵᱟᱹᱧ ᱧᱮᱞ ᱟᱠᱟᱫ ᱠᱤᱱᱟ᱾" "ᱛᱟᱦᱚᱞᱮ ᱪᱮᱫᱟᱜ ᱮᱢ ᱛᱷᱩᱛᱤ ᱠᱮᱫᱟ?" ᱟᱫᱚ ᱤᱧ ᱫᱚ ᱜᱩᱨᱩ ᱠᱚᱣᱟᱜ ᱢᱚᱪᱟ ᱨᱤᱧ ᱟᱸᱡᱚᱢ ᱟᱠᱟᱫᱟ, ᱟᱢ ᱫᱚ ᱱᱚᱣᱟ ᱫᱚ ᱢᱟᱨᱤ ᱫᱷᱟᱱᱫᱟ ᱠᱟᱱᱟᱢ, ᱵᱚᱱᱫᱚᱭ ᱢᱮ᱾ ᱵᱚᱱᱫᱚ ᱠᱤᱫᱟᱹᱧ᱾ ᱛᱟᱦᱚᱞᱮ ᱤᱧ ᱡᱟᱦᱟᱸᱧ ᱞᱟᱹᱭ ᱠᱮᱫᱟ ᱯᱤᱞᱪᱩ ᱦᱟᱲᱟᱢ ᱯᱤᱞᱪᱩ ᱵᱩᱲᱦᱤ, ᱱᱚᱣᱟ ᱠᱤ ᱤᱧ ᱢᱚᱛᱚᱧ ᱞᱟᱹᱭ ᱠᱮᱫᱟ ᱥᱮ ᱫᱤᱥᱚᱢ ᱟᱨᱦᱚᱸ ᱠᱚ ᱞᱟᱹᱭᱮᱫ ᱛᱟᱵᱚᱱᱟ ᱯᱤᱞᱪᱩ ᱦᱟᱲᱟᱢ ᱯᱤᱞᱪᱩ ᱵᱩᱲᱦᱤ ᱠᱟᱛᱷᱟ? ᱱᱚᱣᱟ ᱠᱟᱹᱡ ᱵᱤᱪᱟᱹᱨᱮᱫ ᱛᱟᱵᱚᱱ ᱯᱮ᱾ ᱛᱟᱦᱚᱞᱮ ᱥᱮᱨᱚᱠᱚᱢ ᱥᱤᱨᱡᱚᱱᱤᱭᱟᱹ ᱫᱚ ᱦᱩᱭᱩᱜ ᱠᱟᱱᱟᱭ ᱩᱱᱤ ᱴᱷᱟᱹᱠᱩᱨ ᱵᱟ ᱦᱚᱨᱤ ᱵᱟ ᱪᱟᱸᱫᱳ ᱵᱚᱸᱜᱟ᱾ ᱟᱪᱪᱷᱟ᱾ ᱩᱱᱠᱤᱱ ᱡᱟᱦᱟᱸ ᱟᱵᱚᱨᱮᱱ ᱟᱹᱜᱤᱞ ᱟᱭᱳ ᱵᱟᱵᱟ ᱯᱤᱞᱪᱩ ᱦᱟᱲᱟᱢ ᱯᱤᱞᱪᱩ ᱵᱩᱲᱦᱤ, ᱱᱩᱠᱤᱱ ᱫᱚᱠᱚ ᱡᱟᱱᱟᱢ ᱟᱠᱟᱱᱟ ᱦᱟᱸᱥ ᱦᱟᱸᱥᱤᱞ ᱪᱮᱬᱮ ᱵᱤᱞᱤ ᱠᱷᱚᱱ, ᱵᱤᱱᱛᱤ ᱞᱮᱠᱟᱛᱮ ᱱᱟᱦᱟᱜ᱾ ᱵᱤᱱᱛᱤ ᱞᱮᱠᱟᱛᱮ᱾ ᱛᱟᱦᱚᱞᱮ ᱦᱟᱸᱥ ᱦᱟᱸᱥᱤᱞ ᱪᱮᱬᱮ ᱚᱠᱚᱭ ᱡᱚᱱᱚᱢ ᱟᱠᱟᱫ ᱠᱤᱱᱟᱭ? ᱩᱱᱠᱤᱱ ᱠᱤ ᱦᱟᱸᱥ ᱦᱟᱸᱥᱤᱞ ᱪᱮᱬᱮ ᱠᱷᱚᱱ ᱜᱮᱠᱤᱱ ᱡᱟᱱᱟᱢ ᱟᱠᱟᱱᱟ? ᱵᱤᱱᱛᱤ ᱨᱮᱛᱚ ᱚᱱᱟ ᱛᱚ ᱵᱟᱝ ᱧᱟᱢᱚᱜ ᱠᱟᱱᱟ᱾ ᱩᱱᱠᱤᱱ ᱫᱚᱠᱚ ᱵᱮᱱᱟᱣ ᱟᱠᱟᱫ ᱠᱤᱱᱟ ᱵᱚᱸᱜᱟ ᱵᱩᱨᱩ ᱟᱨ ᱩᱱᱤ ᱥᱤᱨᱡᱚᱱᱤᱭᱟᱹ ᱡᱤᱵᱽ ᱫᱟᱱᱮ ᱮᱢ ᱟᱠᱟᱫ ᱠᱤᱱᱟ᱾ ᱛᱟᱦᱚᱞᱮ ᱚᱱᱮ ᱚᱱᱟ ᱜᱮᱵᱚᱱ ᱞᱟᱹᱭᱟ ᱴᱷᱟᱹᱠᱩᱨ ᱥᱤᱨᱡᱚᱱ᱾ ᱚᱱᱟ ᱜᱮᱵᱚᱱ ᱞᱟᱹᱭᱟ ᱴᱷᱟᱹᱠᱩᱨ ᱥᱤᱨᱡᱚᱱ, ᱴᱷᱟᱹᱠᱩᱨᱮ ᱥᱤᱨᱡᱚᱱ ᱟᱠᱟᱫ ᱵᱚᱱᱟ᱾ ᱟᱪᱪᱷᱟ, ᱟᱪᱪᱷᱟ᱾ ᱟᱫᱚ ᱚᱱᱟᱛᱮ ᱱᱤᱛᱚᱜ ᱠᱟᱛᱷᱟ ᱠᱟᱛᱷᱟ ᱨᱮᱜᱮ ᱟᱵᱚ ᱫᱚ ᱪᱟᱸᱫᱳ ᱵᱚᱸᱜᱟ ᱠᱟᱛᱷᱟ ᱫᱚᱵᱚᱱ ᱨᱚᱲᱮᱫ ᱜᱮᱭᱟ᱾ ᱟᱫᱚ ᱱᱤᱭᱟᱹ ᱦᱚᱸᱵᱚᱱ ᱵᱟᱲᱟᱭ ᱜᱮᱭᱟ ᱪᱟᱸᱫᱳ ᱵᱚᱸᱜᱟ ᱫᱚ ᱟᱭᱢᱟ ᱞᱮᱠᱟᱱ ᱧᱩᱛᱩᱢ ᱛᱟᱭ, ᱦᱮᱸ ᱥᱮ? ᱦᱟᱭ ᱪᱟᱸᱫᱳ ᱵᱚᱸᱜᱟ, ᱱᱚᱝᱠᱟᱱ ᱫᱩᱠ ᱨᱮᱢ ᱯᱟᱲᱟᱣ ᱠᱤᱫᱤᱧᱟ᱾ ᱛᱟᱦᱚᱞᱮ ᱪᱟᱸᱫᱳ ᱵᱚᱸᱜᱟ ᱡᱩᱫᱤ ᱵᱟᱹᱱᱩᱜ ᱮᱭᱟ, ᱪᱟᱸᱫᱳ ᱵᱚᱸᱜᱟ ᱡᱩᱫᱤ ᱫᱩᱠ ᱠᱷᱚᱱ ᱵᱟᱭ ᱚᱣᱟᱨ ᱫᱟᱲᱮᱭᱟᱢᱟ, ᱪᱮᱫᱟᱜ ᱪᱟᱸᱫᱳ ᱵᱚᱸᱜᱟ ᱠᱟᱛᱷᱟ ᱵᱚᱱ ᱨᱚᱲ ᱮᱫᱟ? ᱦᱮᱸ ᱥᱮ? ᱟᱫᱚ ᱚᱱᱟᱛᱮ ᱱᱟᱦᱟᱜ ᱟᱭᱳᱼᱵᱟᱵᱟ ᱵᱟᱭ ᱡᱟᱱᱟᱢ ᱟᱠᱟᱫ ᱵᱚᱱᱟ, ᱱᱚᱣᱟ ᱠᱟᱛᱷᱟ ᱫᱚ ᱚᱥᱥᱤᱠᱟᱹᱨ ᱨᱮᱱᱟᱜ ᱢᱟᱱᱮ ᱵᱟᱝ ᱠᱟᱱᱟ᱾ ᱟᱭᱳᱼᱵᱟᱵᱟ ᱜᱮ᱾ ᱠᱤᱱᱛᱩ ᱮᱱᱟᱝ ᱦᱤᱞᱳᱜ ᱫᱚ ᱴᱷᱟᱹᱠᱩᱨᱮ ᱥᱤᱨᱡᱚᱱ ᱟᱠᱟᱫ ᱠᱤᱱᱟ ᱩᱱᱠᱤᱱ ᱟᱭᱳᱼᱵᱟᱵᱟ ᱦᱚᱸ, ᱥᱮ ᱪᱟᱸᱫᱳ ᱵᱚᱸᱜᱟ᱾ ᱟᱪᱪᱷᱟ᱾ ᱥᱮ ᱥᱤᱨᱡᱚᱱᱤᱭᱟᱹ ᱡᱟᱦᱟᱸᱭ ᱜᱮ ᱢᱤᱫᱴᱟᱝ ᱫᱚ ᱢᱮᱱᱟᱭ ᱜᱮᱭᱟ ᱛᱚ, ᱥᱮ ᱩᱱᱤ ᱦᱚᱸ ᱵᱟᱹᱱᱩᱜ ᱜᱮᱭᱟ ᱱᱟᱦᱟᱜ᱾ ᱟᱪᱪᱷᱟ, ᱟᱪᱪᱷᱟ᱾ ᱪᱮᱫ ᱞᱮᱠᱟ ᱠᱚ ᱠᱚᱢᱮᱱᱴ ᱠᱟᱫᱟ ᱡᱮ ᱟᱭᱳᱼᱵᱟᱵᱟ ᱫᱚ, ᱟᱭᱳᱼᱵᱟᱵᱟ ᱜᱮ ᱢᱟᱹᱱᱢᱤ ᱡᱮ ᱢᱟᱹᱱᱢᱤ ᱫᱚ ᱢᱟᱹᱱᱢᱤ ᱜᱮ ᱥᱤᱨᱡᱚᱱ ᱫᱟᱲᱮᱭᱟᱢᱟᱭ, ᱦᱩᱨᱤ ᱫᱚ ᱵᱟᱝ᱾ ᱦᱩᱨᱤ ᱫᱚ ᱵᱟᱝ᱾ ᱛᱟᱦᱚᱞᱮ ᱯᱟᱹᱦᱤᱞ ᱢᱟ ᱵᱤᱱᱛᱤ ᱨᱮᱵᱚᱱ ᱧᱟᱢ ᱢᱟᱹᱱᱢᱤ ᱵᱟᱠᱚ ᱛᱟᱦᱮᱸ ᱠᱟᱱᱟ᱾ ᱦᱳᱭ᱾ ᱮᱱᱨᱮᱦᱚᱸ ᱢᱟᱹᱱᱢᱤ ᱵᱚ ᱥᱤᱨᱡᱚᱱ ᱟᱠᱟᱱᱟ᱾ ᱥᱤᱨᱡᱚᱱ ᱟᱠᱟᱱᱟ᱾ ᱛᱟᱦᱞᱮ ᱪᱮᱫ ᱞᱮᱠᱟ ᱛᱮᱵᱚᱱ ᱥᱤᱨᱡᱚᱱ ᱮᱱᱟ? ᱱᱚᱣᱟ ᱫᱚ ᱵᱟᱰᱟᱭ ᱡᱚᱝ ᱫᱚᱨᱠᱟᱨ ᱠᱟᱱ ᱛᱟᱵᱚᱱᱟ ᱵᱟᱵᱟ᱾ ᱛᱟᱦᱞᱮ ᱩᱱᱠᱩ ᱵᱟᱵᱟ ᱴᱷᱮᱱ ᱱᱚᱣᱟ ᱠᱩᱠᱞᱤ ᱵᱚᱱ ᱫᱚᱦᱚᱭᱟ᱾ ᱦᱳᱭ, ᱟᱫᱚ ᱤᱧᱟᱹᱜ ᱩᱭᱦᱟᱹᱨ ᱛᱮᱫᱚ ᱦᱟᱸᱜ ᱠᱷᱟᱱ ᱱᱩᱭ ᱡᱟᱦᱟᱸᱭ ᱜᱚᱢᱠᱮ ᱠᱚᱢᱮᱱᱴ ᱟᱠᱟᱫᱟᱭ, ᱛᱚ ᱱᱩᱭ ᱫᱚ ᱥᱤᱨᱡᱚᱱ ᱨᱮᱱᱟᱜ ᱯᱷᱮᱰᱟᱛ ᱠᱟᱛᱷᱟ ᱫᱚ ᱦᱟᱸᱜ ᱠᱷᱟᱱ ᱮᱠᱫᱚᱢ, ᱵᱟᱰᱟᱭᱟᱭ᱾ ᱮᱠᱫᱚᱢ, ᱮᱠᱫᱚᱢ ᱵᱟᱰᱟᱭᱟ᱾ ᱦᱮᱸ, ᱟᱫᱚ ᱩᱱᱤ ᱫᱚ ᱦᱟᱸᱜ ᱱᱚᱣᱟ ᱞᱟᱹᱭ ᱟᱵᱚᱱᱟᱭ ᱦᱟᱸᱜ᱾ ᱦᱳᱭ᱾ ᱟᱫᱚ ᱱᱚᱣᱟ ᱦᱟᱸᱜ ᱵᱚᱱ ᱛᱟᱺᱜᱤᱭᱮᱫᱟ, ᱛᱤᱥᱮ ᱞᱟᱹᱭ ᱟᱵᱚᱱᱟ᱾ ᱠᱷᱟᱱ ᱛᱟᱺᱜᱤ ᱨᱮ ᱛᱟᱦᱮᱱ ᱠᱟᱱᱟᱭ ᱵᱤᱱᱛᱤ ᱜᱩᱨᱩ ᱢᱟᱹᱱ ᱞᱚᱵᱟ ᱢᱩᱨᱢᱩ᱾ ᱦᱳᱭ᱾ ᱡᱮ ᱢᱟ ᱛᱟᱦᱞᱮ ᱱᱚᱣᱟ ᱠᱚᱢᱮᱱᱴ ᱠᱟᱛᱮ ᱞᱟᱹᱭ ᱛᱟᱵᱚᱱ ᱯᱮ ᱡᱮ ᱱᱚᱣᱟ ᱥᱤᱨᱡᱚᱱ ᱨᱮᱱᱟᱜ ᱯᱷᱮᱰᱟᱛ ᱨᱮᱫᱚ, ᱢᱟᱱᱮ ᱥᱤᱨᱡᱚᱱ ᱨᱮᱱᱟᱜ ᱦᱚᱨᱟ ᱛᱮᱫ ᱫᱚ ᱚᱠᱟ ᱞᱮᱠᱟ ᱛᱟᱦᱮᱸ ᱠᱟᱱᱟ? ᱦᱳᱭ, ᱦᱳᱭ᱾ ᱦᱮᱸ ᱵᱟᱝᱟ? ᱢᱟᱹᱱᱢᱤ ᱜᱮ ᱢᱟᱹᱱᱢᱤ ᱠᱚ ᱥᱤᱨᱡᱚᱱ ᱠᱚᱣᱟ, ᱚᱱᱟ ᱢᱟ ᱥᱟᱹᱨᱤ ᱠᱟᱛᱷᱟ᱾ ᱥᱟᱹᱨᱤ ᱠᱟᱛᱷᱟ᱾ ᱛᱟᱦᱞᱮ ᱠᱟᱱ ᱜᱮᱭᱟ᱾ ᱢᱟᱹᱱᱢᱤ ᱜᱮ ᱠᱚ ᱛᱟᱦᱮᱸ ᱠᱟᱱᱟ ᱯᱨᱚᱛᱷᱚᱢ ᱠᱷᱚᱱ? ᱦᱳᱭ᱾ ᱥᱮ ᱟᱨᱚ ᱡᱟᱦᱟᱱᱤᱡ ᱥᱤᱨᱡᱚᱱᱤᱭᱟᱹ? ᱦᱳᱭ, ᱦᱳᱭ, ᱦᱳᱭ᱾ ᱦᱳᱭ᱾ ᱟᱢᱨᱮᱱ ᱡᱟᱦᱟᱸᱭ ᱯᱷᱚᱞᱳᱣᱟᱨᱥ ᱠᱚ, ᱩᱱᱠᱩ ᱦᱚᱭᱛᱳ ᱟᱢ ᱠᱚ ᱠᱩᱥᱤᱭᱟᱢᱟ, ᱠᱤᱱᱛᱩ ᱱᱤᱛ ᱡᱚᱠᱷᱚᱱ ᱱᱚᱝᱠᱟᱱᱟᱜ ᱠᱟᱛᱷᱟ ᱠᱚᱠᱚ ᱟᱸᱡᱚᱢ ᱮᱫᱟ, ᱩᱱᱠᱩ ᱦᱚᱸᱛᱚ ᱢᱚᱱᱮᱨᱮ ᱠᱩᱠᱞᱤ ᱡᱟᱜᱟᱜ ᱠᱟᱱ ᱛᱟᱠᱚᱣᱟ ᱡᱮ, "ᱜᱚᱢᱠᱮ, ᱛᱟᱦᱞᱮ ᱦᱟᱺᱰᱤ ᱠᱤ ᱛᱟᱦᱞᱮ ᱫᱷᱚᱨᱚᱢ ᱨᱮᱱᱟᱜ ᱫᱚ ᱵᱟᱝ ᱠᱟᱱ ᱛᱟᱵᱚᱱᱟ?" ᱦᱳᱭ᱾ ᱩᱱᱠᱩᱣᱟᱜ ᱢᱤᱫᱴᱟᱝ ᱠᱩᱠᱞᱤ ᱡᱟᱜᱟᱜ ᱠᱟᱱᱟ᱾ ᱟᱫᱚ ᱚᱱᱟ ᱩᱱᱠᱩ ᱵᱟᱠᱷᱨᱟ ᱛᱮ ᱪᱮᱫ ᱮᱢ ᱢᱮᱱ ᱛᱟᱵᱚᱱᱟ ᱠᱷᱟᱱ? ᱟᱫᱚ ᱚᱱᱟ ᱢᱟ ᱱᱟᱦᱟᱜ ᱞᱟᱦᱟ ᱨᱮᱜᱮ ᱞᱟᱹᱭ ᱠᱟᱱᱟ ᱡᱮ ᱦᱟᱺᱰᱤ ᱫᱚ ᱫᱷᱚᱨᱚᱢ ᱨᱮᱱᱟᱜ ᱦᱚᱸ ᱢᱮᱱᱟᱜᱼᱟ, ᱵᱮᱫᱷᱚᱨᱚᱢ ᱦᱚᱸ ᱦᱟᱺᱰᱤ ᱢᱮᱱᱟᱜᱼᱟ᱾ ᱟᱪᱪᱷᱟ᱾ ᱵᱮᱫᱷᱚᱨᱚᱢ ᱦᱟᱺᱰᱤ ᱫᱚ ᱚᱠᱟᱴᱟᱜ ᱤᱧ ᱞᱟᱹᱭ ᱟᱠᱟᱫ ᱛᱟᱵᱚᱱᱟ? ᱦᱚᱸ, ᱦᱚᱸ᱾ ᱤᱧᱤᱡ ᱜᱩᱨᱩ ᱡᱟᱦᱟᱸ ᱞᱮᱠᱟᱭ ᱞᱟᱹᱭ ᱟᱠᱟᱫᱤᱧᱟ, ᱵᱮᱫᱷᱚᱨᱚᱢ ᱦᱟᱺᱰᱤ ᱫᱚ ᱚᱱᱟ ᱠᱟᱱᱟ ᱡᱟᱦᱟᱸ ᱫᱚ ᱵᱤᱱ ᱛᱩᱯᱩ ᱛᱮᱠᱚ ᱫᱚᱦᱚᱭᱟ, ᱡᱟᱦᱟᱸ ᱫᱚ ᱦᱮᱸᱫᱮ ᱴᱩᱠᱩᱡ ᱨᱮᱠᱚ ᱫᱚᱦᱚᱭᱟ, ᱡᱟᱦᱟᱸ ᱫᱚ ᱛᱤᱠᱤ ᱪᱟᱣᱞᱮ ᱨᱮᱱᱟᱜ ᱠᱚ ᱫᱚᱦᱚᱭᱟ, ᱡᱟᱦᱟᱸ ᱫᱚ ᱵᱩᱪᱟᱹ ᱴᱩᱠᱩᱡ ᱨᱮᱦᱚᱸ ᱠᱚ ᱫᱚᱦᱚᱭᱟ, ᱟᱨ ᱚᱱᱟ ᱫᱟᱠᱟ ᱡᱟᱦᱟᱸ ᱡᱟᱹᱴᱤ ᱨᱮᱠᱚ ᱛᱟᱥᱮᱭᱟ ᱯᱟᱹᱴᱭᱟᱹ ᱨᱮ, ᱚᱱᱟ ᱫᱚ ᱛᱤᱥ ᱨᱮᱦᱚᱸ ᱵᱟᱠᱚ ᱜᱟᱥᱟᱣ ᱜᱤᱛᱤᱞᱟ ᱥᱮ ᱵᱟᱠᱚ ᱟᱹᱨᱩᱵ ᱯᱷᱟᱨᱪᱟᱭᱟ᱾ ᱦᱮᱸ᱾ ᱟᱨ ᱚᱱᱟ ᱪᱟᱣᱞᱮ ᱫᱚ ᱱᱤᱛᱚᱜ ᱢᱟ ᱦᱟᱸᱜ ᱢᱮᱥᱤᱱ ᱠᱚᱵᱚᱱ ᱪᱟᱹᱞᱩ ᱠᱟᱫᱟ᱾ ᱢᱮᱥᱤᱱ ᱨᱮᱠᱚ ᱞᱟᱹᱦᱩᱫ ᱟᱹᱜᱩᱭᱮᱫᱟ ᱚᱱᱟ ᱪᱟᱣᱞᱮ ᱫᱚ᱾ ᱦᱳᱭ᱾ ᱡᱟᱦᱟᱸ ᱫᱚ ᱫᱤᱠᱩ ᱠᱚᱲᱟ ᱡᱟᱸᱜᱟ ᱛᱮᱠᱚ ᱛᱷᱤᱭᱟᱹᱣᱟᱜ ᱠᱟᱱᱟ᱾ ᱵᱟᱲᱟᱜ ᱠᱟᱱᱟ ᱠᱚ, ᱦᱳᱭ᱾ ᱚᱱᱟ ᱠᱚᱫᱚ ᱤᱧ ᱫᱚ ᱵᱮᱫᱷᱚᱨᱚᱢ ᱦᱟᱺᱰᱤᱧ ᱢᱮᱛᱟᱜ ᱠᱟᱱ ᱛᱟᱵᱚᱱᱟ᱾ ᱟᱪᱪᱷᱟ, ᱟᱪᱪᱷᱟ᱾ ᱮᱵᱚᱝ ᱚᱱᱟ ᱫᱚ ᱵᱤᱱᱟᱹ ᱪᱚᱰᱚᱨ ᱛᱮᱠᱚ ᱧᱩᱭᱟ᱾ ᱚᱱᱟ ᱫᱚ ᱦᱟᱴ ᱯᱟᱛᱟ ᱨᱮ ᱧᱟᱢᱚᱜᱼᱟ, ᱦᱚᱨ ᱫᱷᱟᱨᱮ ᱨᱮ ᱧᱟᱢᱚᱜᱼᱟ, ᱚᱱᱟ ᱫᱚᱧ ᱢᱮᱛᱟᱜ ᱠᱟᱱᱟ ᱵᱮᱫᱷᱚᱨᱚᱢ ᱦᱟᱺᱰᱤ᱾ ᱟᱪᱪᱷᱟ᱾ ᱟᱨ ᱫᱷᱚᱨᱚᱢ ᱨᱮᱱᱟᱜ ᱦᱟᱺᱰᱤ ᱫᱚ ᱟᱨ ᱢᱤᱫ ᱫᱷᱟᱣ ᱛᱮᱧ ᱫᱚᱦᱲᱟ ᱞᱮᱠᱚ ᱞᱟᱹᱜᱤᱫ᱾ ᱫᱷᱚᱨᱚᱢ ᱫᱚ ᱚᱱᱟ ᱦᱟᱺᱰᱤ ᱫᱷᱚᱨᱚᱢ ᱦᱟᱺᱰᱤ ᱫᱚᱧ ᱢᱮᱛᱟᱜ ᱠᱟᱱ ᱛᱟᱵᱚᱱᱟ, ᱜᱩᱨᱩ ᱠᱚᱣᱟᱜ ᱠᱟᱛᱷᱟ ᱞᱮᱠᱟᱛᱮ, ᱤᱧᱟᱹᱜ ᱫᱚ ᱵᱟᱝ ᱠᱟᱱᱟ᱾ ᱟᱵᱚ ᱫᱚ ᱮᱴᱟᱜ ᱡᱟᱹᱛᱤ ᱯᱟᱹᱨᱤᱥ ᱨᱮᱱ ᱦᱚᱲ ᱞᱮᱠᱟ ᱫᱚ ᱫᱤᱱᱟᱹᱢ ᱫᱚ ᱵᱟᱵᱚ ᱵᱚᱸᱜᱟᱜ ᱠᱟᱱᱟ᱾ ᱵᱟᱵᱚ ᱵᱚᱸᱜᱟᱜᱼᱟ᱾ ᱫᱤᱱᱟᱹᱢ ᱵᱟᱵᱚᱱ ᱵᱚᱸᱜᱟᱜᱼᱟ᱾ ᱥᱟᱞᱮ ᱨᱮᱵᱚᱱ ᱵᱚᱸᱜᱟᱜ ᱠᱟᱱᱟ᱾ ᱦᱳᱭ᱾ ᱚᱱᱟ ᱥᱟᱞᱮ ᱨᱮᱱᱟᱜ ᱵᱚᱸᱜᱟ ᱵᱩᱨᱩ ᱢᱩᱪᱟᱹᱫ ᱠᱟᱛᱮ ᱦᱟᱯᱲᱟᱢ ᱠᱚ ᱧᱩᱛᱩᱢ ᱛᱮ ᱡᱟᱦᱟᱸ ᱦᱟᱺᱰᱤ ᱵᱚᱱ ᱪᱚᱰᱚᱨᱟ, ᱚᱱᱟᱧ ᱢᱮᱛᱟᱜ ᱠᱟᱱᱟ ᱫᱷᱚᱨᱚᱢ ᱦᱟᱺᱰᱤ᱾ ᱚᱱᱟ ᱫᱷᱚᱨᱚᱢ ᱦᱟᱺᱰᱤ ᱫᱚᱦᱚ ᱨᱮᱱᱟᱜ ᱱᱤᱭᱚᱢ ᱫᱚ ᱪᱮᱫ? ᱯᱳᱭᱞᱳ ᱡᱟᱦᱟᱸ ᱚᱲᱟᱜ ᱨᱮ ᱦᱟᱺᱰᱤᱢ ᱫᱚᱦᱚᱭᱟ, ᱚᱱᱟ ᱚᱲᱟᱜ ᱯᱷᱟᱨᱪᱟ ᱦᱩᱭᱩᱜᱼᱟ᱾ ᱪᱮᱫ ᱞᱮᱠᱟᱛᱮ ᱯᱷᱟᱨᱪᱟ ᱦᱩᱭᱩᱜᱼᱟ? ᱛᱩᱯᱩ ᱯᱷᱟᱨᱪᱟ ᱠᱟᱛᱮ ᱛᱤᱠᱤ ᱥᱚᱵᱚᱫ ᱞᱩᱜᱽᱲᱤ ᱛᱮ ᱵᱟᱠᱷᱟᱱ ᱚᱫᱟ ᱞᱩᱜᱽᱲᱤ ᱛᱮ ᱦᱟᱥᱟ ᱟᱹᱜᱩ ᱠᱟᱛᱮ ᱚᱱᱟ ᱚᱲᱟᱜ ᱯᱷᱟᱨᱪᱟ ᱦᱩᱭᱩᱜᱼᱟ᱾ ᱛᱟᱨᱯᱚᱨᱮ ᱨᱮᱸᱜᱮᱡ ᱛᱮᱜᱮ ᱪᱟᱞᱟᱜ ᱦᱩᱭᱩᱜᱼᱟ ᱦᱟᱴ, ᱴᱩᱠᱩᱡ ᱠᱤᱨᱤᱧ ᱟᱹᱜᱩ ᱦᱩᱭᱩᱜᱼᱟ᱾ ᱛᱟᱨᱯᱚᱨᱮ ᱨᱮᱸᱜᱮᱡ ᱛᱮᱜᱮ ᱩᱠᱷᱩᱲ ᱨᱮ ᱪᱟᱣᱞᱮ ᱵᱮᱱᱟᱣ ᱦᱩᱭᱩᱜᱼᱟ, ᱟᱫᱣᱟ ᱪᱟᱣᱞᱮ᱾ ᱛᱟᱨᱯᱚᱨᱮ ᱚᱱᱟ ᱪᱟᱣᱞᱮ ᱫᱟᱠᱟ ᱠᱟᱛᱮ ᱦᱟᱺᱰᱤ ᱫᱚᱦᱚᱭ, ᱩᱱᱟᱹᱜ ᱠᱚᱥᱴᱚ ᱠᱟᱛᱮ᱾ ᱛᱟᱦᱞᱮ ᱫᱤᱱ ᱜᱮ ᱡᱩᱫᱤ ᱟᱢ ᱱᱟᱣᱟ ᱴᱩᱠᱩᱡ ᱨᱮ ᱦᱟᱺᱰᱤᱢ ᱫᱚᱦᱚᱭᱟ, ᱫᱤᱱ ᱜᱮ ᱡᱩᱫᱤ ᱩᱯᱟᱹᱥ ᱛᱟᱦᱮᱸ ᱠᱟᱛᱮ ᱛᱤᱱᱟᱹᱜ ᱮᱢ ᱫᱚᱦᱚ ᱫᱟᱲᱮᱭᱟᱜᱼᱟ? ᱤᱱᱟᱹ ᱦᱩᱭᱱᱟ᱾ ᱫᱚᱥᱟᱨ ᱫᱚ ᱦᱩᱭᱱᱟ, ᱚᱱᱟ ᱦᱟᱺᱰᱤ ᱫᱚ ᱪᱚᱰᱚᱨ ᱥᱟᱨᱮᱡ ᱠᱚ ᱧᱩᱭᱟ᱾ ᱪᱚᱰᱚᱨᱟᱠᱚ ᱪᱮᱫ ᱨᱮ? ᱥᱟᱨᱡᱚᱢ ᱥᱟᱠᱟᱢ ᱨᱮᱱᱟᱜ ᱯᱷᱩᱲᱩᱜ ᱨᱮ᱾ ᱥᱟᱨᱡᱚᱢ ᱥᱟᱠᱟᱢ ᱨᱮ ᱛᱤᱱᱟᱹᱜ ᱥᱟᱦᱚᱵᱼᱟ? ᱢᱮᱠᱥᱤᱢᱟᱢ ᱠᱷᱟᱱ 100 ml᱾ ᱦᱮᱸ, ᱚᱱᱟ ᱪᱚᱰᱚᱨ ᱞᱮᱠᱷᱟᱱ ᱛᱤᱱᱟᱹᱜ ᱥᱟᱨᱮᱡᱚᱜᱼᱟ? ᱦᱟᱯ, 50᱾ 20-30 ml ᱜᱟᱱ ᱥᱟᱵ ᱢᱮ᱾ ᱚᱱᱮ ᱚᱱᱟ ᱵᱚᱱ ᱧᱩᱭᱟ ᱟᱵᱚ ᱫᱚ᱾ ᱮᱵᱚᱝ ᱚᱱᱟ ᱥᱟᱶᱛᱮ ᱡᱟᱦᱟᱸ ᱨᱮᱵᱚᱱ ᱩᱰᱩᱠ ᱠᱟᱫ ᱫᱚ ᱪᱚᱰᱚᱨ ᱞᱟᱹᱜᱤᱫ, ᱚᱱᱟ ᱠᱤᱪᱷᱩ ᱥᱟᱨᱮᱡᱚᱜᱼᱟ᱾ ᱚᱱᱮ ᱚᱱᱟ ᱡᱚᱛᱚ ᱵᱚᱭᱦᱟ ᱵᱚᱱ ᱧᱩᱭᱟ᱾ ᱪᱮᱫ ᱛᱮ? ᱥᱟᱨᱡᱚᱢ ᱥᱟᱠᱟᱢ ᱨᱮᱱᱟᱜ ᱯᱷᱩᱲᱩᱜ ᱛᱮ᱾ ᱦᱳᱭ, ᱦᱳᱭ᱾ ᱟᱫᱚ ᱱᱚᱰᱮ ᱵᱟᱠᱷᱮᱲ ᱪᱮᱫ ᱢᱮᱱᱟᱜᱼᱟ? ᱡᱚᱠᱷᱚᱱ ᱢᱩᱪᱟᱹᱫ ᱨᱮᱱᱟᱜ ᱯᱷᱩᱲᱩᱜ ᱵᱚᱱ ᱵᱟᱠᱷᱮᱲᱟ, ᱩᱱ ᱥᱚᱢᱚᱭ ᱵᱚᱱ ᱞᱟᱹᱭᱫᱟ, "ᱢᱟ ᱜᱚᱸᱥᱟᱭ, ᱢᱤᱫ ᱴᱷᱮᱱ ᱞᱮ ᱮᱢᱟᱫ ᱯᱮᱭᱟ, 12 ᱴᱷᱮᱱ ᱤᱪᱟᱹᱜ ᱵᱟᱦᱟ ᱢᱩᱨᱩᱫ ᱵᱟᱦᱟ ᱞᱮᱠᱟ ᱪᱮᱯᱮᱡ ᱦᱟᱹᱴᱤᱧ ᱥᱚᱲᱟ ᱦᱟᱹᱴᱤᱧ ᱯᱮ᱾" ᱛᱟᱦᱞᱮ ᱤᱪᱟᱹᱜ ᱵᱟᱦᱟ ᱢᱩᱨᱩᱫ ᱵᱟᱦᱟ ᱛᱤᱱᱟᱹᱜ ᱵᱚᱱ ᱪᱮᱯᱮᱡᱟ? ᱚᱱᱟ ᱨᱮᱱᱟᱜ ᱥᱟᱨᱮᱡ ᱟᱵᱚ ᱛᱤᱱᱟᱹᱜ ᱵᱚᱱ ᱧᱩᱭᱟ? ᱟᱨ ᱚᱱᱟᱛᱮ ᱵᱩᱞᱩᱜ ᱢᱟᱭ, ᱟᱫᱚ ᱤᱧ ᱩᱱᱤᱧ ᱵᱟᱛᱟᱣ ᱛᱟᱵᱚᱱᱟ ᱡᱮ ᱦᱮᱸ, ᱥᱟᱹᱨᱤᱜᱮ ᱪᱚᱰᱚᱨ ᱥᱟᱨᱮᱡ ᱦᱟᱺᱰᱤ ᱛᱮ ᱵᱩᱞ ᱜᱮᱭᱟ᱾ ᱟᱵᱚ ᱫᱚᱵᱚᱱ ᱵᱩᱞᱩᱜ ᱠᱟᱱᱟ ᱵᱟᱝ ᱪᱚᱰᱚᱨ ᱦᱟᱺᱰᱤ ᱛᱮ, ᱟᱵᱚ ᱫᱚᱵᱚᱱ ᱵᱩᱞᱩᱜ ᱠᱟᱱᱟ ᱵᱮᱫᱷᱚᱨᱚᱢ ᱦᱟᱺᱰᱤ ᱛᱮ᱾ ᱚᱱᱟ ᱫᱚ ᱤᱧ ᱦᱚᱸ ᱥᱮ ᱟᱯᱮ ᱦᱚᱸ ᱡᱚᱛᱚ ᱜᱮᱵᱚᱱ ᱯᱨᱚᱛᱤᱵᱟᱫᱟ᱾ ᱛᱟᱦᱞᱮ ᱱᱚᱣᱟ ᱡᱩᱫᱤ ᱯᱨᱚᱛᱤᱵᱟᱫᱮᱫ ᱠᱷᱟᱱ ᱵᱚᱱ, ᱛᱮᱦᱮᱧ ᱡᱮ ᱵᱟᱡᱟᱨ ᱨᱮᱵᱚᱱ ᱧᱮᱞ ᱮᱫᱟ ᱤᱝᱞᱤᱥ ᱯᱟᱹᱣᱨᱟᱹ ᱨᱮᱱᱟᱜ ᱫᱚᱠᱟᱱ, ᱱᱚᱜᱼᱚᱭ ᱡᱮ ᱵᱷᱟᱨᱚᱛ ᱥᱚᱨᱠᱟᱨ ᱪᱷᱟᱹᱲ ᱯᱟᱨᱢᱤᱥᱚᱱ ᱮᱢᱚᱜ ᱠᱟᱛᱮ ᱠᱚ ᱫᱚᱠᱟᱱ ᱫᱟ ᱥᱚᱫᱚᱨ ᱨᱮ, ᱱᱚᱣᱟ ᱞᱟᱹᱜᱤᱫ ᱛᱤᱱᱟᱹᱜ ᱟᱸᱫᱳᱲ ᱵᱚᱱ ᱥᱤᱨᱡᱟᱹᱣ ᱠᱟᱫᱟ? ᱵᱟᱝ, ᱚᱱᱠᱟᱱᱟᱜ ᱟᱸᱫᱳᱲ ᱫᱚ ᱵᱟᱝ ᱟᱸᱡᱚᱢ ᱠᱟᱱᱟ᱾ ᱟᱵᱚ ᱚᱱᱟ ᱵᱚᱱ ᱟᱸᱫᱳᱲ ᱢᱟ ᱡᱮ ᱱᱚᱣᱟ ᱵᱷᱟᱨᱚᱛ ᱫᱤᱥᱚᱢ ᱨᱮ ᱦᱟᱺᱰᱤ, ᱡᱟᱦᱟᱸ ᱯᱟᱹᱣᱨᱟᱹ, ᱡᱟᱦᱟᱸ ᱱᱮᱥᱟ ᱫᱨᱚᱵᱽᱵᱚ, ᱚᱱᱟ ᱱᱮᱥᱟ ᱫᱨᱚᱵᱽᱵᱚ ᱨᱮᱱᱟᱜ ᱪᱷᱟᱹᱲ ᱥᱚᱨᱠᱟᱨ ᱟᱞᱚᱭ ᱮᱢ ᱢᱟ᱾ ᱛᱟ ᱫᱚ ᱵᱟᱝ ᱠᱟᱛᱮ ᱟᱵᱚ ᱪᱮᱫ ᱵᱚᱱ ᱪᱤᱠᱟᱹᱭᱟ? ᱫᱷᱚᱨᱚᱢ ᱨᱮᱵᱚᱱ ᱟᱜᱷᱟᱛ ᱮᱫᱟ, ᱡᱟᱦᱟᱸ ᱟᱵᱚᱣᱟᱜ ᱴᱨᱮᱰᱤᱥᱚᱱᱟᱞ, ᱡᱟᱦᱟᱸ ᱟᱵᱚᱣᱟᱜ ᱩᱯᱨᱩᱢᱮ ᱫᱚᱦᱚᱭᱟ, ᱚᱸᱰᱮ ᱵᱚᱱ ᱟᱜᱷᱟᱛ ᱮᱫᱟ᱾ ᱚᱛᱷᱚᱪᱚ ᱵᱮᱫᱷᱚᱨᱚᱢ ᱦᱟᱺᱰᱤ ᱫᱚ ᱪᱷᱟᱹᱲ, ᱦᱟᱴ ᱯᱟᱛᱟ ᱨᱮᱦᱚᱸ ᱦᱟᱺᱰᱤ ᱟᱹᱠᱷᱨᱤᱧ ᱢᱮ, ᱥᱚᱨᱠᱟᱨ ᱦᱚᱸ ᱯᱟᱨᱢᱤᱥᱚᱱ ᱦᱟᱛᱟᱣ ᱠᱟᱛᱮ ᱵᱟᱡᱟᱨ ᱨᱮ ᱫᱚᱠᱟᱱ ᱠᱷᱩᱞᱟᱹᱣ ᱢᱮ, ᱧᱩᱭ ᱢᱮ, ᱠᱮᱵᱚᱞ ᱟᱵᱚᱣᱟᱜ ᱚᱱᱟ ᱥᱟᱨᱡᱚᱢ ᱥᱟᱠᱟᱢ ᱨᱮᱱᱟᱜ ᱪᱚᱰᱚᱨ ᱯᱷᱩᱲᱩᱜ ᱫᱚ ᱦᱟᱺᱰᱤ ᱫᱚ ᱚᱱᱟ ᱫᱚ ᱵᱚᱱᱫᱚ ᱦᱩᱭᱩᱜᱼᱟ᱾ ᱱᱚᱣᱟ ᱵᱚᱱ ᱠᱷᱚᱡᱽ ᱠᱟᱱᱟ ᱛᱚ? ᱦᱳᱭ, ᱟᱫᱚ ᱦᱟᱸᱜ ᱠᱷᱟᱱ ᱛᱮᱦᱮᱧ ᱧᱮᱧᱮᱞᱤᱭᱟᱹ ᱠᱚᱣᱟᱜ ᱠᱩᱠᱞᱤ ᱞᱮᱠᱟᱛᱮ ᱥᱮ ᱠᱚᱢᱮᱱᱴ ᱞᱮᱠᱟᱛᱮ ᱫᱚ ᱦᱟᱸᱜ ᱠᱷᱟᱱ ᱚᱱᱠᱟᱱᱟᱜ ᱠᱟᱛᱷᱟ ᱜᱮ᱾ ᱦᱳᱭ᱾ ᱦᱮᱸ᱾ ᱟᱫᱚ ᱡᱩᱫᱤ, ᱟᱨ ᱢᱤᱫᱴᱷᱮᱱ ᱚᱠᱟ ᱴᱷᱮᱱ ᱪᱚᱧ ᱧᱮᱞ ᱞᱮᱫᱟ ᱡᱮ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱫᱚ ᱢᱟᱱᱮ ᱵᱟᱹᱲᱤᱡ ᱠᱚ ᱠᱟᱹᱢᱤ ᱦᱚᱪᱚ ᱠᱤᱱ ᱞᱟᱹᱜᱤᱫ ᱛᱮ ᱦᱟᱺᱰᱤ ᱠᱚ ᱥᱤᱨᱡᱚᱱ ᱞᱮᱫᱟ, ᱢᱟᱨᱟᱝ ᱵᱩᱨᱩᱭ ᱥᱤᱨᱡᱚᱱ ᱞᱮᱫᱟ᱾ ᱛᱟᱦᱞᱮ ᱵᱟᱹᱲᱤᱡ ᱠᱤᱱ ᱠᱟᱹᱢᱤ ᱠᱮᱫᱟ᱾ ᱦᱳᱭ᱾ ᱛᱟᱦᱞᱮ ᱱᱤᱛᱚᱜ ᱦᱟᱺᱰᱤ ᱵᱚᱱ ᱵᱚᱱᱫᱚᱭᱟ, ᱛᱟᱦᱞᱮ ᱩᱱᱠᱤᱱ ᱡᱟᱦᱟᱸ ᱥᱤ ᱯᱩᱨᱩᱥ, ᱚᱱᱟ ᱦᱚᱸᱛᱚ ᱛᱟᱦᱞᱮ ᱵᱚᱱᱫᱚ ᱫᱚᱨᱠᱟᱨ ᱠᱟᱱᱟ᱾ ᱵᱚᱱᱫᱚ ᱫᱚᱨᱠᱟᱨ ᱠᱟᱱᱟ᱾ ᱡᱮ ᱩᱱᱤᱭᱟᱜ ᱜᱚᱢᱠᱮᱭᱟᱜ ᱠᱟᱛᱷᱟ ᱞᱮᱠᱟᱛᱮ ᱱᱟᱦᱟᱜ᱾ ᱛᱟᱦᱞᱮ ᱵᱟᱯᱞᱟ ᱜᱮ ᱵᱚᱱᱫᱚ ᱦᱩᱭᱩᱜᱼᱟ᱾ ᱦᱳᱭ, ᱚᱱᱟ ᱫᱚ ᱵᱟᱹᱲᱤᱡ ᱠᱟᱹᱢᱤ ᱠᱟᱱᱟ ᱛᱚ᱾ ᱦᱳᱭ, ᱟᱨ ᱡᱟᱦᱟᱸᱭ ᱥᱤ ᱯᱩᱨᱩᱥ ᱦᱮᱱᱟᱜ ᱟᱠᱟᱫ ᱠᱚ, ᱩᱱᱠᱩ ᱱᱟᱦᱟᱜ ᱚᱱᱟ ᱫᱚ ᱵᱟᱹᱲᱤᱡ ᱠᱟᱹᱢᱤ ᱠᱟᱱᱟ᱾ ᱵᱟᱹᱲᱤᱡ ᱠᱟᱹᱢᱤ ᱠᱟᱱᱟ, ᱩᱱᱠᱩ ᱵᱷᱮᱜᱟᱨ ᱵᱷᱮᱜᱟᱨ ᱦᱚᱪᱚ ᱠᱚ ᱦᱩᱭᱩᱜᱼᱟ᱾ ᱚᱱᱟ ᱵᱚᱱ ᱵᱚᱱᱫᱚᱭᱟ᱾ ᱚᱱᱟ ᱡᱩᱫᱤ ᱦᱟᱺᱰᱤ ᱪᱚᱰᱚᱨ ᱵᱚ ᱵᱚᱱᱫᱚᱭ ᱠᱷᱟᱱ ᱥᱮ ᱪᱮᱫ ᱞᱮᱠᱟ? ᱟᱪᱪᱷᱟ, ᱟᱪᱪᱷᱟ, ᱟᱪᱪᱷᱟ᱾ ᱢᱟᱱᱮ ᱦᱟᱺᱰᱤ ᱚᱱᱟ ᱞᱟᱹᱜᱤᱫ ᱛᱮᱜᱮ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱫᱚᱦᱚ ᱞᱮᱫᱟ ᱡᱮ ᱚᱱᱟ ᱠᱟᱹᱢᱤ ᱞᱟᱹᱜᱤᱫ ᱛᱮ᱾ ᱢᱟᱹᱱᱢᱤ ᱵᱟᱹᱰ ᱠᱚ ᱦᱩᱭᱩᱜᱼᱟ, ᱦᱳᱭ᱾ ᱥᱤᱨᱡᱚᱱ ᱠᱚ ᱦᱚᱪᱚ ᱠᱚ ᱦᱩᱭᱩᱜᱼᱟ, ᱦᱳᱭ᱾ ᱦᱮᱸ, ᱚᱱᱟ ᱞᱟᱹᱜᱤᱫ ᱛᱮ ᱦᱟᱺᱰᱤ ᱠᱤᱱ ᱫᱚᱦᱚ ᱞᱮᱫ ᱛᱮᱠᱤᱱ ᱩᱱᱠᱤᱱ ᱠᱤᱱ ᱵᱮᱵᱚᱦᱟᱨ ᱞᱮᱫᱟ᱾ ᱦᱳᱭ᱾ ᱟᱪᱪᱷᱟ, ᱟᱪᱪᱷᱟ᱾ ᱟᱫᱚ ᱚᱱᱟ ᱡᱩᱫᱤ ᱵᱚᱱ ᱵᱚᱱᱫᱚᱭ ᱠᱷᱟᱱ, ᱛᱟᱦᱚᱞᱮ ᱱᱤᱛ ᱟᱵᱚ ᱱᱚᱣᱟ ᱚᱠᱟ ᱠᱟᱨᱚᱱ ᱛᱮ ᱦᱟᱺᱰᱤ ᱥᱤᱨᱡᱟᱹᱣ ᱠᱟᱱᱟ, ᱚᱱᱟ ᱠᱟᱨᱚᱱ ᱛᱮᱫ ᱵᱚᱱᱫᱚ ᱦᱩᱭᱩᱜᱼᱟ᱾ ᱚᱱᱟ ᱠᱟᱨᱚᱱ ᱛᱮᱫ ᱵᱚᱱᱫᱚ ᱦᱩᱭᱩᱜᱼᱟ᱾ ᱟᱪᱪᱷᱟ, ᱟᱪᱪᱷᱟ᱾ ᱟᱫᱚ ᱱᱚᱣᱟ ᱫᱚ ᱤᱧᱟᱹᱜ ᱟᱢᱟᱜ ᱠᱟᱛᱷᱟ ᱫᱚ ᱵᱟᱝ ᱠᱟᱱᱟ, ᱫᱤᱥᱚᱢ ᱦᱚᱲᱟᱜ ᱠᱟᱛᱷᱟ ᱠᱟᱱ ᱛᱟᱵᱚᱱᱟ᱾ ᱦᱳᱭ, ᱦᱳᱭ᱾ ᱟᱫᱚ ᱟᱵᱚ ᱫᱚ ᱟᱵᱚ ᱠᱟᱨ ᱢᱚᱛᱚ ᱵᱚᱱ ᱞᱟᱹᱭ ᱡᱚᱝ ᱠᱟᱱᱟ ᱵᱚᱱ᱾ ᱦᱳᱭ᱾ ᱫᱤᱥᱚᱢ ᱦᱚᱲ ᱵᱤᱪᱟᱹᱨ ᱛᱟᱵᱚᱱ ᱯᱮ᱾ ᱦᱳᱭ, ᱦᱳᱭ, ᱦᱳᱭ᱾ ᱡᱮ ᱱᱤᱛᱚᱜ ᱱᱚᱣᱟ ᱯᱷᱮᱥᱵᱩᱠ ᱨᱮ, ᱤᱭᱩᱴᱤᱭᱩᱵ ᱨᱮ ᱟᱹᱰᱤ ᱢᱟᱨᱟᱝ ᱪᱚᱨᱪᱟ ᱨᱮᱱᱟᱜ ᱵᱤᱥᱚᱭ ᱠᱟᱱᱟ ᱦᱟᱺᱰᱤ᱾ ᱦᱮᱸ ᱥᱮ? ᱢᱤᱫᱴᱟᱝ ᱫᱚᱠᱚ ᱢᱮᱱᱫᱟ ᱡᱮ ᱦᱟᱺᱰᱤ ᱫᱚ ᱪᱚᱰᱚᱨ ᱵᱚᱱ ᱵᱚᱱᱫᱚᱭᱟ, ᱟᱨ ᱢᱤᱫ ᱯᱚᱠᱠᱷᱚ ᱫᱚᱠᱚ ᱢᱮᱱᱫᱟ ᱪᱚᱰᱚᱨ ᱫᱚ ᱵᱟᱵᱚᱱ ᱵᱚᱱᱫᱚᱭᱟ, ᱟᱹᱛᱷᱟᱹᱲᱤ ᱧᱩ ᱵᱚᱱ ᱵᱚᱱᱫᱚᱭᱟ᱾ ᱟᱹᱛᱷᱟᱹᱲᱤ ᱧᱩ ᱵᱚᱱ ᱵᱚᱱᱫᱚᱭᱟ᱾ ᱟᱹᱛᱷᱟᱹᱲᱤ ᱧᱩ ᱵᱚᱱ ᱵᱚᱱᱫᱚᱭᱟ᱾ ᱟᱫᱚ ᱱᱚᱜᱼᱚ ᱱᱚᱣᱟᱴᱟᱜ ᱠᱟᱛᱷᱟ ᱵᱤᱪᱟᱹᱨ ᱛᱟᱵᱚᱱ ᱯᱮ ᱱᱟᱦᱟᱜ᱾ ᱟᱪᱪᱷᱟ, ᱱᱚᱰᱮ ᱟᱨᱦᱚᱸ ᱠᱷᱟᱱ ᱱᱚᱣᱟ ᱡᱟᱦᱟᱸ ᱵᱷᱤᱰᱤᱭᱳᱥ ᱵᱟᱠᱷᱨᱟ ᱛᱮ ᱜᱟᱞᱢᱟᱨᱟᱣ ᱦᱩᱭᱩᱜ ᱠᱟᱱᱟ, ᱚᱱᱟ ᱵᱷᱤᱰᱤᱭᱳ ᱨᱮᱜᱮ ᱨᱚᱲ ᱞᱮᱫ ᱛᱟᱵᱚᱱᱟ ᱡᱮ ᱵᱚᱸᱜᱟ ᱵᱩᱨᱩ ᱚᱠᱛᱚ ᱨᱮ, ᱢᱟᱱᱮ ᱡᱟᱦᱟᱸ ᱡᱟᱦᱮᱨ ᱨᱮ ᱦᱟᱹᱛᱤ ᱥᱟᱫᱚᱢ ᱵᱚ ᱞᱟᱜᱟᱣ ᱠᱚᱣᱟ ᱦᱟᱸᱜ ᱠᱷᱟᱱ, ᱟᱫᱚ ᱦᱟᱹᱛᱤ ᱥᱟᱫᱚᱢ ᱫᱚ ᱦᱟᱸᱜ ᱠᱷᱟᱱ ᱟᱵᱚᱨᱮᱱ ᱫᱚ, ᱟᱢ ᱫᱚᱢ ᱨᱚᱲ ᱟᱠᱟᱫ ᱛᱟᱵᱚᱱᱟ ᱡᱮ ᱵᱟᱵᱚ ᱞᱟᱜᱟᱣ ᱠᱚᱣᱟ᱾ ᱦᱟᱥᱟ ᱨᱮᱱ ᱫᱚ᱾ ᱦᱟᱥᱟ ᱨᱮᱱ ᱫᱚ᱾ ᱟᱫᱚ ᱚᱸᱰᱮ ᱱᱟᱜ ᱠᱷᱟᱱ ᱚᱱᱟ ᱵᱷᱤᱰᱤᱭᱳᱥ ᱨᱮ ᱜᱚᱢᱠᱮ ᱠᱚᱢᱮᱱᱴ ᱠᱟᱫᱟᱭ ᱡᱮ, "ᱵᱟᱝᱟ ᱜᱚᱢᱠᱮ, ᱵᱚᱸᱜᱟ ᱵᱩᱨᱩ ᱚᱠᱛᱚ ᱨᱮ ᱦᱟᱹᱛᱤ ᱥᱟᱫᱚᱢ ᱠᱚᱣᱟᱜ ᱯᱟᱞᱮᱱ ᱞᱟᱹᱠᱛᱤ ᱢᱮᱱᱟᱜᱼᱟ, ᱡᱩᱠᱛᱤ ᱢᱮᱱᱟᱜ ᱜᱮᱭᱟ, ᱠᱚᱢᱮᱱᱴ ᱛᱟᱞᱟ ᱛᱮᱫᱚ ᱥᱚᱫᱚᱨ ᱵᱟᱝ ᱜᱟᱱᱚᱜ ᱠᱟᱱᱟ᱾" ᱴᱷᱤᱠ ᱜᱮᱭᱟ᱾ ᱩᱱᱤ ᱜᱚᱢᱠᱮ ᱪᱮᱫ ᱮᱢ ᱢᱮᱛᱟᱭ ᱛᱟᱵᱚᱱᱟ? ᱟᱫᱚ ᱱᱟᱦᱟᱜ ᱡᱮ ᱤᱧ ᱜᱮ ᱡᱚᱛᱚᱧ ᱵᱟᱲᱟᱭ ᱛᱟᱵᱚᱱᱟ, ᱚᱱᱟ ᱛᱚ ᱠᱟᱛᱷᱟ ᱫᱚ ᱵᱟᱝ ᱠᱟᱱᱟ᱾ ᱵᱟᱝ, ᱱᱩᱭ ᱴᱷᱮᱱ ᱦᱚᱸ ᱢᱮᱱᱟᱜᱼᱟ᱾ ᱛᱤᱱᱟᱹᱜ ᱜᱟᱱ ᱡᱟᱦᱮᱨ ᱨᱮᱫᱚᱧ ᱧᱮᱞ ᱟᱠᱟᱫ ᱠᱚᱣᱟ ᱢᱮᱱᱟᱜ ᱠᱚᱣᱟ, ᱟᱨ ᱛᱤᱱᱟᱹᱜ ᱜᱟᱱ ᱡᱟᱦᱮᱨ ᱨᱮᱫᱚᱧ ᱧᱮᱞ ᱟᱠᱟᱫ ᱠᱚᱣᱟ ᱵᱟᱹᱱᱩᱜ ᱠᱚᱣᱟ᱾ ᱟᱫᱚ ᱚᱱᱟ ᱛᱮᱜᱮ ᱛᱚ ᱚᱱᱟ ᱛᱩᱞᱟᱹᱡᱚᱠᱷᱟ ᱨᱮ ᱦᱮᱡ ᱦᱩᱭᱱᱟ ᱥᱮ᱾ ᱦᱚᱸ, ᱦᱚᱸ᱾ ᱢᱟᱱᱮ ᱵᱷᱟᱜᱮ ᱵᱷᱟᱜᱮ ᱜᱩᱨᱩ ᱠᱚᱴᱷᱮᱱ ᱠᱷᱳᱡᱽ ᱦᱟᱛᱟᱣ ᱦᱩᱭᱱᱟ ᱡᱮ ᱚᱠᱟᱴᱟᱜ ᱴᱷᱤᱠᱟ, ᱦᱟᱹᱛᱤ ᱥᱟᱫᱚᱢ ᱥᱮ ᱦᱟᱹᱛᱤ ᱥᱟᱫᱚᱢ ᱵᱟᱝ᱾ ᱟᱫᱚ ᱡᱟᱦᱟᱸ ᱨᱮ ᱦᱟᱹᱛᱤ ᱥᱟᱫᱚᱢ ᱵᱟᱹᱱᱩᱜ ᱠᱚᱣᱟ ᱡᱟᱦᱟᱸ ᱡᱟᱦᱮᱨ ᱨᱮ, ᱩᱱᱠᱩ ᱫᱚᱠᱚ ᱢᱮᱱ ᱠᱮᱫᱟ, ᱟᱵᱚ ᱫᱚ ᱫᱷᱤᱨᱤ ᱵᱚᱱ ᱵᱤᱫ ᱟᱠᱟᱫᱟ ᱚᱸᱰᱮ ᱫᱚ᱾ ᱟᱪᱪᱷᱟ᱾ ᱫᱷᱤᱨᱤ ᱵᱚᱱ ᱵᱤᱫ ᱟᱠᱟᱫᱟ᱾ ᱟᱫᱚ ᱚᱱᱠᱟ ᱞᱮᱠᱟᱛᱮ ᱦᱟᱸᱜ ᱤᱧ ᱦᱚᱧ ᱠᱩᱥᱤᱭᱮᱫᱟ ᱡᱮ ᱥᱟᱹᱨᱤᱜᱮ ᱟᱵᱚ ᱫᱚ ᱦᱟᱹᱛᱤ ᱥᱟᱫᱚᱢ ᱫᱚ ᱢᱟᱹᱱᱢᱤ ᱜᱮ ᱛᱟᱵᱚᱱ ᱦᱟᱹᱛᱤ ᱥᱟᱫᱚᱢ᱾ ᱢᱟᱹᱱᱢᱤ ᱜᱮ᱾ ᱚᱱᱟ ᱯᱚᱠᱠᱷᱚ ᱨᱮ ᱡᱟᱦᱟᱸᱭ ᱜᱩᱨᱩ ᱠᱚ ᱢᱤᱛᱟᱹᱧ ᱠᱟᱱᱟ ᱡᱮ ᱟᱵᱚᱨᱮᱱ ᱫᱚ ᱚᱨᱤᱡᱤᱱᱟᱞ ᱢᱟᱹᱱᱢᱤ ᱥᱟᱫᱚᱢ ᱛᱮ ᱵᱚᱸᱜᱟ ᱠᱚ ᱦᱤᱡᱩᱜ ᱛᱟᱵᱚᱱᱟ᱾ ᱢᱟᱹᱱᱢᱤ ᱥᱟᱫᱚᱢ ᱛᱮ ᱵᱚᱸᱜᱟ ᱵᱩᱨᱩ ᱠᱚ ᱦᱤᱡᱩᱜ ᱛᱟᱵᱚᱱᱟ, ᱩᱱᱠᱩ ᱫᱚᱠᱚ ᱨᱚᱲ ᱟᱠᱚ᱾ ᱛᱟᱦᱞᱮ ᱚᱱᱟ ᱡᱟᱭᱜᱟ ᱨᱮ ᱡᱟᱦᱟᱸ ᱚᱨᱤᱡᱤᱱᱟᱞ ᱢᱮᱱᱟᱜ ᱠᱚᱣᱟ, ᱚᱸᱰᱮ ᱰᱩᱯᱞᱤᱠᱮᱴ ᱦᱟᱹᱛᱤ ᱥᱟᱫᱚᱢ ᱨᱮᱱᱟᱜ ᱞᱟᱹᱠᱛᱤ ᱪᱮᱫ? ᱚᱱᱟ ᱵᱟᱹᱧ ᱵᱩᱡᱽ ᱫᱟᱲᱮ ᱠᱟᱜ ᱛᱟᱵᱚᱱᱟ᱾ ᱚᱱᱟ ᱞᱟᱹᱭ ᱛᱟᱵᱚᱱᱟ ᱩᱱᱤ ᱜᱚᱢᱠᱮ ᱱᱟᱦᱟᱜ᱾ ᱦᱚᱸ, ᱦᱚᱸ᱾ ᱩᱱᱠᱩ ᱪᱮᱫ ᱠᱟᱹᱢᱤ ᱨᱮᱠᱚ ᱞᱟᱜᱟᱜ ᱠᱟᱱᱟ? ᱥᱟᱹᱨᱤᱜᱮ ᱩᱱᱠᱩ ᱪᱮᱛᱟᱱ ᱛᱮ ᱵᱚᱸᱜᱟ ᱠᱚ ᱦᱤᱡᱩᱜ ᱠᱟᱱᱟ? ᱪᱮ ᱟᱵᱚ ᱠᱚ ᱨᱚᱲ ᱟᱵᱚᱱ ᱠᱟᱱᱟ? ᱩᱱᱠᱩ ᱧᱮᱞ ᱦᱩᱭ ᱠᱟᱱᱟ, ᱩᱱᱠᱩᱣᱟᱜ ᱥᱚᱱᱢᱟᱱ ᱵᱟᱝ ᱛᱟᱦᱮᱱ ᱠᱟᱱᱟ᱾ ᱢᱤᱫᱴᱟᱝ ᱜᱩᱨᱩ ᱜᱮ ᱞᱟᱹᱭ ᱠᱟᱫᱟᱭ, ᱵᱟᱹᱧ ᱞᱟᱹᱭᱮᱫ ᱛᱟᱭᱟ ᱧᱩᱛᱩᱢ ᱫᱚ᱾ ᱩᱱᱤ ᱞᱟᱹᱭ ᱞᱮᱫᱟ, ᱡᱚᱠᱷᱚᱱ ᱩᱱᱠᱩ ᱦᱟᱹᱛᱤ ᱥᱟᱫᱚᱢ ᱠᱚ ᱨᱟᱹᱯᱩᱫᱚᱜᱼᱟ, ᱩᱱᱠᱩ ᱫᱚᱠᱚ ᱩᱞᱴᱟᱹᱣ ᱠᱚᱣᱟ ᱠᱚ᱾ ᱦᱳᱭ, ᱠᱚᱛᱮ ᱠᱚ ᱩᱞᱴᱟᱹ ᱜᱮᱭᱟ, ᱯᱷᱟᱸᱠᱟ ᱨᱮᱛᱚ ᱵᱚᱸᱜᱟ ᱛᱚ᱾ ᱩᱞᱴᱟᱹᱣ ᱜᱮᱭᱟ᱾ ᱛᱟᱦᱞᱮ ᱚᱱᱮ ᱡᱮ ᱵᱚᱸᱜᱟ ᱵᱩᱨᱩ ᱢᱤᱫᱴᱟᱝ ᱩᱞᱴᱟᱹᱜ ᱠᱟᱱᱟᱭ, ᱛᱟᱦᱞᱮ ᱩᱱᱤ ᱫᱚ ᱪᱮᱫ ᱛᱟᱭ ᱫᱟᱲᱮ? ᱦᱳᱭ᱾ ᱵᱚᱸᱜᱟᱭᱤᱡ ᱥᱟᱫᱚᱢ ᱪᱮᱫᱟᱜ ᱤᱭᱟᱹᱜ ᱠᱟᱱᱟ? ᱟᱵᱚ ᱫᱚᱵᱚᱱ ᱞᱟᱹᱭᱫᱟ ᱵᱟᱨ ᱵᱟᱨ ᱯᱨᱚᱠᱨᱤᱛᱤᱨ ᱯᱩᱡᱚᱠ᱾ ᱛᱟᱦᱞᱮ ᱵᱚᱸᱜᱟ ᱫᱚ ᱪᱮᱫ ᱞᱮᱠᱟ ᱛᱟᱵᱚᱱᱟ? ᱦᱚᱭ ᱨᱮᱱ ᱠᱟᱱ ᱛᱟᱵᱚᱱᱟ ᱠᱚ᱾ ᱦᱚᱭ ᱨᱮᱱ᱾ ᱚᱱᱟ ᱦᱚᱭ ᱫᱚ ᱢᱤᱫᱴᱟᱝ ᱥᱚᱠᱛᱤ ᱠᱟᱱᱟ, ᱡᱟᱦᱟᱸ ᱢᱮᱫ ᱛᱮ ᱵᱟᱝ ᱧᱮᱞ ᱧᱟᱢᱚᱜᱼᱟ᱾ ᱦᱮᱸ ᱥᱮ? ᱱᱚᱣᱟ ᱛᱚ ᱥᱟᱹᱨᱤ ᱠᱟᱛᱷᱟ ᱠᱟᱱᱟ᱾ ᱢᱮᱫ ᱛᱮ ᱡᱟᱦᱟᱸ ᱵᱟᱝ ᱧᱮᱞᱚᱜᱼᱟ᱾ ᱛᱟᱦᱞᱮ ᱚᱱᱮ ᱚᱱᱟ ᱵᱚᱸᱜᱟ ᱫᱟᱲᱮ ᱟᱵᱚ ᱵᱚᱱ ᱟᱨᱟᱫᱷᱚᱱᱟᱭᱟ, ᱚᱱᱟ ᱵᱚᱸᱜᱟ ᱵᱷᱚᱨ ᱢᱟᱹᱱᱢᱤ ᱛᱟᱞᱟᱛᱮ ᱦᱤᱡᱩᱜᱼᱟ ᱩᱱᱠᱩ ᱥᱟᱫᱚᱢ᱾ ᱛᱟᱦᱞᱮ ᱱᱩᱠᱩ ᱥᱟᱫᱚᱢ ᱛᱟᱦᱮᱱ ᱛᱮ ᱩᱱᱠᱩᱣᱟᱜ ᱫᱚᱨᱠᱟᱨ ᱪᱮᱫ ᱢᱮᱱᱟᱜᱼᱟ, ᱚᱱᱟ ᱡᱩᱫᱤ ᱟᱵᱚᱭ ᱵᱩᱡᱷᱟᱹᱣ ᱦᱚᱪᱚ ᱵᱚᱱᱟ, ᱚᱱᱟ ᱜᱮᱵᱚᱱ ᱵᱟᱛᱟᱣᱟ᱾ ᱛᱟᱦᱞᱮ ᱡᱟᱦᱟᱸ ᱠᱚ ᱡᱟᱦᱮᱨ ᱨᱮ ᱵᱟᱹᱱᱩᱜ ᱠᱚᱣᱟ ᱦᱟᱹᱛᱤ ᱥᱟᱫᱚᱢ, ᱩᱱᱠᱩ ᱵᱚᱱ ᱢᱮᱛᱟ ᱠᱚᱣᱟ, ᱵᱟᱹᱭᱥᱟᱹᱣ ᱠᱚᱯᱮ᱾ ᱵᱟᱹᱭᱥᱟᱹᱣ ᱠᱚᱯᱮ᱾ ᱤᱱᱟᱹ ᱜᱮᱛᱚ ᱠᱟᱛᱷᱟ, ᱱᱚᱰᱮ ᱫᱚᱢᱮ ᱡᱚᱴᱤᱞ ᱠᱟᱛᱷᱟ ᱫᱚ ᱵᱟᱹᱱᱩᱜᱼᱟ᱾ ᱦᱳᱭ᱾ ᱟᱫᱚ ᱱᱩᱭ ᱜᱚᱢᱠᱮ ᱱᱟᱜ ᱠᱷᱟᱱ ᱱᱚᱰᱮ ᱚᱞ ᱟᱠᱟᱫᱟᱭ ᱡᱮ ᱠᱚᱢᱮᱱᱴ ᱛᱟᱞᱟ ᱛᱮᱫᱚ ᱥᱚᱫᱚᱨ ᱵᱟᱝ ᱜᱟᱱᱚᱜ ᱠᱟᱱᱟ᱾ ᱟᱫᱚ ᱩᱱᱤ ᱜᱚᱢᱠᱮ ᱴᱷᱮᱱ ᱱᱟᱜ ᱠᱷᱟᱱ ᱤᱧ ᱱᱮᱦᱚᱨᱚᱜᱼᱟ ᱡᱮ ᱟᱢᱟᱜ ᱠᱚᱢᱮᱱᱴ ᱨᱮ ᱪᱮᱠ ᱢᱮ ᱥᱮ ᱧᱮᱞ ᱢᱮ, ᱢᱤᱫᱴᱟᱝ ᱢᱳᱵᱟᱭᱤᱞ ᱱᱟᱢᱵᱟᱨ ᱯᱳᱥᱴ ᱟᱠᱟᱱᱟ᱾ ᱟᱫᱚ ᱚᱱᱟ ᱢᱳᱵᱟᱭᱤᱞ ᱱᱟᱢᱵᱟᱨ ᱛᱮ ᱡᱳᱜᱟᱡᱳᱜᱽ ᱛᱟᱵᱚᱱ ᱢᱮ, ᱟᱢ ᱴᱷᱮᱱ ᱦᱚᱸᱞᱮ ᱥᱮᱴᱮᱨᱚᱜᱼᱟ᱾ ᱥᱚᱢᱵᱷᱚᱵ ᱠᱷᱟᱱ᱾ ᱥᱚᱢᱵᱷᱚᱵ ᱠᱷᱟᱱ᱾ ᱤᱧ ᱥᱟᱺᱜᱤᱧ ᱠᱟᱱᱟ, ᱥᱟᱺᱜᱤᱧ ᱠᱷᱚᱱ ᱫᱚ ᱵᱟᱵᱚᱱ ᱥᱮᱱ ᱫᱟᱲᱮᱭᱟᱜᱼᱟ ᱛᱚ, ᱩᱱᱟᱹᱜ ᱫᱚ ᱫᱟᱲᱮ ᱵᱟᱹᱱᱩᱜ ᱛᱟᱵᱚᱱᱟ᱾ ᱟᱫᱚ ᱦᱳᱭ, ᱥᱩᱨ ᱨᱮ ᱠᱷᱟᱱ ᱵᱚᱱ ᱪᱟᱞᱟᱜᱼᱟ ᱵᱚᱱ᱾ ᱥᱚᱢᱵᱷᱚᱵ ᱠᱷᱟᱱ ᱵᱚᱱ ᱧᱟᱯᱟᱢᱟ, ᱜᱟᱞᱢᱟᱨᱟᱣ ᱟᱵᱚᱱ, ᱟᱢ ᱚᱱᱟ ᱵᱚᱸᱜᱟ ᱵᱩᱨᱩ ᱞᱟᱹᱠᱛᱤ ᱢᱮᱱᱟᱜᱼᱟ ᱥᱮ ᱥᱟᱫ ᱦᱟᱹᱛᱤ ᱥᱟᱫᱚᱢ ᱞᱟᱹᱠᱛᱤ ᱢᱮᱱᱟᱜᱼᱟ ᱡᱟᱦᱮᱨ ᱨᱮ, ᱚᱱᱟ ᱨᱮᱱᱟᱜ ᱛᱮᱛᱮᱫ ᱠᱟᱛᱷᱟᱢ ᱞᱟᱹᱭ ᱛᱟᱵᱚᱱᱟ ᱟᱢ ᱞᱮᱠᱟᱛᱮ᱾ ᱦᱮᱸ ᱵᱟᱝ? ᱚᱵᱚᱥᱥᱳᱭ ᱢᱟᱱᱟᱣ ᱵᱟᱛᱟᱣ ᱦᱩᱭᱩᱜᱼᱟ᱾ ᱦᱳᱭ᱾ ᱪᱮᱫᱟᱜ ᱵᱟᱢ ᱵᱟᱛᱟᱣᱟ? ᱟᱫᱚ ᱢᱟ ᱛᱟᱦᱚᱞᱮ ᱠᱷᱟᱱ ᱱᱤᱭᱟᱹ ᱜᱷᱟᱹᱲᱤ ᱫᱚ ᱱᱤᱝᱠᱟᱹ ᱜᱮᱵᱚ ᱜᱟᱞᱢᱟᱨᱟᱣᱟ ᱦᱟᱸᱜ ᱠᱷᱟᱱ᱾ ᱚᱠᱛᱚ ᱠᱚᱦᱚᱸ ᱵᱤᱞᱚᱢᱚᱜ ᱠᱟᱱᱟ᱾ ᱟᱨ ᱥᱟᱱᱟᱢ ᱠᱚᱜᱮ ᱡᱟᱦᱟᱸᱭ ᱠᱚᱯᱮ ᱧᱮᱞᱮᱫ ᱛᱟᱵᱚᱱᱟ, ᱢᱟ ᱟᱯᱮ ᱦᱚᱸ ᱠᱟᱹᱴᱤᱡ ᱵᱤᱪᱟᱹᱨ ᱟᱪᱟᱨ ᱠᱟᱛᱮ ᱠᱚᱢᱮᱱᱴ ᱫᱚ ᱠᱚᱢᱮᱱᱴ ᱛᱟᱵᱚᱱ ᱯᱮ᱾ ᱦᱳᱭ᱾ ᱵᱩᱜᱤ ᱨᱮᱦᱚᱸ ᱵᱟᱹᱲᱤᱡ ᱨᱮᱦᱚᱸ᱾ ᱵᱩᱜᱤ ᱨᱮᱦᱚᱸ ᱵᱟᱹᱲᱤᱡ ᱨᱮᱦᱚᱸ᱾ ᱵᱩᱜᱤ ᱠᱷᱟᱱ ᱵᱩᱜᱤ ᱜᱮ ᱞᱟᱹᱭ ᱯᱮ, ᱦᱳᱭ᱾ ᱟᱨ ᱵᱟᱹᱲᱤᱡ ᱠᱷᱟᱱ ᱵᱟᱹᱲᱤᱡ ᱜᱮ ᱞᱟᱹᱭ ᱯᱮ᱾ ᱦᱳᱭ᱾ ᱟᱫᱚ ᱵᱟᱹᱲᱤᱡ ᱠᱷᱟᱱ ᱚᱱᱟ ᱫᱚ ᱱᱟᱦᱟᱜ ᱤᱭᱟᱹᱭᱟᱵᱚᱱ, ᱵᱟᱹᱛᱤᱞᱟᱵᱚᱱ᱾ ᱵᱟᱹᱛᱤᱞ, ᱦᱳᱭ᱾ ᱢᱟ ᱛᱟᱦᱚᱞᱮ ᱥᱟᱱᱟᱢ ᱠᱚᱜᱮ ᱛᱮᱦᱮᱧ ᱱᱚᱰᱮ ᱪᱮ ᱞᱚᱵᱚ ᱢᱩᱨᱢᱩᱣᱟᱜ ᱪᱟᱹᱣᱨᱤᱭᱟᱹ ᱢᱮᱞᱟ ᱨᱮ ᱫᱩᱲᱩᱵ ᱟᱠᱟᱱ ᱥᱟᱱᱟᱢ ᱠᱚᱜᱮ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱪᱮᱱᱮᱞ ᱯᱟᱦᱴᱟ ᱥᱮᱫ ᱠᱷᱚᱱ ᱡᱚᱦᱟᱨ ᱪᱟᱞ ᱠᱟᱛᱮ, ᱥᱟᱶᱛᱮ ᱧᱮᱧᱮᱞᱤᱭᱟᱹ ᱠᱚᱦᱚᱸ ᱡᱚᱦᱟᱨ ᱪᱟᱞ ᱠᱟᱛᱮ ᱛᱮᱦᱮᱧᱟᱜ ᱜᱟᱞᱢᱟᱨᱟᱣ ᱱᱚᱰᱮ ᱞᱮ ᱢᱩᱪᱟᱹᱫ ᱮᱫᱟ᱾ ᱧᱟᱯᱟᱢ ᱟᱵᱚᱱ ᱟᱨᱦᱚᱸ ᱚᱱᱠᱟ ᱠᱷᱟᱱ ᱛᱟᱭᱚᱢ ᱫᱟᱨᱟᱢ ᱢᱤᱫᱴᱟᱝ ᱱᱟᱣᱟ ᱵᱷᱤᱰᱤᱭᱳᱥ ᱨᱮ᱾ ᱤᱱᱟᱹ ᱜᱷᱟᱹᱲᱤ ᱢᱟ ᱛᱟᱦᱚᱞᱮ ᱥᱟᱱᱟᱢ ᱠᱚᱜᱮ ᱡᱚᱦᱟᱨ᱾ ᱢᱟ ᱥᱟᱱᱟᱢ ᱠᱚᱜᱮ ᱡᱚᱦᱟᱨ᱾